ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭᱮᱫ ᱟᱹᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱪᱚᱞᱚ, ᱴᱷᱤᱠ ᱜᱮᱭᱟ᱾ ᱟᱜᱮᱨ ᱫᱤᱱ ᱟᱵᱚ ᱜᱨᱩᱯ D NTPC ᱚᱸᱰᱮ ᱠᱷᱚᱱ ᱯᱟᱨᱴ 1 ᱨᱮ 38ᱴᱤ ᱯᱨᱚᱥᱱᱚ ᱟᱞᱳᱪᱚᱱᱟ ᱞᱮᱫᱟ ᱵᱚᱱ᱾ ᱛᱮᱦᱮᱧ ᱦᱚᱸ ᱚᱱᱠᱟ ᱜᱮ ᱠᱤᱪᱷᱩ ᱯᱨᱚᱥᱱᱚ ᱟᱞᱳᱪᱚᱱᱟᱭᱟᱵᱚᱱ᱾ ᱪᱚᱞᱚ ᱛᱟᱦᱞᱮ ᱯᱨᱚᱥᱱᱚ ᱠᱚ ᱧᱮᱞ ᱞᱮᱜᱮ ᱵᱚᱱ ᱟᱵᱚ᱾ ᱟᱨ ᱥᱟᱱᱟᱢ ᱠᱚᱜᱮ ᱩᱛᱛᱚᱨ ᱮᱢ ᱨᱮᱱᱟᱜ ᱪᱮᱥᱴᱟᱭ ᱛᱟᱵᱚᱱᱟᱯᱮ, ᱡᱩᱫᱤ ᱫᱟᱲᱮᱭᱟᱜ ᱛᱟᱵᱚᱱᱟᱯᱮ᱾ ᱛᱮᱦᱮᱧᱟᱜ ᱱᱚᱰᱮᱱᱟᱜ ᱠᱚᱥᱪᱮᱱ ᱦᱩᱭᱩᱜ ᱠᱟᱱᱟ, ᱱᱚᱰᱮ ᱢᱮᱱᱫᱟᱭ ᱡᱮ ᱱᱚᱰᱮ ᱡᱟᱦᱟᱸ ᱚᱯᱥᱚᱱ ᱠᱚ ᱢᱮᱱᱟᱜ ᱛᱟᱵᱚᱱᱟ, ᱱᱚᱰᱮ ᱢᱚᱫᱽᱫᱷᱮ, ᱱᱚᱰᱮ ᱡᱮᱢᱚᱱ 39 ᱱᱟᱢᱵᱟᱨ ᱠᱚᱥᱪᱮᱱ ᱢᱮᱱᱫᱟᱭ ᱡᱮ ᱱᱚᱣᱟ ᱠᱚ ᱡᱟᱦᱟᱸ ᱚᱯᱥᱚᱱ ᱞᱟᱛᱟᱨ ᱨᱮ ᱢᱮᱱᱟᱜ ᱛᱟᱵᱚᱱᱟ, ᱚᱱᱟ ᱯᱚᱨᱤᱵᱚᱦᱚᱱ ᱨᱮᱱᱟᱜ ᱢᱟᱫᱽᱫᱷᱚᱢ ᱞᱟᱹᱭᱫᱟᱭ ᱚᱠᱟ ᱫᱚ ᱵᱷᱟᱨᱚᱛᱤᱭᱚ ᱚᱨᱛᱷᱚᱱᱤᱛᱤᱠᱮ ᱛᱚᱨᱟᱱᱱᱤᱛᱚ ᱠᱚᱨᱮ, ᱢᱟᱱᱮ ᱚᱠᱟᱴᱟᱜ ᱯᱚᱨᱤᱵᱚᱦᱚᱱ ᱵᱮᱵᱚᱥᱛᱷᱟ ᱫᱚ ᱵᱷᱟᱨᱚᱛᱤᱭᱚ ᱚᱨᱛᱷᱚᱱᱤᱛᱤ ᱪᱮᱛᱟᱱ ᱨᱮ ᱡᱳᱨ, ᱢᱟᱱᱮ ᱠᱟᱨᱡᱚᱠᱚᱨ ᱜᱮᱭᱟ᱾ ᱱᱚᱰᱮ ᱡᱚᱞᱚᱡᱟᱱ ᱢᱮᱱᱟᱜ ᱛᱟᱵᱚᱱᱟ, ᱨᱮᱞᱣᱮ ᱢᱮᱱᱟᱜ ᱛᱟᱵᱚᱱᱟ, ᱵᱟᱭᱥᱟᱭᱠᱮᱞ ᱢᱮᱱᱟᱜ ᱛᱟᱵᱚᱱᱟ, ᱟᱨ ᱵᱞᱚᱠ ᱢᱮᱱᱟᱜ ᱛᱟᱵᱚᱱᱟ᱾ ᱛᱟᱦᱞᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ কোশ্চেন ᱫᱚ ᱦᱩᱭᱩᱜ ᱠᱟᱱ ᱛᱟᱵᱚᱱᱟ, এর মধ্যে পরিবহনের প্রধান মাধ্যম কি যা ভারতীয় অর্থনীতিকে ত্বরান্বিত করে? ᱡᱚᱞᱚᱡᱟᱱ, ᱨᱮᱞᱣᱮ, ᱵᱟᱭᱥᱟᱭᱠᱮᱞ, ᱵᱞᱚᱠ᱾ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱱᱚᱰᱮ ᱫᱚ ᱛᱟᱦᱞᱮ ᱱᱚᱣᱟ ᱨᱮᱞᱣᱮ ᱯᱟᱨᱴ-ᱴᱟ, ᱱᱚᱣᱟ ᱠᱷᱚ ᱱᱟᱢᱵᱟᱨ ᱚᱯᱥᱚᱱ-ᱴᱟ ᱦᱩᱭᱩᱜ ᱛᱟᱵᱚᱱᱟ᱾ ᱛᱟᱨᱯᱚᱨ 40 ᱱᱟᱢᱵᱟᱨ ᱚᱯᱥᱚᱱ ᱨᱮ ᱢᱮᱱᱟᱜ ᱛᱟᱵᱚᱱᱟ, ভারতীয় রেলের কয়টি অঞ্চল বা জোন আছে? ᱱᱚᱰᱮ ᱯᱨᱚᱛᱷᱚᱢ ᱚᱯᱥᱚᱱ ᱢᱮᱱᱟᱜ ᱛᱟᱵᱚᱱᱟ ᱟᱴᱴᱤ, ᱛᱟᱨᱯᱚᱨ ᱢᱮᱱᱟᱜ ᱛᱟᱵᱚᱱᱟ 16ᱴᱤ, ᱛᱟᱨᱯᱚᱨ 18ᱴᱤ, ᱛᱟᱨᱯᱚᱨ 12ᱴᱤ᱾ ᱛᱟᱦᱞᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱢᱮᱢ, 18ᱴᱤ᱾ ᱦᱳᱭ, 18ᱴᱤ᱾ ᱛᱟᱦᱞᱮ ᱱᱚᱣᱟ ᱜᱚ ᱱᱟᱢᱵᱟᱨ ᱚᱯᱥᱚᱱ-ᱴᱟ ᱦᱩᱭᱮᱱ ᱛᱟᱵᱚᱱᱟ, ᱡᱮ ᱵᱷᱟᱨᱚᱛᱤᱭᱚ ᱨᱮᱞ ᱨᱮᱱᱟᱜ ᱢᱟᱱᱮ ᱡᱳᱱ ᱥᱚᱝᱠᱷᱟ ᱦᱩᱭᱮᱱ ᱛᱟᱵᱚᱱᱟ 18ᱴᱤ᱾ ᱛᱟᱨᱯᱚᱨ ᱱᱚᱰᱮ 41 ᱱᱟᱢᱵᱟᱨ ᱠᱚᱥᱪᱮᱱ ᱢᱮᱱᱟᱜ ᱛᱟᱵᱚᱱᱟ, ভারতে প্রথম রেলপথ কোথা থেকে কোথায় চালু হয়েছিল? ᱱᱚᱰᱮ ᱢᱮᱱᱟᱜᱼᱟ ᱦᱟᱣᱲᱟ ᱮᱵᱚᱝ ᱫᱤᱞᱞᱤ ᱯᱨᱚᱛᱷᱚᱢ ᱚᱯᱥᱚᱱ ᱨᱮ, ᱛᱟᱨᱯᱚᱨ ᱢᱮᱱᱟᱜ ᱛᱟᱵᱚᱱᱟ ᱦᱟᱣᱲᱟ ᱮᱵᱚᱝ ᱵᱚᱢᱵᱮ, ᱛᱟᱨᱯᱚᱨ ᱢᱮᱱᱟᱜ ᱛᱟᱵᱚᱱᱟ ᱫᱤᱞᱞᱤ ᱮᱵᱚᱝ ᱵᱚᱢᱵᱮ, ᱛᱟᱨᱯᱚᱨ ᱢᱮᱱᱟᱜ ᱛᱟᱵᱚᱱᱟ ᱜᱷᱚ ᱱᱟᱢᱵᱟᱨ ᱨᱮ ᱵᱚᱢᱵᱮ ᱮᱵᱚᱝ ᱛᱷᱟᱱᱮ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱜᱷᱚ, ᱚᱯᱥᱚᱱ ᱜᱷᱚ᱾ ᱵᱳᱢᱵᱮ ᱮᱵᱚᱝ ᱛᱷᱟᱱᱮ᱾ ᱦᱮᱸ, ᱵᱳᱢᱵᱮ ᱮᱵᱚᱝ ᱛᱷᱟᱱᱮ᱾ ᱦᱳᱭ, ᱵᱳᱢᱵᱮ ᱮᱵᱚᱝ ᱛᱷᱟᱱᱮ᱾ ᱱᱚᱣᱟ ᱫᱚ ᱪᱟᱹᱞᱩ ᱞᱮᱱ ᱛᱟᱵᱚᱱᱟ 1853 ᱥᱟᱞ ᱨᱮ᱾ 1853 ᱥᱟᱞ ᱨᱮᱱᱟᱜ 16ᱭ ᱮᱯᱨᱤᱞ ᱪᱟᱹᱞᱩ ᱞᱮᱱ ᱛᱟᱵᱚᱱᱟ᱾ 16ᱭ ᱮᱯᱨᱤᱞ ᱪᱟᱹᱞᱩ ᱞᱮᱱ ᱛᱟᱵᱚᱱᱟ ᱵᱳᱢᱵᱮ ᱠᱷᱚᱱ ᱛᱷᱟᱱᱮ ᱯᱚᱨᱡᱚᱱᱛᱚ᱾ ᱢᱳᱴ ᱫᱩᱨᱚᱛᱛᱚ ᱛᱟᱦᱮᱸ ᱠᱟᱱᱟ 34 ᱠᱤᱢᱤ᱾ ᱟᱨ 400 ᱡᱚᱱ ᱡᱟᱛᱨᱤ ᱟᱛᱮ ᱯᱨᱚᱛᱷᱚᱢ ᱥᱩᱨᱩ ᱞᱮᱱᱟ ᱱᱚᱣᱟ ᱵᱳᱢᱵᱮ ᱠᱷᱚᱱ ᱛᱷᱟᱱᱮ ᱡᱟᱦᱟᱸ ᱨᱮᱞᱯᱚᱛ ᱪᱟᱹᱞᱩ ᱞᱮᱱᱟ, ᱯᱨᱚᱛᱷᱚᱢ ᱫᱚ 34 ᱠᱤᱞᱳᱢᱤᱴᱟᱨ ᱫᱩᱨᱚᱛᱛᱚ ᱟᱨ 400 ᱡᱚᱱ ᱡᱟᱛᱨᱤ ᱟᱛᱮ ᱯᱨᱚᱛᱷᱚᱢ ᱪᱟᱞᱟᱣ ᱞᱮᱱᱟᱭ᱾ ᱱᱚᱰᱮ ᱦᱚᱭᱛᱚ ᱟᱵᱚᱣᱟᱜ ᱦᱚᱭᱛᱚ ᱱᱚᱰᱮ ᱡᱮᱢᱚᱱ ᱢᱮᱱ ᱠᱟᱜ ᱛᱟᱵᱚᱱᱟᱭ ᱡᱮ ᱚᱠᱟ ᱠᱷᱚᱱ ᱚᱠᱟ ᱯᱚᱨᱡᱚᱱᱛᱚ, ᱠᱤᱝᱵᱟ ᱱᱚᱰᱮ ᱫᱚ ᱦᱚᱭᱛᱚ ᱮᱢ ᱠᱮᱫ ᱛᱟᱵᱚᱱᱟᱭ ᱡᱮ ᱵᱷᱟᱨᱚᱛ ᱨᱮ ᱯᱨᱚᱛᱷᱚᱢ ᱨᱮᱞᱯᱚᱛ ᱪᱟᱹᱞᱩ ᱞᱮᱱᱟ ᱛᱤᱱᱟᱹᱜ ᱥᱟᱞ ᱨᱮ᱾ ᱱᱚᱰᱮ ᱛᱟᱦᱞᱮ 1853 ᱥᱟᱞ ᱨᱮᱱᱟᱜ 16ᱭ ᱮᱯᱨᱤᱞ, ᱱᱚᱣᱟ ᱟᱯᱮ ᱠᱟᱹᱴᱤᱡ ᱱᱳᱴ ᱦᱟᱛᱟᱣ ᱛᱟᱵᱚᱱ ᱯᱮ᱾ তারপরে নেক্সট কোশ্চেন ᱵᱚᱱ ᱧᱮᱞᱟ, পশ্চিমবঙ্গে প্রথম রেলপথ কোন দুটি স্থানের মধ্যে প্রবর্তিত হয়েছিল? ᱦᱟᱣᱲᱟ ও ᱦᱩᱜᱽᱞᱤ᱾ ᱦᱳᱭ, ᱱᱚᱰᱮ ᱛᱟᱦᱞᱮ ᱦᱟᱣᱲᱟ ᱳ ᱦᱩᱜᱽᱞᱤ ᱦᱩᱭᱮᱱ ᱛᱟᱵᱚᱱᱟ᱾ ᱱᱚᱣᱟ ᱦᱚᱸ ᱪᱟᱹᱞᱩ ᱞᱮᱱ ᱛᱟᱵᱚᱱᱟ 1854 ᱥᱟᱞ ᱨᱮᱱᱟᱜ 15ᱭ ᱟᱜᱚᱥᱴ ᱨᱮ᱾ ᱱᱚᱣᱟ ᱛᱟᱦᱞᱮ ᱦᱟᱣᱲᱟ ᱳ ᱦᱩᱜᱽᱞᱤ ᱦᱩᱭᱮᱱ ᱛᱟᱵᱚᱱᱟ ᱯᱨᱚᱛᱷᱚᱢ ᱱᱟᱢᱵᱟᱨ ᱚᱯᱥᱚᱱ ᱴᱟ᱾ ᱟᱨ ᱱᱚᱣᱟ ᱦᱚᱸ ᱠᱷᱟᱛᱟ ᱨᱮ ᱠᱟᱹᱴᱤᱡ ᱱᱳᱴ ᱦᱟᱛᱟᱣ ᱛᱟᱵᱚᱱ ᱯᱮ, 1854 ᱥᱟᱞ ᱨᱮᱱᱟᱜ ᱦᱩᱭᱩᱜ ᱠᱟᱱᱟ 15ᱭ ᱟᱜᱚᱥᱴ᱾ 15ই ᱟᱜᱚᱥᱴ᱾ ᱱᱚᱣᱟ ᱦᱚᱸ ᱪᱟᱹᱞᱩ ᱞᱮᱱᱟ᱾ ᱱᱚᱣᱟ ᱫᱚ 24 ᱢᱟᱭᱤᱞ ᱫᱩᱨᱚᱛᱛᱚ, ᱚᱨᱛᱷᱟᱛ 39 ᱠᱤᱢᱤ ᱰᱤᱥᱴᱮᱱᱥ ᱫᱚ ᱛᱟᱦᱮᱸ ᱠᱟᱱᱟ 1854 ᱥᱟᱞ ᱨᱮ᱾ ᱛᱟᱦᱞᱮ ᱱᱚᱣᱟ ᱪᱟᱹᱞᱩ ᱞᱮᱱ ᱛᱟᱵᱚᱱᱟ ᱦᱩᱜᱽᱞᱤ ᱠᱷᱚᱱ ᱦᱟᱣᱲᱟ ᱯᱚᱨᱡᱚᱱᱛᱚ᱾ ᱛᱟᱨᱯᱚᱨ ᱫᱚ ᱵᱟᱞᱤ, ᱥᱨᱤᱨᱟᱢᱯᱩᱨ, ᱪᱚᱱᱫᱚᱱᱱᱚᱜᱚᱨ, ᱛᱟᱨᱯᱚᱨ ᱱᱚᱱᱛᱮ ᱡᱮᱢᱚᱱ ᱦᱟᱣᱲᱟ ᱴᱩ ᱱᱚᱱᱛᱮ ᱟᱥᱟᱱᱥᱳᱞ, ᱱᱚᱱᱛᱮᱱᱟᱜ ᱠᱚ, ᱛᱟᱨᱯᱚᱨ ᱟᱥᱛᱮ ᱟᱥᱛᱮ ᱢᱟᱱᱮ ᱦᱟᱣᱲᱟ ᱴᱩ ᱡᱟᱦᱟᱸ ᱟᱥᱟᱱᱥᱳᱞ, ᱡᱟᱦᱟᱸ ᱥᱤᱭᱟᱞᱫᱟ ᱦᱟᱣᱲᱟ ᱟᱥᱟᱱᱥᱳᱞ, ᱱᱚᱣᱟ ᱫᱚ ᱟᱵᱟᱨ 1952 ᱥᱟᱞ ᱨᱮᱱᱟᱜ 14ই ᱮᱯᱨᱤᱞ ᱪᱟᱹᱞᱩ ᱞᱮᱱ ᱛᱟᱵᱚᱱᱟ᱾ ᱛᱟᱨᱯᱚᱨ ᱱᱚᱰᱮ 43 ᱱᱟᱢᱵᱟᱨ ᱚᱯᱥᱚᱱ ᱨᱮ ᱢᱮᱱᱟᱜ ᱛᱟᱵᱚᱱᱟ, বিশ্বের বৃহত্তম রেলপথগুলির মধ্যে ভারতীয় রেলের স্থান কি? ᱱᱚᱰᱮ ᱚᱯᱥᱚᱱ ᱠᱚ ᱢᱮᱱᱟᱜ ᱛᱟᱵᱚᱱᱟ 7, 3, 5, 4᱾ ᱚᱠᱟ, ᱢᱟᱱᱮ ᱛᱤᱱᱟᱹᱜ ᱛᱚᱢᱚ, ᱢᱟᱱᱮ ᱥᱚᱯᱛᱚᱢ ᱥᱮ ᱛᱨᱤᱛᱤᱭᱚ ᱥᱮ ᱯᱚᱧᱪᱚᱢ ᱥᱮ ᱪᱚᱛᱩᱨᱛᱷᱚ, ᱢᱟᱱᱮ ᱛᱤᱱᱟᱹᱜ ᱛᱚᱢᱚ ᱦᱩᱭᱩᱜ ᱛᱟᱵᱚᱱᱟ? ᱪᱚᱛᱩᱨᱛᱷᱚ᱾ ᱦᱳᱭ, ᱪᱚᱛᱩᱨᱛᱷᱚ ᱛᱚᱢᱚ, ᱚᱨᱛᱷᱟᱛ ᱱᱚᱰᱮ ᱱᱚᱣᱟ ᱜᱷᱚ ᱚᱯᱥᱚᱱᱴᱟ ᱦᱩᱭᱱᱟ᱾ ᱟᱨ ᱯᱨᱚᱛᱷᱚᱢ ᱛᱚᱢᱚ ᱫᱚ ᱦᱩᱭᱩᱜ ᱠᱟᱱᱟᱭ ᱮᱥᱤᱭᱟ, USA᱾ ᱯᱨᱚᱛᱷᱚᱢ ᱫᱚ ᱢᱮᱱᱟᱭ ᱛᱟᱵᱚᱱᱟ USA᱾ ᱛᱟᱨᱯᱚᱨᱮ 44 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, নিচের কোন বন্দরটি নদী বন্দর? ᱱᱚᱰᱮ ᱢᱮᱱᱫᱟᱭ ᱠᱳᱪᱤ, ᱠᱳᱞᱠᱟᱛᱟ, ᱢᱩᱢᱵᱟᱭ ᱥᱮ ᱪᱮᱱᱱᱟᱭ, ᱚᱠᱟᱴᱟᱜ ᱦᱩᱭᱩᱜ ᱛᱟᱵᱚᱱᱟ? ᱠᱳᱞᱠᱟᱛᱟ᱾ ᱦᱳᱭ, ᱱᱚᱰᱮ ᱛᱟᱦᱞᱮ ᱠᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ ᱡᱮ ᱠᱳᱞᱠᱟᱛᱟ, ᱱᱚᱣᱟ ᱫᱚ ᱦᱩᱜᱽᱞᱤ, ᱛᱟᱭ ᱛᱚ? ᱠᱳᱞᱠᱟᱛᱟ ᱫᱚ ᱦᱩᱜᱽᱞᱤ ᱱᱚᱭ ᱡᱟᱦᱟᱸ ᱚᱸᱰᱮ ᱢᱮᱱᱟᱜ, ᱚᱱᱟ ᱪᱮᱛᱟᱱ ᱨᱮ ᱱᱚᱣᱟ ᱵᱚᱱᱫᱚᱨ ᱫᱚ, ᱡᱮᱦᱮᱛᱩ ᱦᱩᱜᱽᱞᱤ ᱱᱚᱫᱤ᱾ ᱛᱟᱨᱯᱚᱨ ᱱᱚᱰᱮ ᱢᱮᱱᱫᱟᱭ, নিচের কোনটি ভারতের রেলের মাস্কট? ᱱᱚᱰᱮ ᱢᱚᱨᱤᱥ ᱵᱤᱲᱟᱞ ᱢᱮᱱᱟᱜᱼᱟ, ᱱᱚᱱᱫᱤ ᱥᱟᱬ ᱢᱮᱱᱟᱜᱼᱟ, ᱢᱩᱨᱜᱮᱱ ᱢᱚᱭᱩᱨ ᱢᱮᱱᱟᱜᱼᱟ ᱟᱨ ᱵᱷᱳᱞᱩ ᱦᱟᱹᱛᱤ, ᱚᱠᱟᱴᱟᱜ ᱦᱩᱭᱩᱜ ᱛᱟᱵᱚᱱᱟ? নিচের কোনটি ভারতের রেলের মাস্কট? ᱵᱷᱳᱞᱩ ᱦᱟᱹᱛᱤ᱾ ᱦᱳᱭ, ᱱᱚᱰᱮ ᱫᱚ ᱜᱷᱚ ᱱᱟᱢᱵᱟᱨ ᱚᱯᱥᱚᱱᱴᱟ ᱦᱩᱭᱩᱜ ᱛᱟᱵᱚᱱᱟ, ᱵᱷᱳᱞᱩ ᱦᱟᱹᱛᱤ᱾ ᱪᱚᱞᱚ ᱛᱟᱦᱚᱞᱮ ᱯᱚᱨᱮᱨ ᱠᱚᱥᱪᱮᱱ ᱵᱚᱱ ᱧᱮᱞ ᱞᱮᱜᱮ᱾ 46 ᱱᱟᱢᱵᱟᱨ ᱠᱚᱥᱪᱮᱱ ᱨᱮ ᱢᱮᱱᱟᱜ ᱛᱟᱵᱚᱱᱟ, ভারতের জাতীয় রেল জাদুঘর কোথায় অবস্থিত? ভারতের জাতীয় রেল জাদুঘর কোথায় অবস্থিত? ᱱᱚᱰᱮ ᱯᱨᱚᱛᱷᱚᱢ ᱚᱯᱥᱚᱱ ᱢᱮᱱᱟᱜ ᱛᱟᱵᱚᱱᱟ ᱥᱤᱢᱞᱟ, ᱛᱟᱨᱯᱚᱨ ᱢᱮᱱᱟᱜ ᱛᱟᱵᱚᱱᱟ ᱠᱳᱞᱠᱟᱛᱟ, ᱛᱟᱨᱯᱚᱨ ᱱᱚᱛᱩᱱ ᱫᱤᱞᱞᱤ, ᱛᱟᱨᱯᱚᱨ ᱢᱮᱱᱟᱜ ᱛᱟᱵᱚᱱᱟ ᱫᱟᱨᱡᱤᱞᱤᱝ᱾ ᱛᱟᱦᱚᱞᱮ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱱᱚᱣᱟ ᱱᱚᱛᱩᱱ ᱫᱤᱞᱞᱤ ᱚᱨᱛᱷᱟᱛ ᱜᱚ ᱚᱯᱥᱚᱱ ᱴᱟ ᱦᱩᱭᱩᱜ ᱛᱟᱵᱚᱱᱟ, ᱱᱚᱛᱩᱱ ᱫᱤᱞᱞᱤ ᱨᱮᱱᱟᱜ ᱡᱟᱦᱟᱸ ᱪᱟণᱚᱠᱠᱚᱯᱩᱨᱤ ᱮᱞᱟᱠᱟ, ᱚᱸᱰᱮ᱾ ᱪᱟণᱚᱠᱠᱚᱯᱩᱨᱤ ᱮᱞᱟᱠᱟ, ᱚᱸᱰᱮ ᱢᱮᱱᱟᱜᱼᱟ᱾ ᱛᱟᱨᱯᱚᱨ 47 ᱱᱟᱢᱵᱟᱨ ᱠᱚᱥᱪᱮᱱ ᱦᱩᱭᱮᱱ ᱛᱟᱵᱚᱱᱟ, ভারতীয় রেলওয়ে তার কোন জোনের মধ্যে বায়োডিজেল লোকোমোটিভ চালু করেছে? ᱱᱚᱰᱮ ᱢᱮᱱᱟᱜ ᱛᱟᱵᱚᱱᱟ ᱫᱚᱠᱠᱷᱤᱱ ᱨᱮᱞᱣᱮ, ᱫᱚᱠᱠᱷᱤᱱ ᱯᱚᱥᱪᱤᱢ ᱨᱮᱞᱣᱮ, ᱫᱚᱠᱠᱷᱤᱱ ᱯᱩᱨᱵᱚ ᱨᱮᱞᱣᱮ ᱥᱮ ᱫᱚᱠᱠᱷᱤᱱ ᱢᱚᱫᱽᱫᱷᱚ ᱨᱮᱞᱣᱮ, ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱫᱚᱠᱠᱷᱤᱱ ᱯᱚᱥᱪᱤᱢ ᱨᱮᱞᱣᱮ ᱦᱩᱭᱩᱜ ᱛᱟᱵᱚᱱᱟ, ᱱᱚᱣᱟ ᱠᱷᱚ ᱱᱟᱢᱵᱟᱨ ᱚᱯᱥᱚᱱ ᱴᱟ᱾ ᱛᱟᱨᱯᱚᱨ 48 ᱱᱟᱢᱵᱟᱨ ᱨᱮ ᱢᱮᱱᱟᱜ ᱛᱟᱵᱚᱱᱟ, ᱯᱤᱨ ᱯᱟᱧᱡᱟᱞ ᱨᱮᱞᱣᱮ ᱴᱟᱱᱮᱞ ᱠᱳᱛᱷᱟᱭ ᱚᱵᱚᱥᱛᱷᱤᱛᱚ? ᱱᱚᱰᱮ ᱢᱮᱱᱟᱜ ᱛᱟᱵᱚᱱᱟ ᱦᱤᱢᱟᱪᱚᱞ ᱯᱨᱚᱫᱮᱥ, ᱠᱷᱚ ᱨᱮ ᱢᱮᱱᱟᱜ ᱛᱟᱵᱚᱱᱟ ᱩᱛᱛᱚᱨᱟᱠᱷᱚᱸᱰ, ᱛᱟᱨᱯᱚᱨ ᱢᱮᱱᱟᱜ ᱛᱟᱵᱚᱱᱟ ᱥᱤᱠᱤᱢ, ᱛᱟᱨᱯᱚᱨ ᱡᱚᱢᱢᱩ ᱠᱟᱥᱢᱤᱨ᱾ ᱛᱟᱦᱚᱞᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱡᱚᱢᱢᱩ ᱠᱟᱥᱢᱤᱨ᱾ ᱦᱳᱭ, ᱡᱚᱢᱢᱩ ᱳ ᱠᱟᱥᱢᱤᱨ᱾ ᱱᱚᱣᱟ ᱛᱟᱦᱚᱞᱮ ᱜᱷᱚ ᱚᱯᱥᱚᱱ ᱴᱟ ᱦᱩᱭᱮᱱ ᱛᱟᱵᱚᱱᱟ᱾ ᱱᱚᱰᱮ ᱜᱮ ᱛᱟᱦᱚᱞᱮ ᱯᱤᱨ ᱯᱟᱧᱡᱟᱞ ᱨᱮᱞᱣᱮ ᱴᱟᱱᱮᱞ᱾ ᱟᱵᱟᱨ ᱱᱚᱣᱟ ᱴᱟᱱᱮᱞ ᱜᱮ, ᱱᱚᱣᱟ ᱯᱤᱨ ᱯᱟᱧᱡᱟᱞ ᱨᱮᱞᱣᱮ ᱴᱟᱱᱮᱞ ᱜᱮ ᱟᱨ ᱢᱤᱫᱴᱮᱱ ᱧᱩᱛᱩᱢ ᱛᱮ ᱯᱚᱨᱤᱪᱤᱛᱚ ᱢᱮᱱᱟᱜᱼᱟ, ᱡᱟᱦᱟᱸ ᱫᱚ ᱵᱟᱱᱤᱦᱟᱞ ᱴᱟᱱᱮᱞ ᱠᱚ ᱢᱮᱛᱟᱜ ᱠᱟᱱᱟ᱾ ᱦᱚᱭᱛᱚ, ᱢᱟᱱᱮ ᱯᱚᱨᱤᱠᱠᱷᱟ ᱨᱮ ᱦᱚᱭᱛᱚ ᱟᱵᱚᱣᱟᱜ ᱮᱢ ᱠᱮᱫ ᱛᱟᱵᱚᱱᱟ ᱠᱚ ᱡᱮ ᱵᱟᱱᱤᱦᱟᱞ ᱴᱟᱱᱮᱞ ᱫᱚ ᱚᱠᱟᱨᱮ ᱢᱮᱱᱟᱜᱼᱟ, ᱩᱱ ᱦᱚᱸ ᱛᱟᱦᱚᱞᱮ ᱱᱚᱣᱟ ᱡᱚᱢᱢᱩ ᱠᱟᱥᱢᱤᱨ ᱜᱮ ᱦᱩᱭᱩᱜ ᱛᱟᱵᱚᱱᱟ᱾ ᱵᱟᱱᱤᱦᱟᱞ ᱴᱟᱱᱮᱞ᱾ ᱛᱟᱦᱞᱮ ᱯᱤᱨ ᱯᱟᱧᱡᱟᱞ ᱨᱮᱞᱣᱮ ᱴᱟᱱᱮᱞ ᱨᱮᱱᱟᱜ ᱜᱮ ᱟᱨ ᱢᱤᱫᱴᱮᱱ ᱧᱩᱛᱩᱢ ᱦᱩᱭᱩᱜ ᱠᱟᱱᱟ ᱵᱟᱱᱤᱦᱟᱞ ᱴᱟᱱᱮᱞ, ᱡᱟᱦᱟᱸ ᱫᱚ ᱡᱚᱢᱢᱩ ᱠᱟᱥᱢᱤᱨ ᱨᱮ ᱢᱮᱱᱟᱜᱼᱟ᱾ ᱛᱟᱨᱯᱚᱨ 49 ᱱᱚᱢᱵᱚᱨ ᱠᱚᱥᱪᱮᱱ ᱨᱮ ᱢᱮᱱᱟᱜ ᱛᱟᱵᱚᱱᱟ, ভারতে ব্রডগেজের ট্র্যাকের মধ্যে দূরত্ব আছে, ᱚᱨᱛᱷᱟᱛ ᱢᱟᱱᱮ ᱚᱱᱟ ᱢᱚᱫᱽᱫᱷᱮ ᱫᱩᱨᱚᱛᱛᱚ ᱛᱤᱱᱟᱹᱜ ᱢᱮᱱᱟᱜᱼᱟ? ᱱᱚᱰᱮ ᱵᱨᱚᱰᱜᱮᱡᱽ ᱢᱚᱫᱽᱫᱷᱮ, ᱵᱨᱚᱰᱜᱮᱡᱽ ᱵᱚᱞᱛᱮ ᱱᱚᱰᱮ ᱫᱚ ᱡᱮᱢᱚᱱ ᱱᱚᱜᱼᱚᱭ ᱡᱮᱢᱚᱱ ᱱᱚᱣᱟ ᱡᱩᱫᱤ ᱱᱚᱣᱟ ᱢᱤᱫᱴᱮᱱ ᱢᱟᱱᱮ ᱨᱮᱞ ᱞᱟᱭᱤᱱ ᱡᱟᱦᱟᱸ ᱱᱚᱰᱮ ᱛᱚ ᱡᱮᱢᱚᱱ ᱯᱟᱛ ᱠᱚ ᱱᱚᱣᱟ ᱠᱚ ᱛᱟᱦᱮᱱ ᱛᱟᱵᱚᱱᱟ, ᱦᱚᱸᱜᱼᱚᱭ ᱡᱮ ᱱᱚᱰᱮ ᱠᱷᱚᱱ ᱱᱚᱣᱟ ᱰᱤᱥᱴᱮᱱᱥ ᱴᱩᱠᱩ ᱡᱟᱦᱟᱸ, ᱢᱟᱱᱮ ᱱᱚᱰᱮ ᱠᱷᱚᱱ ᱱᱚᱣᱟ ᱰᱤᱥᱴᱮᱱᱥ ᱴᱩᱠᱩ, ᱱᱚᱣᱟ ᱜᱮᱠᱚ ᱢᱮᱛᱟᱜ ᱠᱟᱱᱟ ᱵᱨᱚᱰᱜᱮᱡᱽ᱾ ᱢᱮᱱᱫᱟᱭ ᱡᱮ ᱱᱚᱣᱟ ᱵᱨᱚᱰᱜᱮᱡᱽ ᱨᱮᱱᱟᱜ ᱫᱩᱨᱚᱛᱛᱚ ᱛᱟᱦᱚᱞᱮ ᱛᱤᱱᱟᱹᱜ? ᱯᱨᱚᱛᱷᱚᱢ ᱚᱯᱥᱚᱱ ᱢᱮᱱᱟᱜ ᱛᱟᱵᱚᱱᱟ 1776 ᱢᱤᱢᱤ, ᱛᱟᱨᱯᱚᱨ 1000 ᱢᱤᱢᱤ, ᱛᱟᱨᱯᱚᱨ ᱢᱮᱱᱟᱜ ᱛᱟᱵᱚᱱᱟ 762 ᱢᱤᱢᱤ, ᱛᱟᱨᱯᱚᱨ 1676 ᱢᱤᱢᱤ᱾ ᱚᱠᱟᱴᱟᱜ ᱦᱩᱭᱩᱜ ᱛᱟᱵᱚᱱᱟ? 1676᱾ ᱦᱮᱸ, 1676 ᱢᱤᱢᱤ, ᱱᱚᱣᱟᱴᱟᱜ ᱛᱟᱦᱚᱞᱮ ᱦᱩᱭᱮᱱ ᱛᱟᱵᱚᱱᱟ᱾ ᱟᱵᱟᱨ ᱚᱱᱮᱠ ᱥᱚᱢᱚᱭ ᱫᱚ ᱱᱚᱣᱟ 1676 ᱢᱤᱢᱤ ᱵᱟᱝ ᱮᱢ ᱠᱟᱛᱮ ᱟᱵᱚ ᱦᱚᱭᱛᱚ ᱮᱢᱟᱜ ᱵᱚᱱᱟ ᱠᱚ ᱡᱮ ᱤᱧᱪ ᱛᱮᱦᱚᱸ ᱠᱚ ᱮᱢ ᱫᱟᱲᱮᱭᱟᱵᱚᱱᱟ᱾ ᱱᱚᱰᱮ ᱡᱩᱫᱤ ᱤᱧᱪ ᱛᱮ ᱛᱟᱦᱮᱱᱟ, ᱩᱱ ᱥᱚᱢᱚᱭ ᱫᱚ ᱦᱩᱭᱩᱜ ᱛᱟᱵᱚᱱᱟ 5 ᱯᱷᱩᱴ 6 ᱤᱧᱪᱤ ᱦᱩᱭᱩᱜ ᱛᱟᱵᱚᱱᱟ᱾ 5 ᱯᱷᱩᱴ 6 ᱤᱧᱪᱤ᱾ 5 ᱯᱷᱩᱴ 6 ᱤᱧᱪᱤ ᱦᱩᱭᱩᱜ ᱛᱟᱵᱚᱱᱟ᱾ ᱟᱨ ᱱᱚᱣᱟ ᱡᱟᱦᱟᱸ ᱢᱟᱱᱮ ᱨᱮᱞ ᱞᱟᱭᱤᱱ ᱨᱮᱱᱟᱜ ᱱᱚᱣᱟ ᱡᱟᱦᱟᱸ ᱜᱚᱡ, ᱢᱟᱱᱮ ᱦᱚᱸᱜᱼᱚ ᱱᱚᱣᱟ ᱡᱟᱦᱟᱸ ᱜᱚᱡ ᱠᱚ ᱧᱮᱞᱚᱜ ᱠᱟᱱᱟ, ᱛᱟᱨ ᱢᱚᱫᱽᱫᱷᱮ ᱯᱨᱚᱛᱷᱚᱢ ᱫᱚ ᱦᱩᱭᱮᱱ ᱛᱟᱵᱚᱱᱟ ᱵᱨᱚᱰ ᱜᱮᱡᱽ ᱦᱩᱭᱮᱱ ᱛᱟᱵᱚᱱᱟ᱾ ᱯᱨᱚᱛᱷᱚᱢ ᱫᱚ ᱦᱩᱭᱮᱱ ᱛᱟᱵᱚᱱᱟ ᱟᱵᱚᱣᱟᱜ ᱛᱟᱦᱚᱞᱮ ᱵᱨᱚᱰ ᱜᱮᱡᱽ᱾ ᱱᱚᱣᱟ ᱨᱮᱱᱟᱜ ᱰᱤᱥᱴᱮᱱᱥ ᱫᱚ ᱦᱚᱸᱜᱼᱚᱭ 1676 ᱢᱤᱢᱤ ᱦᱩᱭᱮᱱ ᱛᱟᱵᱚᱱᱟ᱾ ᱟᱨ ᱢᱟᱱᱮ ᱨᱮᱞ ᱞᱟᱭᱤᱱ ᱨᱮ ᱥᱟᱫᱷᱟᱨᱚᱱᱚᱛᱚ ᱱᱚᱣᱟ ᱢᱟᱱᱮ ᱞᱟᱭᱤᱱ ᱜᱮ ᱵᱮᱥᱤ ᱧᱮᱞᱚᱜᱼᱟ᱾ ᱛᱟᱨᱯᱚᱨ ᱢᱮᱱᱟᱜ ᱛᱟᱵᱚᱱᱟ ᱢᱤᱴᱟᱨ ᱜᱮᱡᱽ᱾ ᱛᱟᱨᱯᱚᱨ ᱢᱮᱱᱟᱜ ᱛᱟᱵᱚᱱᱟ ᱢᱤᱴᱟᱨ ᱜᱮᱡᱽ᱾ ᱚᱱᱟ ᱨᱮᱱᱟᱜ ᱰᱤᱥᱴᱮᱱᱥ ᱫᱚ ᱦᱩᱭᱩᱜ ᱠᱟᱱ ᱛᱟᱵᱚᱱᱟ 1000 ᱢᱤᱞᱤᱢᱤᱴᱟᱨ᱾ 1000 ᱢᱤᱢᱤ᱾ ᱟᱨ ᱛᱟᱨᱯᱚᱨ 3 ᱱᱟᱢᱵᱟᱨ ᱨᱮ ᱢᱮᱱᱟᱜ ᱛᱟᱵᱚᱱᱟ ᱱᱮᱨᱳ ᱜᱮᱡᱽ᱾ ᱦᱚᱭᱛᱚ ᱱᱚᱰᱮ ᱫᱚ ᱡᱮᱢᱚᱱ ᱟᱵᱚᱣᱟᱜ ᱵᱨᱚᱰ ᱜᱮᱡᱽ ᱠᱚ ᱮᱢ ᱠᱟᱜ ᱛᱟᱵᱚᱱᱟ, ᱚᱱᱟ ᱵᱚᱫᱚᱞ ᱛᱮ ᱦᱚᱭᱛᱚ ᱮᱢ ᱠᱮᱫ ᱛᱟᱵᱚᱱᱟ ᱠᱚ ᱡᱮ ᱢᱤᱴᱟᱨ ᱜᱮᱡᱽ ᱢᱚᱫᱽᱫᱷᱮ ᱫᱩᱨᱚᱛᱛᱚ ᱛᱤᱱᱟᱹᱜ ᱛᱟᱦᱮᱱᱟ ᱵᱟ ᱱᱮᱨᱳ ᱜᱮᱡᱽ ᱢᱚᱫᱽᱫᱷᱮ ᱫᱩᱨᱚᱛᱛᱚ ᱛᱤᱱᱟᱹᱜ ᱛᱟᱦᱮᱱᱟ᱾ ᱱᱮᱨᱳ ᱜᱮᱡᱽ ᱡᱩᱫᱤ ᱠᱚ ᱢᱮᱛᱟ ᱵᱚᱱᱟ, ᱩᱱ ᱫᱚ ᱦᱩᱭᱩᱜ ᱛᱟᱵᱚᱱᱟ 762, 762 ᱢᱤᱢᱤ, ᱚᱨᱛᱷᱟᱛ ᱢᱤᱞᱤᱢᱤᱴᱟᱨ᱾ ᱱᱚᱣᱟ ᱱᱮᱨᱳ ᱜᱮᱡᱽ ᱡᱟᱦᱟᱸ, ᱱᱚᱣᱟ ᱫᱚ ᱥᱟᱫᱷᱟᱨᱚᱱᱚᱛᱚ ᱯᱟᱦᱟᱲᱤ ᱚᱧᱪᱚᱞ ᱨᱮ, ᱡᱮᱢᱚᱱ ᱫᱟᱨᱡᱤᱞᱤᱝ, ᱚᱱᱟ ᱠᱚᱨᱮ ᱱᱚᱣᱟ ᱱᱮᱨᱳ ᱜᱮᱡᱽ ᱞᱟᱭᱤᱱ ᱠᱚᱫᱚ ᱥᱟᱫᱷᱟᱨᱚᱱᱚᱛᱚ ᱧᱮᱞᱚᱜᱼᱟ᱾ ᱪᱚᱞᱚ ᱛᱟᱦᱚᱞᱮ ᱯᱚᱨᱮᱨ ᱠᱚᱥᱪᱮᱱ ᱵᱚᱱ ᱧᱮᱞ ᱞᱮᱜᱮ᱾ ᱱᱚᱰᱮ ᱢᱮᱱᱫᱟᱭ 50 ᱱᱟᱢᱵᱟᱨ ᱨᱮ ᱢᱮᱱᱟᱜ ᱛᱟᱵᱚᱱᱟ, ᱠᱩᱫᱟᱱᱠᱩᱞᱟᱢ ᱯᱟᱨᱚᱢᱟᱱᱚᱵᱤᱠ ᱵᱤᱫᱽᱭᱩᱛ ᱠᱮᱱᱫᱨᱚᱴᱤ ᱠᱳᱱ ᱨᱟᱡᱽᱡᱮ ᱚᱵᱚᱥᱛᱷᱤᱛ? ᱯᱨᱚᱛᱷᱚᱢ ᱚᱯᱥᱚᱱ ᱢᱮᱱᱟᱜ ᱛᱟᱵᱚᱱᱟ ᱚᱱᱫᱷᱨᱚ ᱯᱨᱚᱫᱮᱥ, ᱛᱟᱨᱯᱚᱨ ᱢᱮᱱᱟᱜ ᱛᱟᱵᱚᱱᱟ ᱠᱚᱨᱱᱟᱴᱚᱠ, ᱛᱟᱨᱯᱚᱨ ᱠᱮᱨᱟᱞᱟ, ᱛᱟᱨᱯᱚᱨ ᱛᱟᱢᱤᱞᱱᱟᱰᱩ᱾ ᱛᱟᱦᱚᱞᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱛᱟᱢᱤᱞᱱᱟᱰᱩ᱾ ᱦᱳᱭ, ᱛᱟᱢᱤᱞᱱᱟᱰᱩ᱾ ᱛᱟᱦᱚᱞᱮ ᱱᱚᱰᱮ ᱦᱩᱭᱮᱱ ᱛᱟᱵᱚᱱᱟ ᱛᱟᱢᱤᱞᱱᱟᱰᱩ᱾ ᱟᱫᱚ ᱛᱟᱢᱤᱞᱱᱟᱰᱩ ᱨᱮᱱᱟᱜ ᱪᱮᱱᱱᱟᱭ ᱨᱮ ᱢᱮᱱᱟᱜ ᱛᱟᱵᱚᱱᱟ ᱱᱚᱣᱟ ᱠᱩᱫᱟᱱᱠᱩᱞᱟᱢ ᱯᱟᱨᱚᱢᱟᱱᱚᱵᱤᱠ ᱵᱤᱫᱽᱭᱩᱛ ᱠᱮᱱᱫᱨᱚ ᱫᱚ᱾ ᱛᱟᱨᱯᱚᱨ ᱛᱟᱦᱚᱞᱮ 51 ᱱᱟᱢᱵᱟᱨ ᱠᱚᱥᱪᱮᱱ ᱦᱩᱭᱮᱱ ᱛᱟᱵᱚᱱᱟ, ᱱᱚᱰᱮ ᱢᱮᱱᱫᱟᱭ ᱡᱮ দক্ষিণ গঙ্গোত্রী একটি গবেষণা বেস স্টেশন ভারতীয় বিজ্ঞানী কর্তৃক প্রতিষ্ঠিত হয়। ᱢᱮᱱᱫᱟᱭ ᱡᱮ ᱛᱟᱦᱚᱞᱮ ᱱᱚᱣᱟ ᱫᱚ ᱚᱠᱟᱨᱮ ᱚᱵᱚᱥᱛᱷᱤᱛᱚ? ᱱᱚᱰᱮ ᱯᱨᱚᱛᱷᱚᱢ ᱚᱯᱥᱚᱱ ᱢᱮᱱᱟᱜ ᱛᱟᱵᱚᱱᱟ ᱠᱟᱵᱮᱨᱤ ᱚᱵᱚᱵᱟᱦᱤᱠᱟᱭ, ᱛᱟᱨᱯᱚᱨ ᱢᱮᱱᱟᱜ ᱛᱟᱵᱚᱱᱟ ᱮᱱᱴᱟᱨᱠᱴᱤᱠᱟ, ᱛᱟᱨᱯᱚᱨ ᱢᱮᱱᱟᱜ ᱛᱟᱵᱚᱱᱟ ᱥᱨᱤᱞᱚᱝᱠᱟ, ᱛᱟᱨᱯᱚᱨ ᱢᱮᱱᱟᱜ ᱛᱟᱵᱚᱱᱟ ᱥᱩᱱᱫᱚᱨᱵᱚᱱ ᱰᱮᱞᱴᱟ᱾ ᱛᱟᱦᱚᱞᱮ ᱱᱚᱰᱮ ᱢᱚᱫᱽᱫᱷᱮ ᱚᱠᱟᱴᱟᱜ ᱚᱯᱥᱚᱱ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱟᱱᱴᱟᱨᱠᱴᱤᱠᱟ᱾ ᱦᱳᱭ, ᱱᱚᱣᱟ ᱫᱚ ᱛᱟᱦᱚᱞᱮ ᱮᱱᱴᱟᱨᱠᱴᱤᱠᱟ ᱦᱩᱭᱮᱱ ᱛᱟᱵᱚᱱᱟ᱾ ᱪᱚᱞᱚ ᱛᱟᱦᱚᱞᱮ ᱯᱚᱨᱮᱨ ᱠᱚᱥᱪᱮᱱ, ᱱᱚᱰᱮ 52 ᱱᱟᱢᱵᱟᱨ ᱨᱮ ᱢᱮᱱᱟᱜ ᱛᱟᱵᱚᱱᱟ, ভারতীয় কাউন্সিল কৃষি গবেষণা সদর দপ্তর অবস্থিত, ᱚᱠᱟᱨᱮ ᱚᱵᱚᱥᱛᱷᱤᱛᱚ ᱢᱮᱱᱟᱜ ᱛᱟᱵᱚᱱᱟ? ᱱᱚᱭᱟᱫᱤᱞᱞᱤ, ᱫᱮᱨᱟᱫᱩᱱ, ᱢᱩᱢᱵᱟᱭ, ᱵᱮᱝᱜᱟᱞᱩᱨᱩ᱾ ᱱᱚᱣᱟ ᱫᱚ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱱᱚᱭᱟᱫᱤᱞᱞᱤ᱾ ᱦᱳᱭ, ᱱᱚᱭᱟᱫᱤᱞᱞᱤ᱾ ᱛᱟᱨᱯᱚᱨ ᱱᱚᱰᱮ 53 ᱱᱟᱢᱵᱟᱨ ᱢᱮᱱᱟᱜ ᱛᱟᱵᱚᱱᱟ, ভারতের চা বোর্ডের সদর দপ্তর কোন শহরে অবস্থিত? গুয়াহাটি, ᱠᱳᱞᱠᱟᱛᱟ, ᱱᱚᱭᱟᱫᱤᱞᱞᱤ, ᱫᱟᱨᱡᱤᱞᱤᱝ᱾ ভারতের চা বোর্ডের সদর দপ্তর কোন শহরে অবস্থিত? গুয়াহাটি, কলকাতা, নয়াদিল্লি, দার্জিলিং। ᱜᱩᱣᱟᱦᱟᱴᱤ᱾ ᱵᱟᱝ, ᱱᱚᱣᱟ ᱫᱚ ᱠᱳᱞᱠᱟᱛᱟ ᱨᱮ ᱢᱮᱱᱟᱜ ᱛᱟᱵᱚᱱᱟ᱾ ᱠᱷᱚ ᱱᱟᱢᱵᱟᱨ ᱚᱯᱥᱚᱱᱴᱟ ᱦᱩᱭᱩᱜ ᱛᱟᱵᱚᱱᱟ᱾ ᱛᱟᱨᱯᱚᱨ ᱱᱚᱰᱮ ᱢᱮᱱᱫᱟᱭ ᱡᱮ ভারতের অ্যান্টার্কটিকায় মোট কয়টি গবেষণা স্টেশন আছে? পাঁচটি, তিনটি, সাতটি, দুটি। ᱱᱚᱣᱟ ᱫᱚ ᱛᱟᱦᱚᱞᱮ ᱛᱤᱱᱟᱹᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱛᱤᱱᱴᱤ᱾ ᱦᱳᱭ, ᱱᱚᱣᱟ ᱫᱚ ᱛᱟᱦᱚᱞᱮ ᱛᱤᱱᱴᱤ ᱦᱩᱭᱮᱱ ᱛᱟᱵᱚᱱᱟ᱾ ᱱᱚᱰᱮ ᱛᱟᱦᱚᱞᱮ ᱯᱨᱚᱛᱷᱚᱢ ᱦᱩᱭᱩᱜ, ᱯᱮᱭᱟ ᱡᱟᱦᱟᱸ, ᱚᱱᱟ ᱢᱚᱫᱽᱫᱷᱮ ᱯᱨᱚᱛᱷᱚᱢ ᱦᱩᱭᱮᱱ ᱛᱟᱵᱚᱱᱟ ᱫᱚᱠᱠᱷᱤᱱ ᱜᱚᱝᱜᱳᱛᱨᱤ᱾ ᱯᱨᱚᱛᱷᱚᱢ ᱫᱚ ᱦᱩᱭᱮᱱ ᱛᱟᱵᱚᱱᱟ ᱫᱚᱠᱠᱷᱤᱱ ᱜᱚᱝᱜᱳᱛᱨᱤ᱾ ᱫᱚᱠᱠᱷᱤᱱ ᱜᱚᱝᱜᱳᱛᱨᱤ ᱦᱩᱭᱮᱱ ᱛᱟᱵᱚᱱᱟ, ᱱᱚᱣᱟ ᱫᱚ 1983 ᱥᱟᱞ ᱨᱮ ᱥᱛᱷᱟᱯᱚᱱ ᱞᱮᱱᱟ᱾ ᱟᱨ ᱱᱚᱣᱟ ᱫᱚ ᱱᱮᱛᱟᱨ ᱫᱚ ᱱᱚᱣᱟ ᱫᱚᱠᱠᱷᱤᱱ ᱜᱚᱝᱜᱳᱛᱨᱤ ᱡᱟᱦᱟᱸ ᱜᱚᱵᱮᱥᱚᱱᱟ ᱥᱴᱮᱥᱚᱱ, ᱱᱚᱣᱟ ᱫᱚ ᱱᱤᱛᱚᱜ ᱫᱚ ᱟᱫᱚ ᱪᱟᱹᱞᱩ ᱵᱟᱹᱱᱩᱜᱼᱟ, ᱱᱚᱣᱟ ᱫᱚ ᱟᱯᱟᱛᱚᱛᱚ ᱵᱚᱱᱫᱷᱚ ᱢᱮᱱᱟᱜ ᱛᱟᱵᱚᱱᱟ᱾ ᱟᱨ ᱛᱟᱨᱯᱚᱨ 2 ᱱᱟᱢᱵᱟᱨ ᱨᱮ ᱢᱮᱱᱟᱜ ᱛᱟᱵᱚᱱᱟ ᱢᱳᱭᱛᱨᱤ᱾ ᱢᱳᱭᱛᱨᱤ ᱥᱴᱮᱥᱚᱱ, ᱱᱚᱣᱟ ᱫᱚ ᱪᱟᱹᱞᱩ ᱢᱮᱱᱟᱜᱼᱟ, ᱱᱚᱣᱟ ᱫᱚ 1988 ᱥᱟᱞ ᱨᱮ ᱪᱟᱹᱞᱩ ᱞᱮᱱᱟ᱾ 1988, ᱟᱨ ᱱᱚᱣᱟ ᱫᱚ ᱫᱚᱠᱠᱷᱤᱱ ᱜᱚᱝᱜᱳᱛᱨᱤ ᱡᱟᱦᱟᱸ, ᱱᱚᱣᱟ ᱫᱚ 1983᱾ ᱟᱨ 3 ᱱᱟᱢᱵᱟᱨ ᱨᱮ ᱢᱮᱱᱟᱜ ᱛᱟᱵᱚᱱᱟ, ᱚᱱᱟ ᱫᱚ ᱦᱩᱭᱮᱱ ᱛᱟᱵᱚᱱᱟ ᱵᱷᱟᱨᱚᱛᱤ᱾ ᱱᱚᱣᱟ ᱫᱚ 2012 ᱥᱟᱞ ᱨᱮ ᱪᱟᱹᱞᱩ ᱞᱮᱱᱟ᱾ ᱱᱚᱣᱟ ᱠᱚ ᱯᱮᱭᱟ ᱥᱴᱮᱥᱚᱱ ᱢᱚᱫᱽᱫᱷᱮ ᱛᱟᱦᱚᱞᱮ ᱫᱚᱠᱠᱷᱤᱱ ᱜᱚᱝᱜᱳᱛᱨᱤ ᱫᱚ, ᱱᱚᱣᱟ ᱫᱚ ᱱᱚᱣᱟ ᱵᱚᱨᱛᱚᱢᱟᱱ ᱚᱨᱛᱷᱟᱛ ᱱᱮᱛᱟᱨ ᱫᱚ ᱟᱫᱚ ᱚᱱᱟ ᱜᱚᱵᱮᱥᱚᱱᱟ ᱥᱴᱮᱥᱚᱱ ᱫᱚ ᱢᱟᱱᱮ ᱪᱟᱹᱞᱩ ᱵᱟᱹᱱᱩᱜᱼᱟ, ᱵᱚᱱᱫᱷᱚ ᱟᱠᱟᱱᱟ ᱚᱱᱟ ᱫᱚ᱾ ᱟᱨ ᱱᱚᱣᱟ ᱠᱤᱱ ᱜᱮ ᱥᱚᱠᱨᱤᱭᱚ ᱚᱨᱛᱷᱟᱛ ᱪᱟᱹᱞᱩ ᱢᱮᱱᱟᱜᱼᱟ, ᱱᱚᱣᱟ ᱢᱳᱭᱛᱨᱤ ᱟᱨ ᱵᱷᱟᱨᱚᱛᱤ᱾ ᱪᱚᱞᱚ ᱛᱟᱦᱚᱞᱮ ᱯᱚᱨᱮᱨ ᱠᱚᱥᱪᱮᱱ ᱵᱚᱱ ᱧᱮᱞᱟ᱾ 56 ᱱᱟᱢᱵᱟᱨ ᱠᱚᱥᱪᱮᱱ ᱵᱚᱱ ᱧᱮᱞ ᱞᱮᱜᱮ᱾ Tata Institute of Fundamenal Research কোথায় অবস্থিত? পুনে, মুম্বাই, নয়াদিল্লি, ব্যাঙ্গালোর। ᱢᱩᱢᱵᱟᱭ᱾ ᱢᱩᱢᱵᱟᱭ᱾ ᱱᱚᱣᱟ ᱫᱚ ᱢᱩᱢᱵᱟᱭ ᱫᱚ ᱵᱟᱝ ᱦᱩᱭᱩᱜ ᱛᱟᱵᱚᱱᱟ, ᱱᱚᱣᱟ ᱱᱚᱭᱟᱫᱤᱞᱞᱤ ᱦᱩᱭᱩᱜᱼᱟ᱾ Tata Institute of Fundamental Research, ᱱᱚᱣᱟ ᱫᱚ ᱱᱚᱭᱟᱫᱤᱞᱞᱤ ᱨᱮ ᱢᱮᱱᱟᱜ ᱛᱟᱵᱚᱱᱟ᱾ ᱛᱟᱨᱯᱚᱨ ᱱᱚᱰᱮ 57 ᱱᱟᱢᱵᱟᱨ ᱨᱮ ᱢᱮᱱᱟᱜ ᱛᱟᱵᱚᱱᱟ, কেরালায় ড্যাশ একটি উপকূল রেখা রয়েছে, করমণ্ডল, কোঙ্কন, মালাবার, খাম্বাত। ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱢᱟᱞᱟᱵᱟᱨ᱾ ᱦᱳᱭ, ᱢᱟᱞᱟᱵᱟᱨ ᱦᱩᱭᱮᱱ ᱛᱟᱵᱚᱱᱟ ᱛᱟᱦᱚᱞᱮ᱾ ᱛᱟᱨᱯᱚᱨ ᱱᱚᱰᱮ 58 ᱱᱟᱢᱵᱟᱨ ᱨᱮ ᱢᱮᱱᱫᱟᱭ, হায়দ্রাবাদ কোন নদীর তীরে অবস্থিত? নর্মদা, মুসি, চম্বল, গঙ্গা। ᱢᱩᱥᱤ᱾ ᱢᱩᱥᱤ᱾ ᱦᱳᱭ, ᱱᱚᱣᱟ ᱛᱟᱦᱚᱞᱮ ᱢᱩᱥᱤ ᱱᱚᱫᱤᱨ ᱛᱤᱨᱮ ᱦᱩᱭᱮᱱ ᱛᱟᱵᱚᱱᱟ ᱦᱟᱭᱫᱨᱟᱵᱟᱫᱽ᱾ ᱛᱟᱨᱯᱚᱨ ᱱᱚᱰᱮ 59 ᱱᱚᱢᱵᱚᱨ ᱠᱚᱥᱪᱮᱱ ᱢᱮᱱᱟᱜ ᱛᱟᱵᱚᱱᱟᱭ, মাদুরাই শহর কোন নদীর তীরে অবস্থিত? কাবেরী, পেন্নার, ভেগাই, কুভাম। ᱵᱷᱮᱜᱟᱭ ᱵᱟ ᱱᱚᱣᱟ ᱫᱚ ᱵᱷᱟᱜᱽᱜᱟᱭ ᱦᱚᱸ ᱠᱚ ᱢᱮᱱ ᱜᱮᱭᱟ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ মাদুরাই শহর কোন নদীর তীরে অবস্থিত? ᱱᱚᱣᱟ ᱢᱟᱫᱩᱨᱟᱭ ᱥᱚᱦᱚᱨ ᱫᱚ ᱵᱷᱮᱜᱟᱭ ᱥᱚᱦᱚᱨ ᱨᱮ ᱚᱵᱚᱥᱛᱷᱤᱛᱚ᱾ ᱱᱚᱰᱮ ᱢᱟᱱᱮ ᱵᱷᱮᱜᱟᱭ ᱱᱚᱭ ᱪᱮᱛᱟᱱ ᱨᱮ ᱚᱵᱚᱥᱛᱷᱤᱛᱚ᱾ ᱛᱟᱨᱯᱚᱨ ᱱᱚᱰᱮ 60 ᱱᱟᱢᱵᱟᱨ ᱨᱮ ᱢᱮᱱᱟᱜ ᱛᱟᱵᱚᱱᱟ, কোন ভারতীয় শহর পিঙ্ক সিটি নামে পরিচিত? ᱚᱯᱥᱚᱱ ᱠᱚ ᱦᱩᱭᱮᱱ ᱛᱟᱵᱚᱱᱟ ᱡᱚᱭᱯᱩᱨ, ᱡᱳᱫᱷᱯᱩᱨ, ᱡᱚᱵᱵᱚᱞᱯᱩᱨ, ᱛᱟᱨᱯᱚᱨᱮ ᱥᱳᱞᱟᱯᱩᱨ᱾ ᱚᱠᱟᱴᱟᱜ ᱦᱩᱭᱩᱜ ᱛᱟᱵᱚᱱᱟ? ᱡᱚᱭᱯᱩᱨ᱾ ᱡᱚᱭᱯᱩᱨ᱾ ᱦᱳᱭ, ᱨᱟᱡᱚᱥᱛᱷᱟᱱ ᱨᱮᱱᱟᱜ ᱡᱚᱭᱯᱩᱨ, ᱱᱚᱣᱟ ᱦᱩᱭᱮᱱ ᱛᱟᱵᱚᱱᱟ ᱛᱟᱦᱚᱞᱮ ᱯᱤᱝᱠ ᱥᱤᱴᱤ᱾ ᱛᱟᱨᱯᱚᱨ 61 ᱱᱟᱢᱵᱟᱨ ᱠᱚᱥᱪᱮᱱ ᱦᱩᱭᱮᱱ ᱛᱟᱵᱚᱱᱟ, নিচের কোনটি রাজস্থানে অবস্থিত একটি হিল স্টেশন? ᱢᱮᱱᱫᱟᱭ ᱱᱚᱭᱱᱤᱛᱟᱞ᱾ ᱟᱵᱩ᱾ ᱱᱚᱰᱮ ᱛᱟᱦᱚᱞᱮ ᱚᱠᱟᱴᱟᱜ ᱦᱩᱭᱩᱜ ᱛᱟᱵᱚᱱᱟ, ᱡᱮ ᱢᱟᱣᱩᱱᱴ ᱟᱵᱩ ᱛᱟᱦᱚᱞᱮ ᱦᱩᱭᱮᱱ ᱛᱟᱵᱚᱱᱟ᱾ ᱛᱟᱨᱯᱚᱨ ᱱᱚᱰᱮ 62 ᱱᱟᱢᱵᱟᱨ ᱢᱮᱱᱟᱜ ᱛᱟᱵᱚᱱᱟ, কোনটি ভারতের রাজস্থান রাজ্যে অবস্থিত একটি ধর্মীয় শহর? ᱱᱚᱰᱮ ᱢᱮᱱᱫᱟᱭ ᱨᱟᱡᱽᱠᱳᱴ, ᱨᱤᱥᱤᱠᱮᱥ, ᱯᱩᱨᱤ, ᱯᱩᱥᱠᱚᱨ᱾ ᱯᱩᱥᱠᱚᱨ᱾ ᱦᱳᱭ, ᱯᱩᱥᱠᱚᱨ᱾ ᱛᱟᱨᱯᱚᱨ ᱱᱚᱰᱮ 63 ᱱᱟᱢᱵᱟᱨ ᱠᱚᱥᱪᱮᱱ ᱢᱮᱱᱫᱟᱭ, কোন শহরকে মুক্তার শহর বলা হয়? হায়দ্রাবাদ, দিল্লি, চেন্নাই, বেঙ্গালুরু। ᱦᱟᱭᱫᱨᱟᱵᱟᱫᱽ᱾ ᱦᱳᱭ᱾ ᱛᱟᱨᱯᱚᱨ 64 ᱱᱟᱢᱵᱟᱨ ᱠᱚᱥᱪᱮᱱ ᱢᱮᱱᱟᱜ ᱛᱟᱵᱚᱱᱟ, কোন শহরকে ভারতের সিলিকন ভ্যালি বলা হয়? ᱱᱚᱰᱮ ᱢᱮᱱᱟᱜ ᱛᱟᱵᱚᱱᱟ, ᱦᱳᱭ, ᱵᱮᱝᱜᱟᱞᱳᱨ ᱛᱟᱦᱞᱮ᱾ ᱛᱟᱨᱯᱚᱨ 65 ᱱᱟᱢᱵᱟᱨ ᱨᱮ ᱢᱮᱱᱟᱜ ᱛᱟᱵᱚᱱᱟ, ᱵᱷᱟᱨᱚᱛ ᱵᱤᱥᱥᱮᱨ ᱠᱚᱛᱚᱛᱚᱢ ᱡᱚᱱᱚᱵᱚᱦᱩᱞ ᱫᱮᱥ? ᱯᱨᱚᱛᱷᱚᱢ, ᱫᱤᱛᱤᱭᱚ, ᱯᱚᱧᱪᱚᱢ, ᱥᱚᱯᱛᱚᱢ᱾ ᱥᱚᱯᱛᱚᱢ᱾ ᱦᱳᱭ᱾ ᱯᱨᱚᱛᱷᱚᱢ᱾ ᱠᱤᱱᱛᱩ ᱢᱮᱢ, ᱱᱤᱛᱚᱜ ᱢᱟ ᱵᱷᱟᱨᱚᱛ ᱨᱮᱱ ᱡᱚᱱᱚᱥᱚᱝᱠᱷᱟ ᱜᱮ ᱢᱟ ᱡᱟᱹᱥᱛᱤ ᱪᱤᱱ ᱠᱷᱚᱡ᱾ ᱦᱳᱭ᱾ ᱡᱚᱱᱚᱵᱚᱦᱩᱞ ᱫᱤᱠ ᱫᱤᱭᱮ ᱛᱚ ᱫᱤᱛᱤᱭᱚ ᱦᱩᱭᱩᱜᱼᱟ ᱠᱤᱝᱵᱟ ᱯᱨᱚᱛᱷᱚᱢ ᱦᱩᱭᱩᱜᱼᱟ᱾ ᱱᱚᱰᱮ ᱫᱚ ᱢᱮᱱ ᱠᱟᱜ ᱛᱟᱵᱚᱱᱟᱭ, ᱢᱟᱱᱮ, ᱡᱚᱱᱚᱵᱚᱦᱩᱞ ᱫᱮᱥ ᱟᱯᱟᱛᱚᱛᱚ ᱱᱤᱛᱚᱜ ᱫᱚ ᱢᱮᱱᱟᱜ ᱛᱟᱵᱚᱱᱟ, ᱠᱤᱱᱛᱩ ᱡᱚᱱᱚᱜᱚᱱᱚᱱᱟ ᱛᱚ ᱮᱠᱷᱚᱱᱳ ᱛᱚ, ᱢᱟᱱᱮ, 50 ᱥᱟᱞ ᱵᱟᱝ, 30 ᱥᱟᱞ ᱢᱚᱫᱽᱫᱷᱮ ᱟᱱᱩᱢᱟᱱᱤᱠ ᱜᱚᱱᱚᱱᱟ ᱠᱟᱫᱟ ᱠᱚ ᱡᱮ, ᱢᱟᱱᱮ, ᱪᱤᱱ ᱪᱷᱟᱯᱟᱣ ᱠᱟᱛᱮ ᱟᱵᱚ ᱵᱷᱟᱨᱚᱛ ᱨᱮᱱᱟᱜ ᱡᱚᱱᱚᱥᱚᱝᱠᱷᱟ ᱜᱮ ᱵᱮᱥᱤᱜᱼᱟ᱾ ᱛᱟᱦᱞᱮ ᱢᱮᱢ, ᱱᱤᱝᱠᱟᱱ ᱡᱩᱫᱤ ᱜᱮ ᱠᱚᱥᱪᱮᱱ ᱦᱮᱡ ᱵᱟᱲᱟ ᱞᱮᱱᱠᱷᱟᱡ, ᱛᱟᱦᱞᱮ ᱚᱠᱟᱴᱟᱜ ᱮᱱᱥᱟᱨ ᱫᱚ ᱜᱟᱱᱚᱜᱚᱜᱼᱟ? ᱡᱩᱫᱤ ᱧᱮᱞᱟᱯᱮ, ᱢᱟᱱᱮ, ᱡᱩᱫᱤ ᱥᱟᱞ ᱠᱚ ᱩᱞᱞᱮᱠᱷᱟ, ᱡᱩᱫᱤ ᱦᱚᱭᱛᱳ ᱨᱤᱥᱮᱱᱴ ᱱᱚᱛᱩᱱ ᱥᱟᱞ ᱠᱚ ᱮᱢ ᱠᱮᱫᱟ, ᱵᱟ ᱡᱮ ᱱᱤᱛᱚᱜ ᱵᱚᱨᱛᱚᱢᱟᱱ ᱨᱮ, ᱩᱱ ᱫᱚ ᱡᱩᱫᱤ ᱧᱮᱞᱟᱯᱮ ᱚᱯᱥᱚᱱ ᱠᱚ ᱪᱮᱫᱠᱟ ᱛᱟᱦᱮᱱᱟ, ᱯᱨᱚᱛᱷᱚᱢ, ᱫᱤᱛᱤᱭᱚ ᱥᱮ ᱛᱨᱤᱛᱤᱭᱚ ᱪᱮᱫᱠᱟ ᱚᱯᱥᱚᱱ ᱠᱚ ᱛᱟᱦᱮᱱ ᱠᱟᱱᱟ ᱥᱮ ᱥᱚᱯᱛᱚᱢ, ᱚᱱᱟ ᱦᱤᱥᱟᱹᱵ ᱛᱮ ᱩᱛᱛᱚᱨ ᱯᱮ ᱮᱢ ᱛᱟᱵᱚᱱᱟ᱾ ᱟᱵᱚ ᱛᱚ ᱵᱟᱰᱟᱭᱟᱵᱚᱱ ᱡᱮ ᱱᱤᱛᱚᱜ, ᱢᱟᱱᱮ, ᱞᱟᱦᱟ ᱛᱮᱱᱟᱜ ᱰᱮᱴᱟ ᱚᱱᱩᱡᱟᱭᱤ ᱫᱚ ᱫᱤᱛᱤᱭᱚ, ᱠᱤᱱᱛᱩ ᱱᱮᱛᱟᱨ ᱡᱩᱫᱤ ᱠᱚ ᱧᱮᱞᱟᱠᱚ ᱵᱟ ᱨᱤᱥᱮᱱᱴ ᱡᱩᱫᱤ ᱠᱚ ᱞᱟᱹᱭᱟ ᱡᱮ ᱵᱚᱨᱛᱚᱢᱟᱱ ᱨᱮ ᱛᱤᱱᱟᱹᱜ, ᱩᱱ ᱥᱚᱢᱚᱭ ᱫᱚ ᱟᱵᱚ ᱛᱟᱦᱚᱞᱮ ᱯᱨᱚᱛᱷᱚᱢ ᱵᱚᱱ ᱮᱢᱟ᱾ ᱛᱟᱨᱯᱚᱨ ᱱᱚᱰᱮ 66 ᱱᱟᱢᱵᱟᱨ ᱚᱯᱥᱚᱱ ᱨᱮ ᱢᱮᱱᱟᱜ ᱛᱟᱵᱚᱱᱟ, ᱩᱫᱚᱭᱜᱤᱨᱤ ᱠᱷᱚᱱᱰᱚᱜᱤᱨᱤ ᱜᱩᱦᱟ ᱠᱳᱛᱷᱟᱭ ᱚᱵᱚᱥᱛᱷᱤᱛᱚ? ᱵᱤᱦᱟᱨ, ᱡᱷᱟᱲᱠᱷᱚᱸᱰ, ᱩᱲᱤᱥᱥᱟ, ᱢᱚᱫᱽᱫᱷᱚᱯᱨᱚᱫᱮᱥ᱾ ᱱᱚᱰᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱩᱲᱤᱥᱥᱟ᱾ ᱦᱳᱭ, ᱩᱫᱚᱭᱜᱤᱨᱤ, ᱠᱷᱚᱱᱰᱚᱜᱤᱨᱤ, ᱱᱚᱣᱟ ᱫᱚ ᱛᱟᱦᱚᱞᱮ ᱩᱲᱤᱥᱥᱟ ᱨᱮ ᱢᱮᱱᱟᱜ ᱛᱟᱵᱚᱱᱟ᱾ ᱛᱟᱨᱯᱚᱨ ᱱᱚᱰᱮ 67 ᱱᱟᱢᱵᱟᱨ ᱠᱚᱥᱪᱮᱱ ᱢᱮᱱᱫᱟᱭ, নিচের কোনটিতে রাম সেতু অবস্থিত? পক প্রণালী, কেলনাহার, বেরিং প্রণালী, জিব্রাল্টার প্রণালী। ᱚᱠᱟᱨᱮ ᱢᱟᱱᱮ ᱨᱟᱢ ᱥᱮᱛᱩ ᱚᱵᱚᱥᱛᱷᱤᱛᱚ ᱢᱮᱱᱟᱜ ᱛᱟᱵᱚᱱᱟ? ᱯᱚᱠ ᱯᱨᱚᱱᱟᱞᱤ᱾ ᱦᱳᱭ, ᱯᱚᱠ ᱯᱨᱚᱱᱟᱞᱤ᱾ ᱱᱚᱣᱟ ᱫᱚ ᱛᱟᱦᱚᱞᱮ ᱚᱠᱟ ᱠᱤᱱ ᱵᱟᱨᱭᱟ ᱫᱤᱥᱚᱢ ᱛᱟᱞᱟᱨᱮ ᱢᱮᱱᱟᱜ ᱛᱟᱵᱚᱱᱟ? ᱵᱷᱟᱨᱚᱛ ᱟᱨ ᱥᱨᱤᱞᱚᱝᱠᱟ᱾ ᱥᱨᱤᱞᱚᱝᱠᱟ᱾ ᱦᱳᱭ, ᱵᱷᱟᱨᱚᱛ ᱟᱨ ᱥᱨᱤᱞᱚᱝᱠᱟ ᱨᱮ ᱛᱟᱦᱚᱞᱮ ᱱᱚᱣᱟ ᱫᱚ ᱦᱩᱭᱮᱱ ᱛᱟᱵᱚᱱᱟ᱾ ᱵᱷᱟᱨᱚᱛ ᱟᱨ ᱥᱨᱤᱞᱚᱝᱠᱟ᱾ ᱟᱨ ᱡᱩᱫᱤ ᱟᱵᱚ ᱵᱮᱨᱤᱝ ᱯᱨᱚᱱᱟᱞᱤ ᱵᱚᱱ ᱞᱟᱹᱭᱟ, ᱚᱱᱟ ᱫᱚ ᱚᱠᱟᱨᱮ ᱢᱮᱱᱟᱜ ᱛᱟᱵᱚᱱᱟ? ᱚᱠᱟ ᱠᱤᱱ ᱵᱟᱨᱭᱟ ᱫᱤᱥᱚᱢ ᱨᱮ ᱵᱮᱨᱤᱝ ᱯᱨᱚᱱᱟᱞᱤ? ᱱᱚᱣᱟ ᱫᱚ ᱨᱟᱥᱤᱭᱟ ᱟᱨ ᱮᱥᱤᱭᱟ ᱟᱨ ᱩᱛᱛᱚᱨ ᱟᱢᱮᱨᱤᱠᱟ᱾ ᱦᱮᱸ᱾ ᱮᱥᱤᱭᱟ ᱟᱨ ᱩᱛᱛᱚᱨ ᱟᱢᱮᱨᱤᱠᱟ ᱢᱚধ্যᱮ᱾ ᱮᱥᱤᱭᱟ ᱟᱨ ᱩᱛᱛᱚᱨ ᱟᱢᱮᱨᱤᱠᱟ ᱢᱚধ্যᱮ᱾ ᱟᱨ ᱡᱩᱫᱤ ᱵᱚᱱ ᱞᱟᱹᱭᱟ ᱡᱮ ᱡᱤᱵᱨᱟᱞᱴᱟᱨ ᱯᱨᱚᱱᱟᱞᱤ, ᱱᱚᱣᱟ ᱫᱚ ᱚᱠᱟᱨᱮ ᱢᱮᱱᱟᱜ ᱛᱟᱵᱚᱱᱟ? ᱱᱚᱣᱟ ᱫᱚ ᱢᱮᱱᱟᱜ ᱛᱟᱵᱚᱱᱟ ᱟᱯᱷᱨᱤᱠᱟ ᱟᱨ ᱤᱭᱩᱨᱳᱯ, ᱱᱚᱣᱟ ᱠᱤᱱ ᱵᱟᱨᱭᱟ ᱫᱤᱥᱚᱢ ᱛᱟᱞᱟᱨᱮ᱾ ᱟᱯᱷᱨᱤᱠᱟ ᱟᱨ ᱤᱭᱩᱨᱳᱯ᱾ ᱛᱟᱨᱯᱚᱨ ᱱᱚᱰᱮ ᱢᱮᱱᱫᱟ 68 নাম্বার কোশ্চেন, ভারতের পূর্বে মাছিলিপত্তনম রয়েছে, এটি কোন কাজের জন্য বিখ্যাত? ᱱᱚᱰᱮ ᱚᱯᱥᱚᱱ ᱠᱚ ᱦᱩᱭᱮᱱ ᱛᱟᱵᱚᱱᱟ ᱡᱚᱲᱤ, ᱠᱚᱞᱚᱢᱠᱟᱨᱤ, ᱯᱟᱴᱳᱞᱟ, ᱢᱟᱴᱤᱨ ᱯᱟᱛᱨᱚ᱾ ᱱᱚᱰᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱵᱷᱟᱨᱚᱛᱮᱨ ᱯᱩᱨᱵᱮ ᱢᱟছিলিপত্তনম রয়েছে। ᱦᱳᱭ, ᱠᱚᱞᱚᱢᱠᱟᱨᱤ᱾ ᱱᱚᱣᱟ ᱠᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ ᱛᱟᱦᱚᱞᱮ ᱱᱚᱣᱟ ᱠᱚᱞᱚᱢᱠᱟᱨᱤ᱾ ᱛᱟᱦᱚᱞᱮ ᱱᱚᱣᱟ ᱠᱚᱞᱚᱢᱠᱟᱨᱤ ᱫᱚ ᱪᱮᱫ ᱠᱟᱱᱟ? ᱱᱚᱣᱟ ᱠᱚᱞᱚᱢᱠᱟᱨᱤ ᱫᱚ ᱦᱩᱭᱩᱜ ᱠᱟᱱᱟ ᱢᱤᱫ ᱫᱷᱚᱨᱚᱱ ᱨᱮᱱᱟᱜ ᱯᱮᱱᱴᱤᱝ, ᱡᱟᱦᱟᱸ ᱫᱚ ᱢᱟᱱᱮ ᱚᱱᱟ ᱯᱮᱱᱴᱤᱝ ᱨᱮᱱᱟᱜ ᱢᱟᱱᱮ ᱯᱷᱮᱵᱨᱤᱠ ᱫᱤᱭᱮ ᱢᱤᱫ ᱨᱚᱠᱚᱢ ᱥᱩᱠᱠᱷᱚ ᱠᱟᱨᱩᱠᱟᱨᱡᱚ ᱡᱟᱦᱟᱸ ᱠᱚ ᱠᱚᱨᱟᱣ ᱜᱮᱭᱟ, ᱚᱱᱟᱜᱮ ᱠᱚᱞᱚᱢᱠᱟᱨᱤ ᱠᱚ ᱢᱮᱱᱫᱟ᱾ ᱛᱟᱨᱯᱚᱨ 69 ᱱᱟᱢᱵᱟᱨ ᱠᱚᱥᱪᱮᱱ ᱦᱩᱭᱮᱱ ᱛᱟᱵᱚᱱᱟ, 0 ᱢᱟᱭᱤᱞ পাথর ব্রিটিশ দ্বারা প্রতিষ্ঠিত, যারা এই বিন্দুটি ব্যবহার করে সমস্ত দূরত্ব পরিমাপ করত, সেটি কোথায় অবস্থিত? ᱢᱮᱱᱫᱟᱭ ᱡᱮ 0 ᱢᱟᱭᱤᱞ ᱯᱟᱛᱷᱚᱨ, ᱚᱱᱟ ᱢᱤᱫᱴᱮᱱ ᱢᱟᱱᱮ ᱥᱴᱳᱱ ᱵᱟ ᱯᱟᱛᱷᱚᱨ ᱛᱟᱦᱮᱸ ᱠᱟᱱᱟ, ᱡᱟᱦᱟᱸ ᱫᱚ ᱵᱨᱤᱴᱤᱥ ᱠᱚ ᱯᱨᱚᱛᱤᱥᱴᱷᱟ ᱞᱮᱫᱟ ᱟᱨ ᱵᱤᱵᱷᱤᱱᱱᱚ ᱡᱟᱭᱜᱟ ᱨᱮᱱᱟᱜ ᱢᱟᱱᱮ ᱫᱩᱨᱚᱛᱛᱚ ᱠᱚᱠᱚ ᱯᱚᱨᱤᱢᱟᱯᱮᱫ ᱛᱟᱦᱮᱸᱫ, ᱚᱱᱟ ᱫᱚ ᱚᱠᱟᱨᱮ ᱚᱵᱚᱥᱛᱷᱤᱛᱚ? ᱱᱚᱰᱮ ᱚᱯᱥᱚᱱ ᱠᱚ ᱦᱩᱭᱮᱱ ᱛᱟᱵᱚᱱᱟ ᱢᱩᱢᱵᱟᱭ, ᱠᱳᱞᱠᱟᱛᱟ, ᱱᱟᱜᱽᱯᱩᱨ, ᱫᱤᱞᱞᱤ᱾ ᱱᱟᱜᱽᱯᱩᱨ᱾ ᱦᱳᱭ, ᱱᱚᱣᱟ ᱫᱚ ᱛᱟᱦᱚᱞᱮ ᱱᱟᱜᱽᱯᱩᱨ, ᱡᱟᱦᱟᱸ ᱫᱚ ᱢᱚᱦᱟᱨᱟᱥᱴᱨᱚ ᱨᱮᱱᱟᱜ ᱱᱟᱜᱽᱯᱩᱨ, ᱚᱸᱰᱮ ᱢᱮᱱᱟᱜ ᱛᱟᱵᱚᱱᱟ᱾ ᱛᱟᱨᱯᱚᱨ 70 ᱱᱟᱢᱵᱟᱨ ᱠᱚᱥᱪᱮᱱᱮ ᱢᱮᱱᱫᱟ, ভারতের পূর্বাঞ্চলীয় কোন রাজ্যটি রয়েছে? ᱢᱟᱱᱮ ᱵᱷᱟᱨᱚᱛ ᱨᱮᱱᱟᱜ ᱯᱩᱨᱵᱚ ᱥᱮᱫ ᱨᱮᱱᱟᱜ ᱨᱟᱡᱽᱡᱚ, ᱢᱟᱱᱮ ᱡᱟᱦᱟᱸ ᱠᱚ ᱯᱩᱨᱵᱟᱧᱪᱚᱞᱤᱭᱚ ᱨᱟᱡᱽᱡᱚ ᱵᱚᱱ ᱢᱮᱛᱟᱜ ᱠᱟᱱᱟ, ᱚᱱᱟ ᱢᱚᱫᱽᱫᱷᱮ ᱚᱠᱟᱴᱟᱜ ᱨᱟᱡᱽᱡᱚ ᱢᱮᱱᱟᱜ ᱛᱟᱵᱚᱱᱟ? ᱟᱥᱟᱢ, ᱢᱚᱱᱤᱯᱩᱨ, ᱱᱟᱜᱟᱞᱮᱱᱰ, ᱚᱨᱩᱱᱟᱪᱚᱞ ᱯᱨᱚᱫᱮᱥ᱾ ᱱᱚᱰᱮ ᱢᱚᱫᱽᱫᱷᱮ ᱛᱟᱦᱚᱞᱮ ᱚᱠᱟᱴᱟᱜ ᱦᱩᱭᱩᱜ ᱛᱟᱵᱚᱱᱟ? ᱚᱨᱩᱱᱟᱪᱚᱞ ᱯᱨᱚᱫᱮᱥ᱾ ᱚᱨᱩᱱᱟᱪᱚᱞ ᱯᱨᱚᱫᱮᱥ᱾ ᱦᱳᱭ, ᱦᱳᱭ᱾ ᱛᱟᱨᱯᱚᱨ 71 ᱱᱟᱢᱵᱟᱨ ᱠᱚᱥᱪᱮᱱ ᱢᱮᱱᱮᱫ ᱛᱟᱵᱚᱱᱟᱭ, ভারতে নিচের মধ্যে কোন ধরনের বন সবচেয়ে বড় অঞ্চল দখল করে? উপক্রান্তীয় শুকনো চিরসবুজ বন, সে ক্রান্তীয় ভেজা চিরসবুজ বন, সে গ্রীষ্মমণ্ডলীয় আর্দ্রতা পাতলা বনভূমি, ᱥᱮ ᱢᱚᱱᱴᱮᱱ ᱳᱭᱮᱴ ᱴᱮᱢᱯᱟরেᱴ ᱯᱷᱚᱨᱮᱥᱴ? ᱚᱠᱟᱴᱟᱜ ᱦᱩᱭᱩᱜ ᱛᱟᱵᱚᱱᱟ? ᱱᱚᱰᱮ ᱵᱟᱰᱟᱭ ᱵᱟᱹᱱᱩᱜᱼᱟ᱾ ᱦᱳᱭ, ᱱᱚᱰᱮ ᱫᱚ ᱱᱚᱣᱟ ᱜᱚ ᱚᱯᱥᱚᱱᱴᱟ ᱦᱩᱭᱩᱜ ᱛᱟᱵᱚᱱᱟ, ᱜᱨᱤᱥᱢᱚᱱᱰᱚᱞᱤᱭᱚ ᱟᱨᱫᱨᱚᱛᱟ ᱯᱟᱛᱞᱟ ᱵᱚᱱᱚᱵᱷᱩᱢᱤ, ᱡᱟᱦᱟᱸ ᱱᱚᱣᱟᱴᱟᱜ᱾ ᱪᱚᱞᱚ ᱛᱟᱨᱯᱚᱨᱮᱨ ᱠᱚᱥᱪᱮᱱ ᱵᱚᱱ ᱧᱮᱞ ᱞᱮᱜᱮ᱾ ᱱᱚᱰᱮ 72 ᱱᱟᱢᱵᱟᱨ ᱨᱮ ᱢᱮᱱᱟᱜ ᱛᱟᱵᱚᱱᱟ, ᱯᱨᱤᱛᱷᱤᱵᱤᱨ ᱵᱨᱤᱦᱚᱛᱛᱚᱢ ᱱᱚᱫᱤᱨ ᱱᱟᱢ ᱠᱤ? ᱱᱚᱰᱮ ᱢᱮᱱᱟᱜ ᱛᱟᱵᱚᱱᱟ ᱱᱤᱞᱱᱚᱫ, ᱟᱢᱟᱡᱚᱱ, ᱤᱭᱟᱝᱥᱤᱠᱤᱭᱟᱝ, ᱜᱚᱝᱜᱟ᱾ ᱚᱠᱟᱴᱟᱜ ᱦᱩᱭᱩᱜ ᱛᱟᱵᱚᱱᱟ? ᱟᱢᱟᱡᱚᱱ᱾ ᱟᱢᱟᱡᱚᱱ᱾ ᱱᱚᱰᱮ ᱛᱟᱦᱚᱞᱮ ᱱᱚᱣᱟᱴᱟᱜ ᱠᱷᱚ ᱱᱟᱢᱵᱟᱨ ᱚᱯᱥᱚᱱ ᱴᱟ ᱦᱩᱭᱮᱱ ᱛᱟᱵᱚᱱᱟ ᱟᱢᱟᱡᱚᱱ᱾ ᱱᱚᱣᱟ ᱫᱚ ᱢᱮᱱᱟᱜ ᱛᱟᱵᱚᱱᱟ ᱫᱚᱠᱠᱷᱤᱱ ᱟᱢᱮᱨᱤᱠᱟ ᱨᱮ᱾ ᱫᱚᱠᱠᱷᱤᱱ ᱟᱢᱮᱨᱤᱠᱟ ᱨᱮ ᱢᱮᱱᱟᱜ ᱛᱟᱵᱚᱱᱟ᱾ ᱟᱨ ᱱᱚᱣᱟ ᱱᱟᱹᱭ ᱨᱮᱱᱟᱜ ᱫᱳᱭᱨᱜᱷᱚ ᱫᱚ ᱦᱩᱭᱩᱜ ᱠᱟᱱᱟ 6400 ᱠᱤᱢᱤ᱾ 6400 ᱠᱤᱢᱤ᱾ ᱟᱨ ᱡᱩᱫᱤ ᱠᱚ ᱢᱮᱛᱟ ᱵᱚᱱᱟ ᱡᱮ ᱯᱨᱤᱛᱷᱤᱵᱤ ᱨᱮᱱᱟᱜ ᱫᱤᱨᱜᱷᱚᱛᱚᱢᱚ ᱱᱟᱹᱭ ᱫᱚ ᱚᱠᱟᱴᱟᱜ ᱠᱟᱱᱟ? ᱚᱱᱟ ᱛᱚ ᱵᱨᱤᱦᱚᱛᱛᱚᱢᱚ ᱦᱩᱭᱱᱟ, ᱡᱩᱫᱤ ᱫᱤᱨᱜᱷᱚᱛᱚᱢᱚ ᱠᱚ ᱢᱮᱛᱟ ᱵᱚᱱᱟ, ᱩᱱ ᱫᱚ ᱚᱠᱟᱴᱟᱜ ᱦᱩᱭᱩᱜ ᱛᱟᱵᱚᱱᱟ? ᱱᱤᱞ ᱱᱚᱫ᱾ ᱱᱤᱞ ᱱᱚᱫ᱾ ᱱᱤᱞ ᱱᱚᱫ᱾ ᱡᱩᱫᱤ ᱠᱚ ᱢᱮᱛᱟ, ᱩᱱ ᱫᱚ ᱱᱤᱞ ᱱᱚᱫ ᱦᱩᱭᱩᱜ ᱛᱟᱵᱚᱱᱟ, ᱡᱟᱦᱟᱸ ᱫᱚ ᱟᱯᱷᱨᱤᱠᱟ ᱢᱚᱦᱟᱫᱮᱥ ᱨᱮ ᱢᱮᱱᱟᱜ ᱛᱟᱵᱚᱱᱟ᱾ ᱡᱟᱦᱟᱸ ᱫᱚ ᱟᱯᱷᱨᱤᱠᱟ ᱢᱚᱦᱟᱫᱮᱥ ᱨᱮ, ᱟᱨ ᱱᱚᱣᱟ ᱨᱮᱱᱟᱜ ᱫᱳᱭᱨᱜᱷᱚ ᱫᱚ ᱦᱩᱭᱩᱜ ᱠᱟᱱ ᱛᱟᱵᱚᱱᱟ 6650 ᱠᱤᱢᱤ᱾ ᱛᱟᱨᱯᱚᱨᱮ ᱨᱮᱱᱟᱜ ᱫᱤᱨᱜᱷᱚᱛᱚᱢᱚ ᱫᱚ ᱦᱩᱭᱩᱜ ᱠᱟᱱ ᱛᱟᱵᱚᱱᱟ ᱤᱭᱟᱝᱥᱤ ᱠᱤᱭᱟᱝ, ᱡᱟᱦᱟᱸ ᱱᱚᱣᱟ᱾ ᱱᱚᱣᱟ ᱫᱚ ᱪᱤᱱ ᱟᱨ ᱮᱥᱤᱭᱟ, ᱚᱱᱟ ᱫᱤᱥᱚᱢ ᱢᱚᱫᱽᱫᱷᱮ ᱛᱮ ᱪᱟᱞᱟᱣ ᱟᱠᱟᱱᱟ᱾ ᱢᱮᱢ, ᱢᱮᱱᱫᱟᱹᱧ ᱡᱮ ᱞᱮᱴᱤᱱ ᱟᱢᱮᱨᱤᱠᱟ ᱠᱚ ᱢᱮᱱ ᱵᱟᱲᱟᱭᱟ, ᱚᱱᱟ ᱫᱚ ᱩᱛᱛᱚᱨ ᱥᱮ ᱫᱚᱠᱠᱷᱤᱱ ᱟᱢᱮᱨᱤᱠᱟ ᱠᱚ ᱢᱮᱛᱟᱜᱼᱟ? ᱞᱮᱴᱤᱱ ᱟᱢᱮᱨᱤᱠᱟ, ᱚᱱᱟ ᱫᱚ ᱩᱛᱛᱚᱨ ᱟᱢᱮᱨᱤᱠᱟ ᱯᱟᱲᱟᱜᱼᱟ᱾ ᱛᱟᱣ ᱤᱧ ᱯᱚᱨᱮᱨ ᱫᱤᱱ, ᱱᱮᱠᱥᱴ ᱫᱤᱱ ᱵᱟᱰᱟᱭ ᱠᱟᱛᱮ ᱢᱮᱱᱤᱧ ᱚᱱᱟ ᱫᱚ᱾ ᱱᱚᱰᱮ ᱡᱟᱦᱟᱸ ᱥᱤᱠᱤᱭᱟᱝ ᱡᱟᱦᱟᱸ, ᱱᱚᱣᱟ ᱫᱚ ᱪᱤᱱ ᱟᱨ ᱮᱥᱤᱭᱟ ᱢᱚᱫᱽᱫᱷᱮ, ᱱᱚᱣᱟ ᱱᱟᱹᱭ ᱨᱮᱱᱟᱜ ᱫᱳᱭᱨᱜᱷᱚ ᱫᱚ ᱦᱩᱭᱩᱜ ᱠᱟᱱᱟ 6300 ᱠᱤᱢᱤ᱾ 6300 ᱠᱤᱢᱤ᱾ ᱛᱟᱨᱯᱚᱨ 73 নম্বর অপশন ᱨᱮ ᱢᱮᱱᱟᱜ ᱛᱟᱵᱚᱱᱟ, ভারতে প্রথম স্থাপিত পারমাণবিক বিদ্যুৎ কেন্দ্র কোনটি? ᱱᱚᱰᱮ ᱢᱮᱱᱟᱜ ᱛᱟᱵᱚᱱᱟ ᱛᱟᱨᱟᱯᱩᱨ, ᱫᱩᱨᱜᱟᱯᱩᱨ, ᱡᱚᱭᱯᱩᱨ, ᱠᱳᱞᱠᱟᱛᱟ᱾ ᱛᱟᱨᱟᱯᱩᱨ᱾ ᱦᱳᱭ, ᱛᱟᱨᱟᱯᱩᱨ ᱛᱟᱦᱚᱞᱮ ᱦᱩᱭᱮᱱ ᱛᱟᱵᱚᱱᱟ, ᱡᱟᱦᱟᱸ ᱫᱚ ᱢᱚᱦᱟᱨᱟᱥᱴᱨᱚ ᱨᱮᱱᱟᱜ ᱛᱟᱨᱟᱯᱩᱨ᱾ ᱛᱟᱨᱯᱚᱨ 74 নম্বর অপশন ᱢᱮᱱᱫᱟᱭ, পৃথিবী সূর্য থেকে সর্বাধিক দূরত্ব থাকে 4 জুলাই, 21 মার্চ, 3রা জানুয়ারি, 23 সেপ্টেম্বর। ᱡᱷᱚᱛᱚ ᱠᱷᱚᱱ ᱥᱚᱨᱵᱚ ᱦᱳᱭ, 4 ᱡᱩᱞᱟᱭ᱾ ᱛᱟᱦᱞᱮ ᱦᱩᱭᱱᱟ᱾ ᱱᱚᱣᱟ ᱛᱟᱦᱞᱮ ᱡᱚᱠᱷᱚᱱ ᱥᱚᱨᱵᱟᱫᱷᱤᱠ ᱫᱩᱨᱚᱛᱛᱚ ᱛᱟᱦᱮᱱ ᱠᱟᱱᱟ, ᱩᱱ ᱫᱚ ᱛᱟᱦᱞᱮ ᱚᱱᱟ ᱫᱚ ᱪᱮᱫ ᱵᱚᱱ ᱢᱮᱛᱟᱜ ᱠᱟᱱᱟ? ᱚᱯᱚᱥᱩᱨ᱾ ᱱᱚᱣᱟ ᱫᱚ ᱛᱟᱦᱞᱮ ᱚᱯᱚᱥᱩᱨ ᱵᱚᱱ ᱢᱮᱛᱟᱜ ᱠᱟᱱᱟ᱾ ᱛᱟᱦᱞᱮ ᱰᱤᱥᱴᱮᱱᱥ ᱴᱟ ᱫᱚ ᱛᱤᱱᱟᱹᱜ ᱛᱟᱦᱮᱱ ᱛᱟᱵᱚᱱᱟ ᱩᱱ ᱥᱚᱢᱚᱭ? ᱚᱯᱚᱥᱩᱨ ᱚᱵᱚᱥᱛᱷᱟᱱ ᱨᱮ ᱫᱩᱨᱚᱛᱛᱚ ᱛᱟᱦᱞᱮ ᱛᱤᱱᱟᱹᱜ ᱛᱟᱦᱮᱱ ᱠᱟᱱᱟ ᱯᱨᱤᱛᱷᱤᱵᱤ ᱟᱨ ᱥᱩᱨᱡᱚ ᱢᱚধ্যᱮ? 15.2 ᱠᱳᱴᱤ ᱠᱤᱞᱳᱢᱤᱴᱟᱨ᱾ ᱦᱳᱭ, 15 ᱠᱳᱴᱤ, 15.2 ᱢᱟᱱᱮ ᱦᱩᱭᱩᱜ ᱛᱟᱢᱟ 15 ᱠᱳᱴᱤ 20 ᱞᱚᱠᱠᱷᱚ ᱠᱤᱢᱤ᱾ 15 ᱠᱳᱴᱤ 20 ᱞᱚᱠᱠᱷᱚ ᱠᱤᱢᱤ᱾ ᱟᱨ ᱡᱚᱠᱷᱚᱱ ᱡᱷᱚᱛᱚ ᱠᱷᱚᱱ ᱠᱚᱢ ᱫᱩᱨᱚᱛᱛᱚ ᱛᱟᱦᱮᱱ ᱠᱟᱱᱟ, ᱚᱱᱟ ᱚᱵᱚᱥᱛᱷᱟᱱ ᱫᱚ ᱛᱟᱦᱞᱮ ᱚᱱᱟ ᱫᱚ ᱛᱤᱥ? ᱢᱟᱱᱮ ᱛᱤᱱᱟᱹᱜ ᱛᱟᱹᱨᱤᱠᱷ ᱨᱮ ᱦᱩᱭᱩᱜ ᱠᱟᱱ ᱛᱟᱵᱚᱱᱟ ᱚᱱᱟ ᱫᱚ? 3 ᱡᱟᱱᱩᱣᱟᱨᱤ᱾ ᱦᱳᱭ, 3 ᱡᱟᱱᱩᱣᱟᱨᱤ᱾ ᱛᱟᱦᱞᱮ ᱚᱱᱟ ᱫᱚ ᱚᱱᱩᱥᱩᱨ ᱵᱚᱱ ᱢᱮᱛᱟᱜ ᱠᱟᱱᱟ᱾ ᱚᱱᱟ ᱫᱚ ᱛᱟᱦᱞᱮ ᱚᱱᱩᱥᱩᱨ ᱵᱚᱱ ᱢᱮᱛᱟᱜ ᱠᱟᱱᱟ᱾ ᱟᱨ ᱩᱱ ᱥᱚᱢᱚᱭ ᱫᱚ ᱰᱤᱥᱴᱮᱱᱥ ᱛᱤᱱᱟᱹᱜ ᱛᱟᱦᱮᱱ ᱠᱟᱱᱟ? ᱩᱱ ᱥᱚᱢᱚᱭ ᱫᱚ ᱛᱟᱦᱮᱱ ᱠᱟᱱᱟ 14 ᱠᱳᱴᱤ 70 ᱞᱚᱠᱠᱷᱚ ᱠᱤᱢᱤ᱾ ᱟᱨ ᱱᱚᱰᱮ ᱛᱟᱦᱞᱮ 21ᱥᱮ ᱢᱟᱨᱪ ᱫᱚ ᱪᱮᱫ ᱵᱚᱱ ᱢᱮᱛᱟᱜ ᱠᱟᱱᱟ? ᱡᱚᱞᱚ ᱵᱤষᱩᱵ᱾ 21ᱥᱮ ᱢᱟᱨᱪ ᱫᱚ ᱢᱚᱦᱟᱵᱤষᱩᱵ ᱵᱚᱱ ᱢᱮᱛᱟᱜ ᱠᱟᱱᱟ, ᱟᱨ 23ᱥᱮ ᱥᱮᱯᱴᱮᱢᱵᱚᱨ ᱫᱚ ᱡᱚᱞᱚ ᱵᱤষᱩᱵ ᱵᱚᱱ ᱢᱮᱛᱟᱜ ᱠᱟᱱᱟ᱾ ᱛᱟᱨᱯᱚᱨ ᱱᱚᱰᱮ 75 ᱱᱟᱢᱵᱟᱨ ᱠᱚᱥᱪᱮᱱ, ᱱᱚᱣᱟ ᱫᱚ ᱦᱩᱭᱩᱜ ᱠᱟᱱ ᱛᱟᱵᱚᱱᱟ, ক্ষেত্রফলের ভিত্তিতে পৃথিবীতে ভারতের স্থান কততম? ক্ষেত্রফলের ভিত্তিতে পৃথিবীতে ভারতের স্থান কততম? প্রথম, পঞ্চম, সপ্তম, নবম। ᱚᱠᱟᱴᱟᱜ ᱦᱩᱭᱩᱜ ᱛᱟᱵᱚᱱᱟ? ᱥᱚᱯᱛᱚᱢ᱾ ᱛᱟᱦᱚᱞᱮ ᱱᱚᱰᱮ 1 ᱱᱚᱢᱵᱚᱨ ᱨᱮᱫᱚ, ᱢᱟᱱᱮ ᱟᱵᱚᱣᱟᱜ ᱵᱷᱟᱨᱚᱛ ᱛᱚ ᱥᱚᱯᱛᱚᱢ ᱨᱮ ᱢᱮᱱᱟᱭ ᱛᱟᱵᱚᱱᱟ᱾ ᱛᱟᱦᱚᱞᱮ ᱯᱨᱚᱛᱷᱚᱢ ᱥᱮ ᱚᱠᱟ, ᱢᱟᱱᱮ ᱚᱠᱟ ᱠᱚ, ᱢᱟᱱᱮ ᱯᱨᱤᱛᱷᱤᱵᱤ ᱨᱮᱱᱟᱜ ᱚᱠᱟ ᱠᱚ ᱫᱤᱥᱚᱢ ᱠᱚ ᱢᱮᱱᱟᱜ ᱛᱟᱵᱚᱱᱟ, ᱛᱟᱦᱚᱞᱮ 1 ᱱᱚᱢᱵᱚᱨ ᱨᱮᱫᱚ ᱢᱮᱱᱟᱭ ᱛᱟᱵᱚᱱᱟ ᱨᱟᱥᱤᱭᱟ᱾ ᱠᱷᱮᱛᱨᱚᱯᱷᱚᱞ ᱨᱮᱱᱟᱜ ᱵᱷᱤᱛᱛᱤᱛᱮ ᱯᱨᱚᱛᱷᱚᱢ ᱫᱚ ᱦᱩᱭᱮᱱ ᱛᱟᱵᱚᱱᱟᱭ ᱛᱟᱦᱚᱞᱮ ᱨᱟᱥᱤᱭᱟ ᱦᱩᱭᱱᱟᱭ᱾ ᱛᱟᱨᱯᱚᱨ 2 ᱱᱟᱢᱵᱟᱨ ᱨᱮ ᱢᱮᱱᱟᱭ ᱛᱟᱵᱚᱱᱟ ᱠᱟᱱᱟᱰᱟ᱾ ᱛᱟᱨᱯᱚᱨ 3 ᱱᱟᱢᱵᱟᱨ ᱨᱮ ᱢᱮᱱᱟᱭ ᱛᱟᱵᱚᱱᱟ ᱪᱤᱱ᱾ 4 ᱱᱟᱢᱵᱟᱨ ᱨᱮ ᱢᱮᱱᱟᱭ ᱛᱟᱵᱚᱱᱟ ᱢᱟᱨᱠᱤᱱ ᱡᱩᱠᱛᱚᱨᱟᱥᱴᱨᱚ᱾ 4 ᱱᱟᱢᱵᱟᱨ ᱨᱮ ᱢᱟᱨᱠᱤᱱ ᱡᱩᱠᱛᱚᱨᱟᱥᱴᱨᱚ ᱦᱩᱭᱮᱱ ᱛᱟᱵᱚᱱᱟᱭ᱾ ᱟᱨ 5 ᱱᱟᱢᱵᱟᱨ ᱨᱮ ᱢᱮᱱᱟᱭ ᱛᱟᱵᱚᱱᱟ ᱵᱨᱟᱡᱤᱞ᱾ 6 ᱱᱟᱢᱵᱟᱨ ᱨᱮ ᱦᱩᱭᱩᱜ ᱠᱟᱱ ᱛᱟᱵᱚᱱᱟᱭ ᱚᱥᱴᱨᱮᱞᱤᱭᱟ᱾ ᱟᱨ ᱟᱵᱚᱨᱮᱱ ᱵᱷᱟᱨᱚᱛ ᱫᱚ ᱦᱩᱭᱮᱱ ᱛᱟᱵᱚᱱᱟᱭ 7 ᱱᱟᱢᱵᱟᱨ ᱨᱮ᱾ ᱪᱚᱞᱚ, ᱛᱮᱦᱮᱧᱟᱜ ᱯᱨᱚᱥᱱᱚ ᱩᱛᱛᱚᱨ ᱟᱞᱳᱪᱚᱱᱟ ᱫᱚ, ᱢᱟᱱᱮ, ᱱᱤᱱᱟᱹᱜ ᱫᱷᱟᱹᱵᱤᱡ ᱜᱮ᱾ ᱫᱤᱭᱮ ᱱᱚᱣᱟ ᱱᱚᱰᱮ ᱡᱟᱦᱟᱸ ᱠᱚᱥᱪᱮᱱ ᱠᱚ ᱢᱮᱱᱟᱜ ᱛᱟᱵᱚᱱᱟ, ᱚᱱᱟ ᱠᱚ ᱵᱮᱥᱤᱥ ᱛᱮ ᱠᱤᱪᱷᱩ ᱴᱚᱯᱤᱠ ᱟᱵᱚ ᱧᱮᱞᱟᱵᱚᱱ᱾ ᱱᱚᱰᱮ ᱡᱮᱢᱚᱱ ᱢᱮᱱᱫᱟᱭ, ভারতের বিভিন্ন শহরের উপনাম তালিকা, ᱚᱨᱛᱷᱟᱛ ᱵᱤᱵᱷᱤᱱᱱᱚ ᱥᱚᱦᱚᱨ ᱠᱚ ᱟᱨᱚ ᱢᱟᱱᱮ ᱪᱮᱫ ᱧᱩᱛᱩᱢ ᱛᱮ ᱟᱵᱚ ᱵᱚᱱ ᱵᱟᱰᱟᱭᱟ, ᱚᱱᱟ ᱠᱚ ᱟᱵᱚ ᱠᱟᱹᱴᱤᱡ ᱵᱚᱱ ᱧᱮᱞ ᱞᱮᱜᱮ᱾ ᱱᱚᱰᱮ ᱡᱮᱢᱚᱱ ᱢᱮᱱᱟᱜ ᱛᱟᱵᱚᱱᱟ ᱡᱳᱫᱷᱯᱩᱨ, ᱡᱟᱦᱟᱸ ᱫᱚ ᱱᱤᱞ ᱥᱚᱦᱚᱨ ᱵᱚᱱ ᱢᱮᱛᱟᱜ ᱠᱟᱱᱟ᱾ ᱛᱟᱨᱯᱚᱨ ᱠᱳᱡᱷᱤᱠᱳᱲ ᱵᱟ ᱠᱟᱞᱤᱠᱚᱴ, ᱡᱟᱦᱟᱸ, ᱚᱱᱟ ᱫᱚ ᱢᱚᱥᱞᱟ ᱨᱮᱱᱟᱜ ᱥᱚᱦᱚᱨ ᱠᱚ ᱢᱮᱛᱟᱜ ᱠᱟᱱᱟ᱾ ᱢᱩᱡᱟᱯᱯᱷᱚᱨᱯᱩᱨ, ᱡᱟᱦᱟᱸ, ᱱᱚᱣᱟ ᱫᱚ ᱥᱩᱭᱤᱴ ᱥᱤᱴᱤ᱾ ᱛᱟᱨᱯᱚᱨ ᱱᱟᱜᱽᱯᱩᱨ ᱫᱚ ᱦᱩᱭᱩᱜ ᱠᱟᱱ ᱛᱟᱵᱚᱱᱟ ᱠᱚᱢᱞᱟ ᱞᱮᱵᱩᱨ ᱥᱚᱦᱚᱨ᱾ ᱟᱹᱰᱤ ᱥᱚᱢᱚᱭ ᱟᱵᱚᱣᱟᱜ ᱮᱠᱡᱟᱢ ᱠᱚᱨᱮ ᱦᱤᱡᱩᱜ ᱜᱮᱭᱟ ᱡᱮ ᱠᱚᱢᱞᱟ ᱞᱮᱵᱩᱨ ᱥᱚᱦᱚᱨ ᱚᱠᱚᱭ ᱠᱚ ᱢᱮᱛᱟᱭᱟ᱾ ᱛᱟᱨᱯᱚᱨ ᱱᱚᱰᱮ ᱡᱮᱢᱚᱱ ᱠᱮᱱᱤᱝ ᱫᱚ ᱦᱩᱭᱩᱜ ᱠᱟᱱ ᱛᱟᱵᱚᱱᱟᱭ ᱥᱩᱱᱫᱚᱨᱵᱚᱱ ᱨᱮᱱ ᱯᱨᱚᱵᱮᱥᱫᱟᱨ, ᱰᱤᱵᱽᱨᱩᱜᱚᱲ ᱫᱚ ᱦᱩᱭᱩᱜ ᱠᱟᱱᱟ ᱵᱷᱟᱨᱚᱛᱮᱨ ᱪᱟᱭᱮᱨ ᱥᱚᱦᱚᱨ, ᱟᱨ ᱟᱢᱮᱫᱟᱵᱟᱫᱽ ᱫᱚ ᱦᱩᱭᱩᱜ ᱠᱟᱱᱟᱭ ᱵᱷᱟᱨᱚᱛ ᱨᱮᱱ ᱢᱮᱱᱪᱮᱥᱴᱟᱨ᱾ ᱛᱟᱨᱯᱚᱨ ᱱᱚᱰᱮ ᱠᱳᱭᱮᱢᱵᱟᱴᱩᱨ ᱦᱩᱭᱩᱜ ᱠᱟᱱᱟᱭ ᱫᱚᱠᱠᱷᱤᱱ ᱵᱷᱟᱨᱚᱛᱮᱨ ᱢᱮᱱᱪᱮᱥᱴᱟᱨ᱾ ᱵᱷᱟᱨᱚᱛᱮᱨ ᱢᱮᱱᱪᱮᱥᱴᱟᱨ ᱫᱚ ᱦᱩᱭᱮᱱ ᱛᱟᱵᱚᱱᱟ ᱟᱢᱮᱫᱟᱵᱟᱫᱽ, ᱟᱨ ᱠᱳয়েᱢᱵᱟᱴᱩᱨ ᱫᱚ ᱫᱚᱠᱠᱷᱤᱱ ᱵᱷᱟᱨᱚᱛᱮᱨ ᱢᱮᱱᱪᱮᱥᱴᱟᱨ, ᱟᱨ ᱠᱟᱱᱯᱩᱨ ᱫᱚ ᱦᱩᱭᱩᱜ ᱠᱟᱱᱟᱭ ᱩᱛᱛᱚᱨ ᱵᱷᱟᱨᱚᱛᱮᱨ ᱢᱮᱱᱪᱮᱥᱴᱟᱨ᱾ ᱱᱚᱰᱮ ᱡᱮᱢᱚᱱ ᱥᱤᱞᱤᱜᱩᱲᱤ ᱫᱚ ᱩᱛᱛᱚᱨ ᱯᱩᱨᱵᱚ ᱵᱷᱟᱨᱚᱛᱮᱨ ᱯᱨᱚᱵᱮᱥᱫᱟᱨ, ᱯᱟᱸᱪᱢᱩᱲᱤ ᱫᱚ ᱦᱩᱭᱩᱜ ᱠᱟᱱᱟᱭ ᱥᱟᱛᱯᱩᱨᱟ ᱨᱟᱱᱤ, ᱵᱟᱨᱟᱱᱚᱥᱤ ᱫᱚ ᱢᱚᱱᱫᱤᱨᱮᱨ ᱥᱚᱦᱚᱨ, ᱯᱩᱨᱵᱚ ᱵᱚᱨᱫᱷᱚᱢᱟᱱ ᱡᱮᱞᱟ ᱡᱟᱦᱟᱸ, ᱱᱚᱣᱟ ᱫᱚ ᱯᱚᱥᱪᱤᱢ ᱵᱚᱝᱜᱮᱨ ᱫᱷᱟᱱᱮᱨ ᱜᱳᱞᱟ, ᱟᱞᱤᱜᱚᱲ ᱡᱟᱦᱟᱸ, ᱱᱚᱣᱟ ᱫᱚ ᱛᱟᱞᱟ ᱪᱟᱵᱤᱨ ᱥᱚᱦᱚᱨ᱾ ᱛᱟᱨᱯᱚᱨ ᱱᱚᱰᱮ ᱢᱮᱱᱟᱜ ᱛᱟᱵᱚᱱᱟ ᱦᱟᱭᱫᱨᱟᱵᱟᱫᱽ, ᱡᱟᱦᱟᱸ ᱟᱵᱚ ᱵᱚᱱ ᱯᱟᱲᱦᱟᱣ ᱠᱮᱫᱟ ᱠᱟᱹᱴᱤᱡ ᱞᱟᱦᱟ ᱜᱮ, ᱡᱮ ᱢᱩᱠᱛᱟ ᱨᱮᱱᱟᱜ ᱥᱚᱦᱚᱨ, ᱟᱵᱟᱨ ᱦᱟᱭᱴᱮᱠ ᱥᱤᱴᱤ ᱦᱚᱸᱠᱚ ᱢᱮᱛᱟᱭ ᱠᱟᱱᱟ᱾ ᱟᱨ ᱦᱟᱣᱲᱟ ᱫᱚ ᱦᱩᱭᱩᱜ ᱠᱟᱱ ᱛᱟᱵᱚᱱᱟ ᱵᱷᱟᱨᱚᱛᱮᱨ ᱜᱞᱟᱥᱜᱳ, ᱟᱵᱟᱨ ᱵᱷᱟᱨᱚᱛᱮᱨ ᱥᱮᱯᱷᱤᱞᱰ, ᱱᱚᱣᱟ ᱠᱤᱱ ᱵᱟᱱᱟᱨ ᱜᱮ, ᱱᱚᱣᱟ ᱦᱚᱸ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ᱾ ᱛᱟᱨᱯᱚᱨ ᱢᱮᱝᱜᱟᱞᱳᱨ, ᱱᱚᱣᱟ ᱫᱚ ᱠᱚᱨᱱᱟᱴᱚᱠᱮᱨ ᱯᱨᱚᱵᱮᱥᱫᱟᱨ ᱵᱟ ᱯᱨᱟচ্যের ᱨᱳᱢ ᱡᱟᱦᱟᱸ, ᱱᱚᱣᱟ᱾ ᱢᱮᱢ, ᱚᱱᱟ ᱜᱞᱟᱥᱜᱳ ᱢᱟᱱᱮ ᱫᱚ ᱪᱮᱫ ᱠᱟᱱᱟ? ᱜᱞᱟᱥᱜᱳ, ᱱᱚᱣᱟ ᱫᱚ ᱢᱟᱱᱮ ᱡᱮᱢᱚᱱ ᱩᱱᱱᱚᱛᱚ ᱯᱨᱚᱡᱩᱠᱛᱤ ᱚᱱᱠᱟ ᱴᱟᱭᱤᱯ ᱵᱩᱡᱷᱟᱹᱜ ᱠᱟᱱᱟ᱾ ᱛᱟᱨᱯᱚᱨ ᱱᱚᱰᱮ ᱠᱳᱪᱤ ᱡᱮᱢᱚᱱ ᱢᱮᱱᱟᱜ ᱛᱟᱵᱚᱱᱟ, ᱟᱨᱚᱵ ᱥᱟᱜᱚᱨᱮᱨ ᱨᱟᱱᱤ ᱠᱚ ᱢᱮᱛᱟᱭ ᱠᱟᱱᱟ ᱠᱳᱪᱤ ᱫᱚ᱾ ᱫᱩᱨᱜᱟᱯᱩᱨ, ᱱᱚᱣᱟ ᱫᱚ ᱡᱷᱚᱛᱚ ᱦᱚᱲ ᱜᱮᱵᱚᱱ ᱵᱟᱰᱟᱭᱟ ᱡᱮ ᱵᱷᱟᱨᱚᱛᱮᱨ ᱨᱩᱨ ᱠᱚ ᱢᱮᱛᱟᱭ ᱠᱟᱱᱟ᱾ ᱱᱚᱵᱚᱫᱽᱫᱤᱯ ᱡᱟᱦᱟᱸ, ᱱᱚᱣᱟ ᱫᱚ ᱵᱟᱝᱞᱟᱨ ᱚᱠᱥᱯᱷᱳᱨᱰ᱾ ᱯᱩᱱᱮ ᱫᱚ ᱫᱟᱠᱠᱷᱤᱱᱟᱛᱛᱮᱨ ᱨᱟᱱᱤ᱾ ᱱᱚᱰᱮ ᱠᱟᱨᱥᱤᱭᱟᱝ ᱡᱟᱦᱟᱸ ᱥᱟᱫᱟ ᱚᱨᱠᱤᱰᱮᱨ ᱫᱮᱥ᱾ ᱵᱷᱟᱜᱚᱞᱯᱩᱨ, ᱱᱚᱣᱟ ᱫᱚ ᱦᱩᱭᱮᱱ ᱛᱟᱵᱚᱱᱟ ᱵᱷᱟᱨᱚᱛᱮᱨ ᱨᱮᱥᱚᱢ ᱥᱚᱦᱚᱨ᱾ ᱟᱞᱮᱯᱯᱤ ᱵᱟ ᱟᱞᱟᱯᱯᱩᱡᱷᱟ, ᱱᱚᱣᱟ ᱫᱚ ᱯᱨᱟচ্যের ᱵᱷᱮᱱᱤᱥ᱾ ᱯᱚᱱᱰᱤᱪᱮᱨᱤ, ᱱᱚᱣᱟ ᱦᱚᱸ ᱯᱨᱟচ্যের ᱵᱷᱮᱱᱤᱥ᱾ ᱱᱚᱰᱮ ᱡᱮᱢᱚᱱ ᱠᱳᱞᱟᱢ ᱵᱟ ᱵᱤᱥᱥᱮᱨ ᱠᱟᱡᱩ ᱨᱟᱡᱽᱫᱷᱟᱱᱤ, ᱱᱚᱰᱮ ᱡᱮᱢᱚᱱ ᱱᱚᱣᱟ ᱤᱢᱯᱚᱨᱴᱮᱱᱴ ᱜᱮ ᱛᱟᱵᱚᱱᱟ ᱡᱮ ᱥᱚᱨᱱᱚ ᱥᱚᱦᱚᱨ ᱫᱚ ᱚᱠᱚᱭ ᱠᱚ ᱢᱮᱛᱟᱭ ᱠᱟᱱᱟ? ᱚᱢᱨᱤᱛᱥᱚᱨ, ᱡᱟᱦᱟᱸ ᱫᱚ ᱯᱟᱧᱡᱟᱵᱽ ᱨᱮᱱᱟᱜ ᱚᱢᱨᱤᱛᱥᱚᱨ ᱛᱟᱵᱚᱱ᱾ ᱛᱟᱨᱯᱚᱨ ᱱᱚᱰᱮ ᱠᱟᱥᱢᱤᱨ, ᱱᱚᱣᱟ ᱫᱚ ᱯᱨᱤᱛᱷᱤᱵᱤ ᱨᱮᱱᱟᱜ ᱵᱷᱩᱥᱚᱨᱜᱚ, ᱱᱚᱣᱟ ᱦᱚᱸ ᱡᱮᱢᱚᱱ ᱤᱢᱯᱚᱨᱴᱮᱱᱴ ᱜᱮ ᱛᱟᱵᱚᱱᱟ᱾ ᱱᱚᱰᱮ ᱢᱮᱱᱟᱜ ᱛᱟᱵᱚᱱᱟ ᱜᱳᱞᱰᱮᱱ ᱥᱤᱴᱤ, ᱵᱟᱨᱟᱱᱚᱥᱤ ᱟᱫᱷᱭᱟᱛᱢᱤᱠ ᱨᱟᱡᱽᱫᱷᱟᱱᱤ, ᱟᱜᱽᱨᱟ ᱛᱟᱡᱽᱢᱚᱦᱚᱞᱮᱨ ᱥᱚᱦᱚᱨ ᱵᱟ ᱱᱚᱣᱟ ᱫᱚ ᱛᱟᱡᱮᱨ ᱥᱚᱦᱚᱨ᱾ ᱛᱟᱨᱯᱚᱨ ᱱᱚᱰᱮ ᱡᱮᱢᱚᱱ ᱯᱩᱱᱮ ᱢᱮᱱᱟᱜ ᱛᱟᱵᱚᱱᱟ, ᱚᱠᱥᱯᱷᱳᱨᱰ ᱚᱯᱷ ᱤᱥᱴ᱾ ᱛᱟᱨᱯᱚᱨᱮ ᱟᱦᱢᱮᱫᱟᱵᱟᱫᱽ, ᱢᱮᱱᱪᱮᱥᱴᱟᱨ ᱚᱯᱷ ᱤᱱᱰᱤᱭᱟ, ᱦᱟᱭᱫᱨᱟᱵᱟᱫᱽ ᱫᱚ pearl city, Bhubaneswar, temple city of India, Shillong the Scotland of the East. ᱛᱟᱨᱯᱚᱨᱮ ᱱᱚᱰᱮ ᱜᱮᱴᱣᱮ ᱚᱯᱷ ᱱᱚᱨᱛᱷ ᱤᱥᱴ ᱜᱩᱣᱟᱦᱟᱴᱤ ᱡᱟᱦᱟᱸ, ᱟᱨ ᱤᱱᱫᱳᱨ, ᱱᱚᱣᱟ ᱦᱚᱸ ᱚᱱᱮᱠ ᱥᱚᱢᱚᱭ ᱟᱵᱚᱣᱟᱜ ᱤᱢᱯᱚᱨᱴᱮᱱᱴ ᱜᱮ ᱛᱟᱵᱚᱱᱟ, ᱡᱮ ᱠᱞᱤᱱᱮᱥᱴ ᱥᱤᱴᱤ ᱚᱯᱷ ᱤᱱᱰᱤᱭᱟ, ᱢᱟᱱᱮ ᱟᱵᱚ ᱵᱷᱟᱨᱚᱛ ᱢᱚᱫᱽᱫᱷᱮ ᱡᱷᱚᱛᱚ ᱠᱷᱚᱱ ᱯᱚᱨᱤᱥᱠᱟᱨ ᱯᱚᱨᱤᱪᱪᱷᱚᱱᱱᱚ ᱥᱚᱦᱚᱨ ᱫᱚ ᱤᱱᱫᱳᱨ ᱠᱟᱱᱟᱭ᱾ ᱛᱟᱨᱯᱚᱨ ᱱᱚᱰᱮ ᱵᱮᱝᱜᱟᱞᱩᱨᱩ ᱡᱮᱢᱚᱱ ᱩᱫᱽᱫᱟᱱ ᱱᱚᱜᱚᱨᱤ ᱠᱚ ᱢᱮᱛᱟᱭ ᱠᱟᱱᱟ, ᱢᱚᱦᱟᱠᱟᱥ ᱥᱚᱦᱚᱨ, ᱤᱞᱮᱠᱴᱨᱚᱱᱤᱠ ᱥᱚᱦᱚᱨ, ᱟᱵᱟᱨ ᱵᱷᱟᱨᱚᱛᱮᱨ ᱥᱤᱞᱤᱠᱚᱱ ᱵᱷᱮᱞᱤ᱾ ᱱᱚᱰᱮ ᱢᱟᱫᱩᱨᱟᱭ ᱡᱟᱦᱟᱸ, ᱱᱚᱣᱟ ᱫᱚ ᱫᱚᱠᱠᱷᱤᱱ ᱵᱷᱟᱨᱚᱛᱮᱨ ᱠᱟᱥᱤ, ᱛᱟᱨᱯᱚᱨᱮ ᱟᱨ ᱢᱤᱫᱴᱮᱱ ᱧᱩᱛᱩᱢ ᱫᱚ ᱦᱩᱭᱩᱜ ᱠᱟᱱ ᱛᱟᱭᱟ ᱩᱛᱥᱚᱵᱮᱨ ᱥᱚᱦᱚᱨ, ᱯᱨᱟᱪᱪᱮᱨ ᱮᱛᱷᱮᱱᱥ᱾ ᱪᱮᱱᱱᱟᱭ ᱫᱚ ᱫᱚᱠᱠᱷᱤᱱ ᱵᱷᱟᱨᱚᱛᱮᱨ ᱯᱨᱚᱵᱮᱥᱫᱟᱨ, ᱟᱵᱟᱨ ᱥᱚᱵᱩᱡ ᱱᱚᱜᱚᱨᱤ᱾ ᱡᱚᱭᱯᱩᱨ ᱫᱚ ᱠᱟᱹᱴᱤᱡ ᱞᱟᱦᱟ ᱯᱟᱲᱦᱟᱣ ᱠᱮᱫᱟ ᱵᱚᱱ ᱟᱵᱚ ᱡᱮ ᱜᱳᱞᱟᱯᱤ ᱥᱚᱦᱚᱨ ᱟᱨ ᱵᱷᱟᱨᱚᱛᱮᱨ ᱯᱮᱨᱤᱥ᱾ ᱡᱟᱢᱥᱮᱫᱽᱯᱩᱨ ᱫᱚ ᱵᱷᱟᱨᱚᱛᱮᱨ ᱤᱥᱯᱟᱛ ᱥᱚᱦᱚᱨ, ᱱᱚᱣᱟ ᱡᱟᱦᱟᱸ, ᱟᱨ ᱵᱷᱟᱨᱚᱛᱮᱨ ᱯᱤᱴᱥᱵᱟᱨᱜ, ᱱᱚᱣᱟ ᱠᱚ ᱢᱮᱛᱟᱭ ᱠᱟᱱᱟ᱾ ᱛᱟᱨᱯᱚᱨ ᱩᱫᱚᱭᱯᱩᱨ ᱡᱟᱦᱟᱸ, ᱱᱚᱣᱟ ᱫᱚ ᱨᱟᱡᱚᱥᱛᱷᱟᱱᱮᱨ ᱠᱟᱥᱢᱤᱨ, ᱛᱟᱨᱯᱚᱨ ᱦᱨᱚᱫᱮᱨ ᱥᱚᱦᱚᱨ, ᱵᱷᱟᱨᱚᱛᱮᱨ ᱥᱮᱛ ᱥᱚᱦᱚᱨ, ᱢᱩᱥᱚᱣᱨᱤ ᱫᱮᱨᱟᱫᱩᱱ ᱡᱟᱦᱟᱸ, ᱱᱚᱣᱟ ᱫᱚ ᱦᱤᱢᱟᱞᱚᱭᱮᱨ ᱨᱟᱱᱤ ᱵᱟ ᱯᱟᱦᱟᱲᱮᱨ ᱨᱟᱱᱤ᱾ ᱟᱨ ᱠᱳᱞᱠᱟᱛᱟ ᱫᱚ ᱢᱮᱛᱟᱭ ᱠᱟᱱᱟ ᱠᱚ ᱥᱤᱴᱤ ᱚᱯᱷ ᱡᱚᱭ ᱟᱨ ᱯᱨᱟᱥᱟᱫ ᱱᱚᱜᱚᱨᱤ᱾ ᱞᱚᱠᱷᱱᱚᱣ ᱫᱚ ᱦᱩᱭᱮᱱ ᱛᱟᱵᱚᱱᱟ ᱱᱚᱵᱟᱵᱮᱨ ᱥᱚᱦᱚᱨ ᱟᱨ ᱵᱷᱟᱨᱚᱛᱮᱨ ᱥᱚᱝᱜᱤᱛᱮᱨ ᱥᱚᱦᱚᱨ᱾ ᱛᱟᱨᱯᱚᱨ ᱱᱚᱰᱮ ᱢᱮᱱᱟᱜ ᱛᱟᱵᱚᱱᱟ ᱵᱷᱟᱨᱚᱛᱮᱨ ᱜᱩᱨᱩᱛᱛᱚᱯᱩᱨᱱᱚ ᱱᱚᱫᱤ ᱛᱤᱨᱚᱵᱚᱨᱛᱤ ᱥᱚᱦᱚᱨ᱾ ᱱᱚᱰᱮ ᱡᱮᱢᱚᱱ ᱮᱞᱟᱦᱟᱵᱟᱫᱽ ᱢᱮᱱᱟᱜ ᱛᱟᱵᱚᱱᱟ ᱜᱚᱝᱜᱟ, ᱡᱚᱢᱩᱱᱟ, ᱥᱚᱨᱚᱥᱚᱛᱤ, ᱱᱚᱣᱟ ᱯᱮᱭᱟ ᱱᱟᱹᱭ ᱨᱮᱱᱟᱜ ᱥᱚᱝᱡᱳᱜᱽ ᱥᱛᱷᱚᱞ ᱨᱮ᱾ ᱟᱜᱽᱨᱟ ᱫᱚ ᱦᱩᱭᱮᱱ ᱛᱟᱵᱚᱱᱟ ᱡᱚᱢᱩᱱᱟ ᱱᱟᱹᱭ ᱨᱮ᱾ ᱯᱟᱴᱱᱟ ᱡᱟᱦᱟᱸ, ᱱᱚᱣᱟ ᱦᱚᱸ ᱜᱚᱝᱜᱟ ᱱᱟᱹᱭ, ᱛᱟᱨᱯᱚᱨᱮ ᱵᱟᱨᱟᱱᱚᱥᱤ ᱡᱟᱦᱟᱸ, ᱱᱚᱣᱟ ᱜᱚᱝᱜᱟ ᱱᱟᱹᱭ, ᱫᱤᱞᱞᱤ ᱢᱮᱱᱟᱜ ᱛᱟᱵᱚᱱᱟ ᱡᱚᱢᱩᱱᱟ ᱱᱟᱹᱭ, ᱚᱡᱳᱫᱽᱫᱷᱟ ᱫᱚ ᱥᱚᱨᱚᱡᱩ ᱱᱟᱹᱭ ᱨᱮ᱾ ᱦᱟᱭᱫᱨᱟᱵᱟᱫᱽ, ᱱᱚᱣᱟ ᱫᱚ ᱢᱩᱥᱤ ᱱᱟᱹᱭ᱾ ᱥᱩᱨᱟᱴ, ᱱᱚᱣᱟ ᱫᱚ ᱛᱟᱯᱛᱤ ᱱᱟᱹᱭ ᱨᱮ᱾ ᱠᱳᱞᱠᱟᱛᱟ, ᱦᱩᱜᱽᱞᱤ ᱱᱟᱹᱭ᱾ ᱛᱟᱨᱯᱚᱨ ᱱᱚᱰᱮ ᱱᱟᱥᱤᱠ ᱡᱟᱦᱟᱸ, ᱱᱚᱣᱟ ᱫᱚ ᱜᱳᱫᱟᱵᱚᱨᱤ ᱱᱟᱹᱭ ᱨᱮ᱾ ᱯᱩᱱᱮ ᱡᱟᱦᱟᱸ, ᱱᱚᱣᱟ ᱫᱚ ᱢᱩᱞᱟ ᱱᱚᱫᱤ᱾ ᱛᱟᱨᱯᱚᱨᱮ ᱨᱟᱩᱨᱠᱮᱞᱞᱟ, ᱵᱨᱟᱦᱢᱚᱱᱤ ᱱᱚᱫᱤ ᱨᱮ᱾ ᱨᱚᱝᱯᱩᱨ ᱢᱮᱱᱟᱜ ᱛᱟᱵᱚᱱᱟ ᱛᱤᱥᱛᱟ ᱱᱚᱫᱤ᱾ ᱢᱟᱫᱩᱨᱟᱭ ᱡᱟᱦᱟᱸ ᱥᱚᱦᱚᱨ, ᱱᱚᱣᱟ ᱫᱚ ᱵᱷᱟᱜᱽᱜᱟᱭ ᱱᱚᱫᱤ ᱵᱟ ᱵᱷᱮᱜᱟᱭ ᱱᱚᱫᱤ᱾ ᱛᱤᱨᱩᱪᱤᱨᱟᱯᱚᱞᱞᱤ ᱡᱟᱦᱟᱸ ᱠᱟᱵᱮᱨᱤ ᱱᱟᱹᱭ ᱨᱮ, ᱜᱳᱨᱚᱠᱠᱷᱚᱯᱩᱨ ᱨᱟᱯᱛᱤ ᱱᱚᱫᱤ, ᱢᱩᱨᱥᱤᱫᱟᱵᱟᱫᱽ ᱱᱚᱣᱟ ᱫᱚ ᱵᱷᱟᱜᱤᱨᱚᱛᱷᱤ ᱱᱟᱹᱭ ᱨᱮ, ᱩᱡᱡᱚᱭᱤᱱᱤ ᱥᱤᱯᱨᱟ ᱱᱟᱹᱭ ᱨᱮ᱾ ᱛᱟᱨᱯᱚᱨ ᱢᱮᱱᱟᱜ ᱛᱟᱵᱚᱱᱟ ᱜᱩᱣᱟᱦᱟᱴᱤ, ᱟᱥᱟᱢ ᱡᱟᱦᱟᱸ, ᱟᱥᱟᱢ ᱨᱮ ᱡᱟᱦᱟᱸ, ᱚᱱᱟ ᱫᱚ ᱵᱨᱚᱦᱢᱚᱯᱩᱛᱨᱚ ᱱᱟᱹᱭ ᱨᱮ ᱢᱮᱱᱟᱜ ᱛᱟᱵᱚᱱᱟ, ᱡᱟᱢᱥᱮᱫᱽᱯᱩᱨ ᱥᱩᱵᱚᱨᱱᱚᱨᱮᱠᱷᱟ ᱱᱟᱹᱭ, ᱞᱚᱠᱷᱱᱚᱣ ᱜᱳᱢᱚᱛᱤ ᱱᱚᱫᱤ ᱱᱟᱹᱭ, ᱛᱟᱨᱯᱚᱨᱮ ᱥᱨᱤᱱᱚᱜᱚᱨ ᱢᱮᱱᱟᱜ ᱛᱟᱵᱚᱱᱟ ᱡᱷᱤᱞᱟᱢ ᱱᱟᱹᱭ, ᱱᱚᱣᱟ ᱚᱱᱮᱠ ᱥᱚᱢᱚᱭ ᱦᱤᱡᱩᱜ ᱜᱮᱭᱟ, ᱡᱮᱢᱚᱱ ᱢᱚᱛᱷᱩᱨᱟ, ᱱᱚᱣᱟ ᱡᱚᱢᱩᱱᱟ ᱱᱟᱹᱭ ᱨᱮ᱾ ᱦᱚᱨᱤᱫᱫᱟᱨ, ᱱᱚᱣᱟ ᱛᱚ ᱡᱷᱚᱛᱚ ᱦᱚᱲ ᱵᱚᱱ ᱵᱟᱰᱟᱭᱟ ᱡᱮ ᱜᱚᱝᱜᱟ ᱱᱟᱹᱭ᱾ ᱠᱟᱱᱯᱩᱨ, ᱱᱚᱣᱟ ᱦᱚᱸ ᱜᱚᱝᱜᱟ ᱱᱟᱹᱭ ᱨᱮᱜᱮ᱾ ᱵᱚᱫᱨᱤᱱᱟᱛᱷ, ᱡᱟᱦᱟᱸ ᱚᱞᱚᱠᱟᱱᱚᱱᱫᱟ ᱱᱟᱹᱭ ᱨᱮ᱾ ᱵᱟᱨᱳᱞᱤ, ᱱᱚᱣᱟ ᱫᱚ ᱨᱟᱢᱜᱚᱝᱜᱟ᱾ ᱠᱳᱴᱟ ᱫᱚ ᱢᱮᱱᱟᱜ ᱛᱟᱵᱚᱱᱟ ᱪᱚᱢᱵᱚᱞ ᱱᱟᱹᱭ ᱨᱮ᱾ ᱰᱤᱵᱽᱨᱩᱜᱚᱲ ᱵᱨᱚᱦᱢᱚᱯᱩᱛᱨᱚ, ᱥᱚᱢᱵᱚᱞᱯᱩᱨ ᱫᱚ ᱢᱚᱦᱟᱱᱚᱫᱤ ᱱᱟᱹᱭ ᱨᱮ᱾ ᱟᱨ ᱱᱟᱥᱤᱠ ᱥᱚᱦᱚᱨ ᱡᱟᱦᱟᱸ, ᱱᱚᱣᱟ ᱫᱚ ᱜᱳᱫᱟᱵᱚᱨᱤ ᱱᱟᱹᱭ ᱪᱮᱛᱟᱱ ᱨᱮ᱾ ᱵᱤᱡᱚᱭᱣᱟᱲᱟ, ᱱᱚᱣᱟ ᱫᱚ ᱠᱨᱤᱥᱱᱟ ᱱᱚᱫᱤ ᱵᱟ ᱠᱨᱤᱥᱱᱟ ᱱᱟᱹᱭ᱾ ᱚᱢᱚᱨᱟᱵᱚᱛᱤ, ᱱᱚᱣᱟ ᱦᱚᱸ ᱠᱨᱤᱥᱱᱟ ᱱᱟᱹᱭ ᱨᱮᱜᱮ᱾ ᱨᱟᱡᱽᱢᱩᱱᱰᱤ ᱜᱳᱫᱟᱵᱚᱨᱤ ᱱᱟᱹᱭ᱾ ᱛᱟᱨᱯᱚᱨᱮ ᱜᱚᱭᱟ ᱫᱚ ᱯᱷᱟᱞᱜᱩ ᱱᱟᱹᱭ᱾ ᱵᱷᱟᱜᱚᱞᱯᱩᱨ, ᱱᱚᱣᱟ ᱜᱚᱝᱜᱟ᱾ ᱟᱨ ᱵᱮᱝᱜᱟᱞᱳᱨ, ᱱᱚᱣᱟ ᱫᱚ ᱵᱨᱤᱥᱵᱷᱟᱵᱚᱛᱤ᱾ ᱟᱨ ᱡᱚᱵᱵᱚᱞᱯᱩᱨ ᱫᱚ ᱱᱚᱨᱢᱚᱫᱟ ᱱᱟᱹᱭ᱾ ᱛᱟᱨᱯᱚᱨ ᱱᱚᱰᱮ ᱟᱵᱚ ᱡᱮ ᱯᱟᱲᱦᱟᱣ ᱠᱮᱫᱟ ᱵᱚᱱ ᱡᱮ ᱟᱵᱚᱣᱟᱜ ᱵᱷᱟᱨᱚᱛ ᱨᱮᱱᱟᱜ 18ᱴᱤ ᱨᱮᱞᱣᱮ ᱡᱳᱱ ᱢᱮᱱᱟᱜ ᱛᱟᱵᱚᱱᱟ, ᱚᱱᱟ ᱧᱩᱛᱩᱢ ᱠᱚ ᱟᱵᱚ ᱠᱟᱹᱴᱤᱡ ᱵᱚᱱ ᱧᱮᱞ ᱞᱮᱜᱮ, ᱟᱨ ᱚᱱᱟ ᱨᱮᱱᱟᱜ ᱥᱚᱫᱚᱨ ᱫᱚᱯᱛᱚᱨ ᱠᱚ ᱚᱠᱟᱨᱮ ᱢᱮᱱᱟᱜ ᱛᱟᱵᱚᱱᱟ, ᱚᱱᱟ ᱦᱚᱸ ᱟᱵᱚ ᱠᱟᱹᱴᱤᱡ ᱵᱚᱱ ᱧᱮᱞᱟ᱾ ᱡᱮᱢᱚᱱ ᱱᱚᱣᱟ ᱩᱛᱛᱚᱨ ᱨᱮᱞᱣᱮ ᱡᱟᱦᱟᱸ, ᱱᱚᱣᱟ ᱨᱮᱱᱟᱜ ᱥᱚᱫᱚᱨ ᱫᱚᱯᱛᱚᱨ ᱫᱚ ᱦᱩᱭᱩᱜ ᱠᱟᱱ ᱛᱟᱵᱚᱱᱟ ᱱᱤᱭᱩ ᱫᱤᱞᱞᱤ᱾ ᱟᱨ ᱱᱚᱣᱟ ᱩᱛᱛᱚᱨ ᱨᱮᱞᱣᱮ ᱢᱟᱱᱮ ᱤᱭᱟᱹᱨᱮ ᱢᱮᱱᱟᱜ ᱛᱟᱵᱚᱱᱟ ᱫᱤᱞᱞᱤ, ᱟᱢᱵᱟᱞᱟ, ᱞᱚᱠᱷᱱᱚᱣ, ᱯᱷᱤᱨᱳᱡᱽᱯᱩᱨ, ᱢᱳᱨᱟᱫᱟᱵᱟᱫᱽ᱾ ᱱᱚᱣᱟ ᱠᱚᱫᱚ ᱩᱱᱟᱹᱜ ᱴᱟ ᱤᱢᱯᱚᱨᱴᱮᱱᱴ ᱵᱟᱝ ᱠᱟᱱ ᱛᱟᱵᱚᱱᱟ, ᱠᱤᱱᱛᱩ ᱚᱱᱮᱠ ᱥᱚᱢᱚᱭ ᱟᱵᱚᱣᱟᱜ ᱮᱠᱡᱟᱢ ᱨᱮ ᱦᱤᱡᱩᱜ ᱜᱮᱭᱟ, ᱦᱚᱭᱛᱳ ᱨᱮᱞᱣᱮ ᱡᱳᱱ ᱨᱮᱱᱟᱜ ᱧᱩᱛᱩᱢ ᱠᱚ ᱞᱟᱹᱭ ᱠᱮᱫᱟ, ᱚᱱᱟ ᱨᱮᱱᱟᱜ ᱥᱚᱫᱚᱨ ᱫᱚᱯᱛᱚᱨ ᱚᱠᱟᱨᱮ ᱢᱮᱱᱟᱜ ᱛᱟᱵᱚᱱᱟ, ᱚᱱᱟ ᱴᱩᱠᱩ ᱟᱵᱚ ᱵᱚᱱ ᱵᱟᱰᱟᱭ ᱞᱮᱠᱷᱟᱱ ᱜᱮ ᱦᱩᱭᱩᱜ ᱛᱟᱵᱚᱱᱟ᱾ ᱱᱚᱰᱮ ᱡᱮᱢᱚᱱ ᱫᱚᱠᱠᱷᱤᱱ ᱨᱮᱞᱣᱮ, ᱱᱚᱣᱟ ᱥᱚᱫᱚᱨ ᱫᱚᱯᱛᱚᱨ ᱫᱚ ᱦᱩᱭᱩᱜ ᱠᱟᱱᱟ ᱪᱮᱱᱱᱟᱭ᱾ ᱱᱚᱣᱟ ᱫᱚᱠᱠᱷᱤᱱ ᱨᱮᱞᱣᱮ ᱢᱟᱱᱮ ᱱᱚᱣᱟ ᱢᱚᱫᱽᱫᱷᱮ ᱡᱮᱢᱚᱱ ᱪᱮᱱᱱᱟᱭ, ᱢᱟᱫᱩᱨᱟᱭ, ᱥᱟᱞᱮᱢ, ᱛᱤᱨᱩᱵᱚᱱᱚᱱᱛᱚᱯᱩᱨᱚᱢ, ᱯᱚᱞᱠᱚᱰᱰᱚ, ᱛᱤᱨᱩᱪᱤᱨᱟᱯᱚᱞᱞᱤ, ᱱᱚᱣᱟ ᱠᱚ ᱢᱮᱱᱟᱜ ᱛᱟᱵᱚᱱᱟ᱾ ᱯᱩᱨᱵᱚ ᱨᱮᱞᱣᱮ ᱵᱟ ᱡᱟᱦᱟᱸ ᱤᱥᱴᱟᱨᱱ ᱨᱮᱞᱣᱮ ᱵᱚᱱ ᱢᱮᱛᱟᱜ ᱠᱟᱱᱟ, ᱡᱟᱦᱟᱸ ᱟᱵᱚᱣᱟᱜ ᱠᱳᱞᱠᱟᱛᱟ ᱡᱳᱱ, ᱱᱚᱣᱟ ᱥᱚᱫᱚᱨ ᱫᱚᱯᱛᱚᱨ ᱫᱚ ᱠᱳᱞᱠᱟᱛᱟ᱾ ᱱᱚᱣᱟ ᱢᱟᱱᱮ ᱤᱭᱟᱹᱨᱮ ᱢᱮᱱᱟᱜ ᱛᱟᱵᱚᱱᱟ ᱢᱟᱞᱫᱟ, ᱦᱟᱣᱲᱟ, ᱥᱤᱭᱟᱞᱫᱟ, ᱟᱥᱟᱱᱥᱳᱞ, ᱱᱚᱣᱟ ᱰᱤᱵᱷᱤᱥᱚᱱ ᱠᱚ ᱢᱮᱱᱟᱜ ᱛᱟᱵᱚᱱᱟ ᱡᱮᱢᱚᱱ᱾ ᱛᱟᱨᱯᱚᱨ ᱯᱚᱥᱪᱤᱢ ᱨᱮᱞᱣᱮ ᱡᱟᱦᱟᱸ, ᱚᱱᱟ ᱨᱮᱱᱟᱜ ᱥᱚᱫᱚᱨ ᱫᱚᱯᱛᱚᱨ ᱫᱚ ᱦᱩᱭᱮᱱ ᱛᱟᱵᱚᱱᱟ ᱪᱟᱨᱪᱜᱮᱴ᱾ ᱚᱱᱟ ᱮᱨᱤᱭᱟ ᱨᱮ ᱢᱩᱢᱵᱟᱭ ᱥᱮᱱᱴᱨᱟᱞ, ᱵᱚᱨᱚᱫᱟ, ᱱᱚᱣᱟ ᱠᱚ ᱡᱮᱢᱚᱱ ᱢᱮᱱᱟᱜ ᱛᱟᱵᱚᱱᱟ᱾ ᱛᱟᱨᱯᱚᱨ ᱢᱚᱫᱽᱫᱷᱚ ᱨᱮᱞᱣᱮ, ᱚᱱᱟ ᱨᱮᱱᱟᱜ ᱥᱚᱫᱚᱨ ᱫᱚᱯᱛᱚᱨ ᱦᱚᱸ ᱢᱩᱢᱵᱟᱭ ᱜᱮ, ᱯᱩᱱᱮ, ᱥᱳᱞᱟᱯᱩᱨ, ᱱᱟᱜᱽᱯᱩᱨ, ᱢᱩᱢᱵᱟᱭ, ᱱᱚᱣᱟ ᱠᱚ᱾ ᱛᱟᱨᱯᱚᱨ ᱩᱛᱛᱚᱨ ᱯᱩᱨᱵᱚ ᱨᱮᱞᱣᱮ ᱢᱮᱱᱟᱜ ᱛᱟᱵᱚᱱᱟ ᱜᱳᱨᱚᱠᱷᱯᱩᱨ ᱥᱚᱫᱚᱨ ᱫᱚᱯᱛᱚᱨ ᱫᱚ᱾ ᱟᱨ ᱱᱚᱣᱟ ᱠᱚ ᱮᱨᱤᱭᱟ ᱢᱚᱫᱽᱫᱷᱮ ᱱᱚᱣᱟ ᱠᱚ ᱥᱴᱮᱥᱚᱱ ᱠᱚ ᱚᱱᱟ ᱩᱛᱛᱚᱨ ᱯᱩᱨᱵᱚ ᱨᱮᱞᱣᱮ ᱢᱚᱫᱽᱫᱷᱮ ᱢᱮᱱᱟᱜ ᱛᱟᱵᱚᱱᱟ᱾ ᱟᱨ ᱩᱛᱛᱚᱨ ᱯᱚᱥᱪᱤᱢ ᱨᱮᱞᱣᱮ ᱨᱮᱱᱟᱜ ᱥᱚᱫᱚᱨ ᱫᱚᱯᱛᱚᱨ ᱫᱚ ᱦᱩᱭᱮᱱ ᱛᱟᱵᱚᱱᱟ ᱡᱚᱭᱯᱩᱨ᱾ ᱱᱚᱣᱟ ᱠᱚ ᱥᱴᱮᱥᱚᱱ ᱚᱱᱟ ᱠᱚ ᱟᱱᱰᱟᱨ ᱨᱮ ᱢᱮᱱᱟᱜᱼᱟ, ᱡᱚᱭᱯᱩᱨ, ᱟᱡᱢᱮᱨ, ᱵᱤᱠᱟᱱᱮᱨ, ᱡᱳᱫᱷᱯᱩᱨ᱾ ᱱᱚᱣᱟ ᱫᱚᱠᱠᱷᱤᱱ ᱯᱩᱨᱵᱚ ᱨᱮᱞᱣᱮ ᱵᱟ ᱡᱟᱦᱟᱸ ᱫᱚ ᱥᱟᱣᱩᱛᱷ ᱤᱥᱴᱟᱨᱱ ᱨᱮᱞᱣᱮ, ᱱᱚᱣᱟ ᱫᱚ ᱜᱟᱨᱰᱮᱱ ᱨᱤᱪ ᱵᱟ ᱠᱳᱞᱠᱟᱛᱟ, ᱱᱚᱣᱟ ᱮᱨᱤᱭᱟ ᱨᱮᱫᱚ ᱢᱮᱱᱟᱜ ᱛᱟᱵᱚᱱᱟ ᱟᱫᱽᱨᱟ, ᱪᱚᱠᱨᱚᱫᱷᱚᱨᱯᱩᱨ, ᱠᱷᱚᱲᱚᱜᱽᱯᱩᱨ, ᱨᱟᱸᱪᱤ, ᱱᱚᱣᱟ ᱠᱚ ᱥᱴᱮᱥᱚᱱ᱾ ᱛᱟᱨᱯᱚᱨ ᱫᱚᱠᱠᱷᱤᱱ ᱯᱚᱥᱪᱤᱢ ᱨᱮᱞᱣᱮ, ᱱᱚᱣᱟ ᱨᱮᱱᱟᱜ ᱥᱚᱫᱚᱨ ᱫᱚᱯᱛᱚᱨ ᱫᱚ ᱦᱩᱵᱽᱞᱤ᱾ ᱚᱱᱟ ᱮᱨᱤᱭᱟ ᱨᱮ ᱡᱟᱦᱟᱸ ᱥᱴᱮᱥᱚᱱ ᱠᱚ ᱢᱮᱱᱟᱜᱼᱟ, ᱦᱩᱵᱽᱞᱤ, ᱵᱮᱝᱜᱟᱞᱩᱨᱩ, ᱢᱟᱭᱥᱩᱨ, ᱚᱱᱟ ᱠᱚ᱾ ᱚᱱᱟ ᱠᱚ ᱮᱨᱤᱭᱟ ᱨᱮ ᱟᱵᱟᱨ ᱟᱨᱚ ᱥᱴᱮᱥᱚᱱ ᱠᱚ ᱛᱟᱦᱮᱱᱟ᱾ ᱱᱚᱰᱮ ᱡᱮᱢᱚᱱ 10 ᱱᱚᱢᱵᱚᱨ ᱨᱮ ᱩᱛᱛᱚᱨ ᱢᱚᱫᱽᱫᱷᱚ ᱨᱮᱞᱣᱮ ᱢᱮᱱᱟᱜ ᱛᱟᱵᱚᱱᱟ, ᱡᱟᱦᱟᱸ ᱨᱮᱱᱟᱜ ᱥᱚᱫᱚᱨ ᱫᱚᱯᱛᱚᱨ ᱫᱚ ᱮᱞᱟᱦᱟᱵᱟᱫᱽ᱾ ᱟᱨ ᱢᱩᱞ ᱢᱩᱞ ᱥᱴᱮᱥᱚᱱ ᱠᱚᱫᱚ ᱦᱩᱭᱩᱜ ᱠᱟᱱᱟ ᱮᱞᱟᱦᱟᱵᱟᱫᱽ, ᱡᱷᱟᱸᱥᱤ, ᱟᱜᱽᱨᱟ, ᱱᱚᱣᱟ ᱠᱚ ᱡᱮᱢᱚᱱ᱾ ᱫᱚᱠᱠᱷᱤᱱ ᱢᱚᱫᱽᱫᱷᱚ ᱨᱮᱞᱣᱮ ᱫᱚ ᱥᱚᱫᱚᱨ ᱫᱚᱯᱛᱚᱨ ᱦᱩᱭᱩᱜ ᱠᱟᱱᱟ ᱥᱮᱠᱮᱱᱫᱨᱟᱵᱟᱫᱽ, ᱟᱨ ᱱᱚᱣᱟ ᱠᱚ ᱥᱴᱮᱥᱚᱱ ᱦᱟᱭᱫᱨᱟᱵᱟᱫᱽ, ᱥᱮᱠᱮᱱᱫᱨᱟᱵᱟᱫᱽ, ᱱᱟᱱᱫᱮᱫ, ᱱᱚᱣᱟ ᱠᱚ ᱤᱢᱯᱚᱨᱴᱮᱱᱴ ᱜᱮᱭᱟ᱾ ᱛᱟᱨᱯᱚᱨᱮ ᱠᱳᱞᱠᱟᱛᱟ ᱢᱮᱴᱨᱳ ᱡᱟᱦᱟᱸ, ᱱᱚᱣᱟ ᱫᱚ ᱠᱳᱞᱠᱟᱛᱟ, ᱟᱨ ᱢᱤᱫᱴᱮᱱ ᱜᱮ ᱥᱴᱮᱥᱚᱱ ᱢᱮᱱᱟᱜᱼᱟ ᱱᱚᱣᱟ ᱮᱨᱤᱭᱟ ᱨᱮ, ᱠᱳᱞᱠᱟᱛᱟ᱾ ᱛᱟᱨᱯᱚᱨ ᱯᱩᱨᱵᱚ ᱢᱚᱫᱽᱫᱷᱚ ᱨᱮᱞᱣᱮ ᱫᱚ ᱚᱱᱟ ᱨᱮᱱᱟᱜ ᱥᱚᱫᱚᱨ ᱫᱚᱯᱛᱚᱨ ᱫᱚ ᱦᱟᱡᱤᱯᱩᱨ᱾ ᱱᱚᱣᱟ ᱫᱟᱱᱟᱯᱩᱨ, ᱫᱷᱟᱱᱵᱟᱫᱽ, ᱢᱩᱜᱷᱚᱞ ᱥᱚᱨᱟᱭ, ᱥᱚᱢᱚᱥᱛᱤᱯᱩᱨ, ᱥᱳᱱᱯᱩᱨ, ᱱᱚᱣᱟ ᱠᱚ ᱚᱱᱟ ᱮᱨᱤᱭᱟ ᱨᱮ ᱢᱮᱱᱟᱜᱼᱟ᱾ ᱛᱟᱨᱯᱚᱨ ᱯᱚᱥᱪᱤᱢ ᱢᱚᱫᱽᱫᱷᱚ ᱨᱮᱞᱣᱮ ᱢᱮᱱᱟᱜ ᱛᱟᱵᱚᱱᱟ, ᱚᱱᱟ ᱨᱮᱱᱟᱜ ᱥᱚᱫᱚᱨ ᱫᱚᱯᱛᱚᱨ ᱫᱚ ᱡᱚᱵᱵᱚᱞᱯᱩᱨ᱾ ᱜᱩᱨᱩᱛᱛᱚᱯᱩᱨᱱᱚ ᱥᱴᱮᱥᱚᱱ ᱠᱚᱫᱚ ᱦᱩᱭᱱᱟ ᱵᱷᱳᱯᱟᱞ, ᱡᱚᱵᱵᱚᱞᱯᱩᱨ, ᱠᱳᱴᱟ᱾ ᱛᱟᱨᱯᱚᱨᱮ ᱯᱩᱨᱵᱚ ᱩᱯᱚᱠᱩᱞ ᱨᱮᱞᱣᱮ, ᱱᱚᱣᱟ ᱵᱷᱩᱵᱚᱱᱮᱥᱥᱚᱨ, ᱱᱚᱣᱟ ᱫᱚ ᱠᱷᱩᱨᱫᱟ ᱨᱳᱰ, ᱥᱚᱢᱵᱚᱞᱯᱩᱨ, ᱵᱤᱥᱟᱠᱷᱟᱯᱚᱛᱛᱚᱱᱚᱢ᱾ ᱦᱚᱸᱜᱼᱚ ᱱᱚᱣᱟᱴᱟᱜ ᱦᱩᱭᱩᱜ ᱠᱟᱱ ᱛᱟᱵᱚᱱᱟ ᱡᱮ ᱡᱷᱚᱛᱚ ᱠᱷᱚᱱ ᱪᱷᱳᱴᱳ ᱨᱮᱞᱣᱮ ᱡᱳᱱ, ᱦᱚᱸᱜᱼᱚ ᱱᱚᱣᱟ ᱮᱨᱤᱭᱟᱴᱟ ᱠᱚᱢ ᱜᱮᱭᱟ᱾ ᱱᱚᱣᱟ ᱡᱟᱦᱟᱸ ᱵᱷᱩᱵᱚᱱᱮᱥᱥᱚᱨ ᱨᱮ ᱢᱮᱱᱟᱜᱼᱟ, ᱵᱤᱥᱟᱠᱷᱟᱯᱚᱛᱛᱚᱱᱚᱢ, ᱥᱚᱢᱵᱚᱞᱯᱩᱨ ᱨᱳᱰ, ᱠᱷᱩᱨᱫᱟ, ᱱᱚᱣᱟ ᱠᱚ ᱡᱟᱦᱟᱸ ᱫᱚᱠᱠᱷᱤᱱ ᱩᱯᱚᱠᱩᱞ ᱨᱮᱞᱣᱮ, ᱱᱚᱣᱟ ᱦᱚᱸ ᱵᱤᱥᱟᱠᱷᱟᱯᱚᱛᱛᱚᱱᱚᱢ, ᱵᱤᱡᱚᱭᱣᱟᱫᱟ, ᱜᱩᱱᱟᱛᱟᱠᱟᱞ, ᱜᱩᱱᱴᱩᱨ᱾ ᱫᱚᱠᱠᱷᱤᱱ ᱯᱩᱨᱵᱚ ᱢᱚᱫᱽᱫᱷᱚ ᱨᱮᱞᱣᱮ ᱫᱚ ᱵᱤᱞᱟᱥᱯᱩᱨ, ᱱᱚᱣᱟ ᱨᱮᱱᱟᱜ ᱥᱚᱫᱚᱨ ᱫᱚᱯᱛᱚᱨ ᱨᱟᱭᱯᱩᱨ, ᱵᱤᱞᱟᱥᱯᱩᱨ, ᱱᱟᱜᱽᱯᱩᱨ᱾ ᱛᱟᱨᱯᱚᱨᱮ ᱩᱛᱛᱚᱨ ᱯᱩᱨᱵᱚ ᱥᱤᱢᱟᱱᱛᱚ ᱨᱮᱞᱣᱮ, ᱱᱚᱣᱟ ᱨᱮᱱᱟᱜ ᱥᱚᱫᱚᱨ ᱫᱚᱯᱛᱚᱨ ᱫᱚ ᱜᱩᱣᱟᱦᱟᱴᱤ, ᱟᱞᱤᱯᱩᱨᱫᱩᱣᱟᱨ, ᱠᱟᱴᱤᱦᱟᱨ, ᱛᱤᱱᱥᱩᱠᱤᱭᱟ, ᱞᱟᱢᱫᱤᱝ, ᱱᱚᱣᱟ ᱠᱚ᱾ ᱛᱟᱨᱯᱚᱨ ᱱᱚᱰᱮ ᱵᱷᱟᱨᱚᱛ ᱨᱮᱱᱟᱜ ᱡᱚᱞᱚᱵᱟᱭᱩ ᱥᱚᱢᱯᱚᱨᱠᱮ ᱟᱵᱚ ᱵᱚᱱ ᱧᱮᱞᱟ᱾ ᱟᱵᱚ ᱵᱚᱱ ᱵᱟᱰᱟᱭᱟ ᱟᱵᱚᱦᱟᱣᱟ ᱫᱚ, ᱟᱵᱚ ᱥᱟᱫᱷᱟᱨᱚᱱᱚᱛᱚ ᱵᱟᱰᱟᱭᱟᱵᱚᱱ ᱡᱮ ᱠᱳᱱᱳ ᱢᱤᱫ ᱫᱤᱱ ᱨᱮᱱᱟᱜ ᱥᱮᱫᱤᱱᱟᱜ ᱡᱮ ᱪᱮᱫ ᱞᱮᱠᱟ ᱥᱤᱛᱩᱝ ᱠᱟᱫᱟᱭ ᱵᱟ ᱥᱮᱫᱤᱱ ᱡᱩᱫᱤ ᱫᱟᱜ ᱡᱟᱹᱲᱤᱭᱟᱭ, ᱪᱮᱫ ᱞᱮᱠᱟ ᱫᱟᱜ ᱦᱩᱭ ᱠᱟᱱᱟ ᱚᱸᱰᱮ, ᱚᱱᱟ ᱠᱚ ᱡᱷᱚᱛᱚ ᱠᱤᱪᱷᱩ ᱚᱱᱟ ᱫᱚ ᱟᱵᱚᱦᱟᱣᱟ ᱦᱩᱭᱮᱱ ᱛᱟᱵᱚᱱᱟ᱾ ᱟᱨ ᱡᱚᱞᱚᱵᱟᱭᱩ ᱫᱚ ᱟᱵᱚ ᱫᱚᱵᱚᱱ ᱵᱟᱰᱟᱭᱟ ᱡᱮ 30 ᱛᱷᱮᱠᱮ 35 ᱵᱚᱪᱷᱚᱨ ᱨᱮᱱᱟᱜ ᱡᱟᱦᱟᱸ ᱫᱷᱚᱨᱮ ᱧᱮᱞ ᱠᱟᱛᱮ ᱡᱟᱦᱟᱸ ᱥᱤᱫᱽᱫᱷᱟᱱᱛᱚᱭᱟᱠᱚ, ᱫᱤᱭᱮ ᱞᱟᱹᱭᱟᱠᱚ ᱡᱮ ᱱᱚᱣᱟ ᱚᱧᱪᱚᱞ ᱨᱮ ᱱᱚᱝᱠᱟ ᱟᱵᱚᱦᱟᱣᱟ ᱢᱮᱱᱟᱜᱼᱟ, ᱱᱤᱝᱠᱟᱹ ᱯᱚᱨᱤᱢᱟᱱ ᱫᱟᱜ ᱠᱟᱫᱟᱭ, ᱚᱱᱟ ᱫᱚ ᱡᱚᱞᱚᱵᱟᱭᱩ ᱠᱟᱱ ᱛᱟᱵᱚᱱᱟ᱾ ᱱᱚᱣᱟ ᱡᱚᱞᱚᱵᱟᱭᱩ ᱠᱚᱜᱮ, ᱱᱚᱣᱟ ᱨᱮᱱᱟᱜ ᱟᱵᱟᱨ ᱦᱟᱹᱴᱤᱧ ᱢᱮᱱᱟᱜ ᱛᱟᱵᱚᱱᱟ᱾ ᱱᱚᱰᱮ ᱡᱮᱢᱚᱱ ᱵᱤᱵᱷᱤᱱᱱᱚ ᱡᱚᱞᱚᱵᱟᱭᱩ ᱟᱵᱚᱦᱚᱵᱤᱫ ᱵᱤᱜᱽᱜᱟᱱᱤ ᱡᱮᱢᱚᱱ ᱠᱳᱯᱮᱱ, ᱛᱷᱚᱱᱣᱮᱴ, ᱥᱴᱮᱢᱯᱥ, ᱛᱷᱚᱢᱥᱚᱱ, ᱱᱩᱠᱩ ᱡᱮᱢᱚᱱ ᱛᱟᱦᱮᱸ ᱠᱟᱱᱟ ᱠᱚ ᱵᱤᱜᱽᱜᱟᱱᱤ, ᱱᱩᱠᱩ ᱢᱚᱫᱽᱫᱷᱮ ᱡᱷᱚᱛᱚ ᱠᱷᱚᱱ ᱜᱨᱚᱦᱚᱱ ᱡᱳᱜᱽᱜᱚᱛᱟ ᱫᱚ ᱠᱳᱯᱮᱱ ᱡᱟᱦᱟᱸᱭ ᱡᱚᱞᱚᱵᱟᱭᱩ ᱵᱤᱜᱽᱜᱟᱱᱤ, ᱱᱩᱭᱟᱜ ᱥᱨᱮᱱᱤ ᱵᱤᱵᱷᱟᱜᱽ ᱠᱟᱫᱟᱭ ᱵᱷᱟᱨᱚᱛᱤᱭᱚ ᱡᱚᱞᱚᱵᱟᱭᱩ ᱠᱚ ᱟᱴᱴᱤ ᱦᱟᱹᱴᱤᱧ ᱛᱮ, ᱚᱨᱛᱷᱟᱛ ᱤᱨᱟᱹᱞ ᱦᱟᱹᱴᱤᱧ ᱛᱮ ᱩᱱᱤ ᱫᱚ ᱦᱟᱹᱴᱤᱧ ᱠᱟᱫᱟᱭ᱾ ᱚᱱᱟ ᱦᱟᱹᱴᱤᱧ ᱠᱚᱜᱮ ᱟᱵᱚ ᱠᱟᱹᱴᱤᱡ ᱵᱚᱱ ᱧᱮᱞᱟ ᱡᱮ ᱠᱨᱟᱱᱛᱤᱭᱚ ᱚᱛᱤ ᱟᱨᱫᱨᱚ ᱢᱳᱣᱥᱩᱢᱤ ᱡᱚᱞᱚᱵᱟᱭᱩ ᱚᱧᱪᱚᱞ, ᱚᱱᱟ ᱨᱮᱱᱟᱜ ᱚᱵᱚᱥᱛᱷᱟᱱ ᱫᱚ ᱚᱠᱟᱨᱮ, ᱚᱱᱟ ᱟᱵᱚ ᱠᱟᱹᱴᱤᱡ ᱵᱚᱱ ᱧᱮᱞᱟ ᱡᱮ ᱵᱷᱟᱨᱚᱛᱮᱨ ᱫᱚᱠᱠᱷᱤᱱ ᱯᱚᱥᱪᱤᱢᱮ ᱚᱵᱚᱥᱛᱷᱤᱛᱚ ᱠᱳᱝᱠᱚᱱ ᱳ ᱢᱟᱞᱟᱵᱟᱨ ᱩᱯᱚᱠᱩᱞ ᱡᱟᱦᱟᱸ, ᱚᱱᱟ ᱠᱚ ᱚᱸᱰᱮᱱᱟᱜ ᱥᱚᱢᱚᱵᱷᱩᱢᱤ ᱚᱧᱪᱚᱞ ᱨᱮ ᱱᱚᱣᱟ ᱡᱚᱞᱚᱵᱟᱭᱩ ᱧᱮᱞᱚᱜᱼᱟ᱾ ᱱᱚᱸᱰᱮᱱᱟᱜ ᱵᱳᱭᱥᱤᱥᱴᱚ ᱫᱚ ᱢᱮᱱᱫᱟᱭ ᱡᱮ ᱵᱟᱨᱥᱤᱠ ᱵᱨᱤᱥᱴᱤᱯᱟᱛ ᱫᱚ 300 ᱥᱮᱢᱤ ᱟᱨ 7 ᱢᱟᱥ ᱛᱷᱮᱠᱮ 8 ᱢᱟᱥ, ᱢᱟᱱᱮ ᱱᱚᱣᱟ ᱱᱤᱱᱟᱹᱜ ᱫᱤᱱ ᱫᱷᱚᱨᱮ ᱢᱟᱱᱮ ᱫᱟᱜ ᱡᱟᱹᱲᱤ ᱦᱩᱭᱩᱜᱼᱟ᱾ ᱟᱨ ᱱᱚᱸᱰᱮᱱᱟᱜ ᱩᱥᱱᱚᱛᱟ ᱫᱚ ᱞᱟᱹᱭᱫᱟᱭ ᱥᱮᱨᱚᱠᱚᱢ ᱫᱚ ᱵᱟᱝ, ᱟᱨ ᱠᱷᱩᱵ ᱜᱚᱨᱚᱢ ᱦᱚᱸ ᱵᱟᱝ ᱠᱟᱱᱟ, ᱟᱵᱟᱨ ᱠᱷᱩᱵ ᱴᱷᱟᱱᱰᱟ ᱦᱚᱸ ᱵᱟᱝ ᱠᱟᱱᱟ, ᱚᱨᱛᱷᱟᱛ ᱢᱟᱡᱷᱟᱨᱤ ᱛᱟᱦᱮᱱᱟ᱾ ᱟᱨ ᱱᱚᱸᱰᱮ ᱢᱮᱱᱫᱟᱭ ᱡᱮ ᱪᱤᱨᱚᱦᱚᱨᱤᱛ ᱵᱨᱤᱠᱠᱷᱚ ᱨᱮᱱᱟᱜ ᱯᱨᱟᱫᱷᱟᱱᱱᱚ ᱧᱮᱞᱚᱜᱼᱟ᱾ ᱛᱟᱨᱯᱚᱨ ᱱᱚᱰᱮ ᱠᱨᱟᱱᱛᱤᱭᱚ ᱥᱟᱵᱟᱱᱟ ᱡᱚᱞᱚᱵᱟᱭᱩ ᱚᱧᱪᱚᱞ ᱡᱟᱦᱟᱸ, ᱱᱚᱰᱮ ᱢᱮᱱᱫᱟᱭ ᱱᱚᱣᱟ ᱫᱚ ᱠᱚᱨᱠᱚᱴ ᱠᱨᱟᱱᱛᱤ ᱨᱮᱠᱷᱟ ᱨᱮᱱᱟᱜ ᱫᱚᱠᱠᱷᱤᱱ ᱥᱮᱫ, ᱡᱟᱦᱟᱸ ᱜᱩᱡᱽᱨᱟᱴ, ᱢᱚᱦᱟᱨᱟᱥᱴᱨᱚ, ᱢᱚᱫᱽᱫᱷᱚᱯᱨᱚᱫᱮᱥ, ᱪᱷᱚᱛᱨᱤᱥᱜᱚᱲ ᱨᱮᱱᱟᱜ ᱫᱚᱠᱠᱷᱤᱱ ᱚᱝᱥᱚ ᱟᱨ ᱟᱵᱚ ᱯᱚᱥᱪᱤᱢ ᱵᱚᱝᱜᱚ ᱨᱮᱱᱟᱜ ᱫᱚᱠᱠᱷᱤᱱ ᱯᱚᱥᱪᱤᱢ ᱚᱝᱥᱚ, ᱠᱚᱨᱱᱟᱴᱚᱠ, ᱱᱚᱣᱟ ᱠᱚᱨᱮ ᱱᱚᱣᱟ ᱠᱨᱟᱱᱛᱤᱭᱚ ᱥᱟᱵᱟᱱᱟ ᱡᱚᱞᱚᱵᱟᱭᱩ ᱫᱚ ᱧᱮᱞᱚᱜ ᱛᱟᱵᱚᱱᱟ᱾ ᱱᱚᱰᱮ ᱢᱮᱱᱫᱟᱭ ᱡᱮ ᱥᱤᱛ ᱟᱨ ᱜᱨᱤᱥᱥᱚ ᱠᱟᱞ ᱨᱮᱱᱟᱜ ᱩᱥᱱᱚᱛᱟ ᱢᱚᱫᱽᱫᱷᱮ ᱢᱮᱱᱫᱟᱭ, ᱢᱟᱱᱮ ᱟᱹᱰᱤᱴᱟ ᱜᱮ ᱯᱟᱨᱛᱷᱚᱠᱠᱚ ᱧᱮᱞᱚᱜᱼᱟ᱾ ᱛᱟᱨᱯᱚᱨ ᱱᱚᱰᱮ ᱛᱟᱯᱢᱟᱛᱨᱟ ᱫᱚ ᱦᱩᱭᱩᱜ ᱠᱟᱱᱟ 25 ᱛᱷᱮᱠᱮ 35, ᱵᱤᱥᱴᱤᱯᱟᱛ ᱫᱚ ᱦᱩᱭᱮᱱ ᱛᱟᱵᱚᱱᱟ 75 ᱛᱷᱮᱠᱮ 125 ᱥᱮᱢᱤ᱾ ᱟᱨ ᱱᱚᱰᱮ ᱫᱚ ᱢᱮᱱᱫᱟᱭ ᱡᱮ ᱡᱟᱦᱟᱸ ᱫᱟᱜ ᱡᱟᱹᱲᱤ ᱦᱩᱭᱩᱜᱼᱟ, ᱚᱱᱟ ᱫᱚ ᱢᱳᱣᱥᱩᱢᱤ ᱵᱟᱭᱩ ᱠᱷᱟᱹᱛᱤᱨ ᱦᱩᱭᱩᱜᱼᱟ᱾ ᱛᱟᱨᱯᱚᱨᱮ ᱱᱚᱰᱮ ᱢᱚᱫᱽᱫᱷᱮ ᱫᱚ ᱢᱮᱱᱫᱟᱭ ᱯᱚᱨᱱᱚᱢᱳᱪᱤ ᱟᱨ ᱥᱟᱵᱟᱱᱟ ᱡᱟᱛᱤᱭᱚ ᱱᱚᱰᱮ ᱩᱫᱵᱷᱤᱫ ᱠᱚ ᱧᱮᱞᱚᱜᱼᱟ᱾ ᱛᱟᱨᱯᱚᱨ ᱠᱨᱟᱱᱛᱤᱭᱚ ᱥᱩᱥᱠᱚ ᱜᱨᱤᱥᱢᱚ ᱳ ᱟᱨᱫᱨᱚ ᱥᱤᱛᱠᱟᱞ ᱡᱩᱠᱛᱚ ᱡᱚᱞᱵᱟᱭᱩ ᱚᱧᱪᱚᱞ, ᱚᱱᱟ ᱚᱠᱟ ᱢᱚᱫᱽᱫᱷᱮ ᱢᱮᱱᱟᱜ ᱛᱟᱵᱚᱱᱟ? ᱚᱱᱟ ᱡᱮᱢᱚᱱ ᱚᱱᱫᱷᱨᱚᱯᱨᱚᱫᱮᱥ, ᱛᱟᱢᱤᱞᱱᱟᱲᱩ, ᱱᱚᱣᱟ ᱠᱚ ᱨᱟᱡᱽᱡᱚ, ᱢᱟᱱᱮ ᱚᱸᱰᱮ ᱧᱮᱞᱚᱜ ᱛᱟᱵᱚᱱᱟ᱾ ᱱᱚᱰᱮ ᱢᱮᱱᱫᱟᱭ ᱡᱮ ᱱᱚᱣᱟ ᱵᱳᱭᱥᱤᱥᱴᱚ ᱫᱚ ᱦᱩᱭᱩᱜ ᱠᱟᱱᱟ ᱱᱚᱰᱮᱱᱟᱜ ᱯᱚᱥᱪᱤᱢ ᱢᱳᱣᱥᱩᱢᱤ ᱵᱟᱭᱩ ᱯᱨᱚᱵᱷᱟᱵ ᱛᱮ ᱢᱮᱱᱫᱟᱭ ᱵᱤᱥᱴᱤᱯᱟᱛ ᱦᱩᱭᱩᱜ ᱨᱮᱦᱚᱸ ᱨᱟᱵᱟᱝ ᱫᱤᱱ ᱡᱟᱦᱟᱸ ᱥᱤᱛᱠᱟᱞ ᱞᱟᱹᱭᱫᱟᱭ ᱯᱨᱚᱛᱛᱟᱵᱚᱨᱛᱚᱱᱮ ᱩᱛᱛᱚᱨ ᱯᱩᱨᱵᱚ ᱢᱳᱣᱥᱩᱢᱤ ᱵᱟᱭᱩ ᱫᱟᱨᱟᱭ ᱛᱮ ᱢᱮᱱᱫᱟᱭ ᱡᱮ ᱫᱚᱠᱠᱷᱤᱱ ᱯᱚᱥᱪᱤᱢᱤ ᱢᱳᱣᱥᱩᱢᱤ ᱵᱟᱭᱩ ᱛᱮ ᱫᱟᱜ ᱡᱟᱹᱲᱤ ᱦᱩᱭᱩᱜ ᱨᱮᱦᱚᱸ ᱢᱮᱱᱫᱟᱭ ᱩᱛᱛᱚᱨ ᱯᱚᱥᱪᱤᱢ ᱢᱳᱣᱥᱩᱢᱤ ᱵᱟᱭᱩ ᱛᱮᱜᱮ ᱡᱷᱚᱛᱚ ᱠᱷᱚᱱ ᱵᱮᱥᱤ ᱫᱟᱜ ᱡᱟᱹᱲᱤ ᱦᱩᱭᱩᱜᱼᱟ ᱱᱚᱰᱮ᱾ ᱛᱟᱨᱯᱚᱨ ᱱᱚᱰᱮ ᱢᱮᱱᱫᱟᱭ ᱱᱚᱰᱮ ᱫᱚ এই জলবায়ু অঞ্চলটি ভারতের বছরে দুবার বৃষ্টিপাত হয়। ᱱᱚᱰᱮ ᱫᱚ ᱢᱮᱱᱫᱟᱭ ᱡᱮ ᱵᱟᱨ ᱫᱷᱟᱣ ᱠᱟᱛᱮ, ᱢᱟᱱᱮ ᱢᱤᱫ ᱫᱷᱟᱣ ᱫᱚ ᱫᱚᱠᱠᱷᱤᱱ ᱯᱚᱥᱪᱤᱢ ᱢᱳᱣᱥᱩᱢᱤ ᱵᱟᱭᱩ ᱫᱟᱨᱟᱭ ᱛᱮ, ᱟᱵᱟᱨ ᱢᱤᱫ ᱫᱷᱟᱣ ᱫᱚ ᱩᱛᱛᱚᱨ ᱯᱚᱥᱪᱤᱢ ᱢᱳᱣᱥᱩᱢᱤ ᱵᱟᱭᱩ ᱫᱟᱨᱟᱭ ᱛᱮ᱾ ᱟᱨ ᱱᱚᱰᱮ ᱵᱤᱥᱴᱤᱯᱟᱛ ᱨᱮᱱᱟᱜ ᱯᱚᱨᱤᱢᱟᱱ ᱫᱚ ᱛᱟᱦᱮᱱ ᱠᱟᱱᱟ 75 ᱛᱷᱮᱠᱮ 125 ᱥᱮᱢᱤ᱾ ᱛᱟᱨᱯᱚᱨ ᱱᱚᱰᱮ ᱜᱚᱲ ᱩᱥᱱᱚᱛᱟ ᱫᱚ ᱛᱟᱦᱮᱱ ᱠᱟᱱᱟ 28 ᱛᱷᱮᱠᱮ 35 ᱥᱮᱢᱤ, ᱱᱚᱣᱟ ᱠᱚ᱾ ᱟᱨ ᱱᱚᱰᱮ ᱫᱚ ᱠᱨᱟᱱᱛᱤᱭᱚ ᱥᱩᱥᱠᱚ ᱪᱤᱨᱚᱦᱚᱨᱤᱛ ᱵᱨᱤᱠᱠᱷᱚ ᱱᱚᱰᱮ ᱧᱮᱞᱚᱜ ᱠᱟᱱᱟ᱾ ᱛᱟᱨᱯᱚᱨ ᱟᱨᱫᱨᱚ ᱩᱯᱚᱠᱨᱟᱱᱛᱤᱭᱚ ᱢᱳᱣᱥᱩᱢᱤ ᱡᱚᱞᱵᱟᱭᱩ ᱚᱧᱪᱚᱞ, ᱱᱚᱣᱟ ᱨᱮᱱᱟᱜ ᱮᱨᱤᱭᱟ ᱫᱚ ᱦᱩᱭᱩᱜ ᱠᱟᱱᱟ ᱵᱨᱚᱦᱢᱚᱯᱩᱛᱨᱚ ᱩᱯᱚᱛᱚᱠᱟ, ᱢᱟᱞᱚᱵ ᱢᱟᱞᱵᱷᱩᱢᱤ, ᱱᱚᱣᱟ ᱠᱚ᱾ ᱟᱨ ᱵᱳᱭᱥᱤᱥᱴᱚ ᱫᱚ, ᱢᱟᱱᱮ ᱱᱚᱰᱮ ᱫᱟᱜ ᱡᱟᱹᱲᱤ ᱨᱮᱱᱟᱜ ᱯᱚᱨᱤᱢᱟᱱ ᱫᱚ ᱦᱩᱭᱩᱜ ᱠᱟᱱᱟ 100 ᱛᱷᱮᱠᱮ 200 ᱥᱮᱢᱤ᱾ ᱟᱨ ᱱᱚᱰᱮ ᱡᱮᱢᱚᱱ 30 ᱛᱷᱮᱠᱮ 40 ᱰᱤᱜᱽᱨᱤ ᱥᱮᱞᱥᱤᱭᱟᱥ ᱱᱚᱰᱮ ᱛᱟᱯᱢᱟᱛᱨᱟ ᱛᱟᱦᱮᱱᱟ᱾ ᱟᱨ ᱨᱟᱵᱟᱝ ᱫᱤᱱ ᱫᱚ 10 ᱛᱷᱮᱠᱮ 25 ᱰᱤᱜᱽᱨᱤ ᱥᱮᱞᱥᱤᱭᱟᱥ ᱛᱟᱦᱮᱱ ᱛᱟᱵᱚᱱᱟ᱾ ᱟᱨ ᱱᱚᱰᱮ ᱦᱚᱸ ᱢᱮᱱᱫᱟᱭ ᱪᱤᱨᱚᱦᱚᱨᱤᱛ ᱟᱨ ᱢᱤᱥᱨᱚ ᱯᱚᱨᱱᱚᱢᱳᱪᱤ ᱵᱨᱤᱠᱠᱷᱚ ᱱᱚᱣᱟ ᱨᱮᱱᱟᱜ ᱧᱮᱞᱚᱜᱼᱟ᱾ ᱪᱤᱨᱚᱦᱚᱨᱤᱛ ᱚᱨᱛᱷᱟᱛ ᱥᱚᱵ ᱥᱚᱢᱚᱭ ᱜᱮ ᱥᱚᱵᱩᱡ ᱛᱟᱦᱮᱱᱟ, ᱟᱨ ᱯᱚᱨᱱᱚᱢᱳᱪᱤ ᱵᱨᱤᱠᱠᱷᱚ ᱫᱚ ᱟᱵᱚ ᱫᱚᱵᱚᱱ ᱵᱟᱰᱟᱭᱟ ᱡᱮ ᱨᱟᱵᱟᱝ ᱫᱤᱱ ᱡᱚᱠᱷᱚᱱ ᱦᱤᱡᱩᱜᱼᱟ, ᱩᱱ ᱥᱚᱢᱚᱭ ᱫᱚ ᱚᱱᱟ ᱠᱚ ᱫᱟᱨᱮ ᱨᱮᱱᱟᱜ ᱥᱟᱠᱟᱢ ᱠᱚ ᱡᱷᱚᱛᱚ ᱧᱩᱨᱩᱜᱼᱟ᱾ ᱛᱟᱨᱯᱚᱨ ᱱᱚᱰᱮ ᱯᱚᱨᱮᱨ ᱚᱯᱥᱮᱱ ᱦᱩᱭᱩᱜ ᱠᱟᱱᱟ ᱯᱨᱟᱭ ᱥᱩᱥᱠᱚ ᱥᱛᱮᱯ ᱡᱚᱞᱵᱟᱭᱩ ᱚᱧᱪᱚᱞ᱾ ᱱᱚᱣᱟ ᱫᱚ ᱨᱟᱡᱚᱥᱛᱷᱟᱱ ᱨᱮᱱᱟᱜ ᱨᱳᱦᱤ, ᱵᱟᱜᱟᱲ, ᱯᱟᱧᱡᱟᱵᱽ, ᱦᱚᱨᱤᱭᱟᱱᱟ ᱨᱮᱱᱟᱜ ᱠᱤᱪᱷᱩ ᱚᱝᱥᱚ, ᱢᱚᱦᱟᱨᱟᱥᱴᱨᱚ, ᱠᱚᱨᱱᱟᱴᱚᱠ, ᱡᱟᱦᱟᱸ ᱨᱮ ᱵᱤᱥᱴᱤ ᱪᱷᱟᱭᱟ ᱚᱧᱪᱚᱞ, ᱚᱱᱟ ᱠᱚᱨᱮ ᱱᱚᱣᱟ ᱡᱚᱞᱵᱟᱭᱩ ᱧᱮᱞᱚᱜᱼᱟ᱾ ᱱᱚᱰᱮ ᱢᱮᱱᱫᱟᱭ ᱡᱮ ᱜᱨᱤᱥᱥᱚ ᱟᱨ ᱢᱟᱱᱮ ᱥᱤᱛ, ᱢᱟᱱᱮ ᱚᱱᱟ ᱚᱸᱰᱮ ᱫᱚ ᱥᱮᱨᱚᱠᱚᱢ ᱠᱳᱱᱳ ᱢᱟᱱᱮ ᱫᱟᱜ ᱡᱟᱹᱲᱤ ᱫᱚ ᱵᱟᱝ ᱦᱩᱭᱩᱜᱼᱟ᱾ ᱳᱭ 10 ᱛᱷᱮᱠᱮ 25 ᱥᱮᱢᱤ ᱛᱟᱦᱮᱱᱟ, ᱟᱨ ᱩᱥᱱᱚᱛᱟ ᱫᱚ ᱱᱚᱰᱮ ᱫᱚ ᱡᱟᱹᱥᱛᱤ ᱜᱮᱭᱟ, 30 ᱛᱷᱮᱠᱮ 40 ᱰᱤᱜᱽᱨᱤ ᱥᱮᱞᱥᱤᱭᱟᱥ᱾ ᱟᱨ ᱡᱟᱱᱩᱣᱟᱨᱤ ᱢᱟᱥᱮ ᱫᱚ ᱢᱮᱱᱫᱟᱭ 5 ᱰᱤᱜᱽᱨᱤ ᱛᱷᱮᱠᱮ 15 ᱰᱤᱜᱽᱨᱤ ᱥᱮᱞᱥᱤᱭᱟᱥ᱾ ᱟᱨ ᱱᱚᱰᱮ ᱫᱚ ᱪᱮᱫ ᱦᱩᱭᱩᱜ ᱠᱟᱱᱟ, ᱡᱮᱦᱮᱛᱩ ᱱᱚᱣᱟ ᱫᱚ ᱨᱟᱡᱚᱥᱛᱷᱟᱱ ᱨᱮᱱᱟᱜ, ᱡᱮᱦᱮᱛᱩ ᱢᱮᱱᱫᱟᱭ ᱱᱚᱰᱮ ᱫᱚ ᱥᱮᱨᱚᱠᱚᱢ ᱫᱟᱜ ᱡᱟᱹᱲᱤ ᱵᱟᱝ ᱦᱩᱭᱩᱜᱼᱟ, ᱳᱭ ᱡᱚᱱᱱᱮ ᱱᱚᱰᱮ ᱫᱚ ᱠᱟᱸᱴᱟ ᱡᱩᱠᱛᱚ ᱡᱷᱳᱯᱡᱷᱟᱲ ᱜᱩᱞᱢᱚ ᱡᱟᱛᱤᱭᱚ ᱩᱫᱽᱵᱷᱤᱫ ᱠᱚ ᱧᱮᱞᱚᱜ ᱠᱟᱱᱟ᱾ ᱩᱥᱱᱚ ᱢᱚᱨᱩ ᱡᱚᱞᱚᱵᱟᱭᱩ ᱚᱧᱪᱚᱞ ᱡᱟᱦᱟᱸ, ᱱᱚᱣᱟ ᱫᱚ ᱨᱟᱡᱚᱥᱛᱷᱟᱱᱟᱜ ᱛᱷᱚᱨ ᱢᱚᱨᱩᱵᱷᱩᱢᱤ ᱨᱮ ᱱᱚᱣᱟ ᱦᱚᱸ ᱧᱮᱞᱚᱜ ᱠᱟᱱᱟ᱾ ᱱᱚᱰᱮ ᱥᱤᱛᱩᱝ ᱫᱚ ᱛᱟᱦᱮᱱ ᱠᱟᱱᱟ 30 ᱰᱤᱜᱽᱨᱤ ᱠᱷᱚᱱ 40 ᱰᱤᱜᱽᱨᱤ ᱥᱮᱞᱥᱤᱭᱟᱥ, ᱟᱨ ᱥᱤᱛᱠᱟᱞᱤᱱ ᱜᱚᱲ ᱩᱥᱱᱚᱛᱟ ᱫᱚ 5 ᱰᱤᱜᱽᱨᱤ ᱛᱷᱮᱠᱮ 20 ᱰᱤᱜᱽᱨᱤ, ᱟᱨ ᱵᱟᱨᱥᱤᱠ ᱵᱤᱥᱴᱤᱯᱟᱛ ᱫᱚ ᱢᱮᱱᱫᱟᱭ 10 ᱥᱮᱢᱤ ᱠᱷᱚᱱ ᱦᱚᱸ ᱠᱚᱢ ᱦᱩᱭᱩᱜ ᱜᱮᱭᱟ ᱥᱟᱨᱟ ᱵᱚᱪᱷᱚᱨ ᱫᱷᱚᱨᱮ᱾ ᱛᱟᱨᱯᱚᱨ ᱢᱮᱱᱟᱜᱼᱟ ᱩᱛᱛᱚᱨ ᱯᱩᱨᱵᱚ ᱥᱤᱛᱚᱞ ᱟᱨᱫᱨᱚ ᱡᱚᱞᱵᱟᱭᱩ ᱚᱧᱪᱚᱞ, ᱱᱚᱣᱟ ᱫᱚ ᱚᱥᱚᱢ ᱨᱮᱱᱟᱜ ᱯᱩᱨᱵᱟᱝᱥᱚ ᱟᱨ ᱚᱨᱩᱱᱟᱪᱚᱞ ᱯᱨᱚᱫᱮᱥ ᱨᱮ ᱱᱚᱣᱟ ᱡᱚᱞᱵᱟᱭᱩ ᱧᱮᱞᱚᱜ ᱠᱟᱱ ᱛᱟᱵᱚᱱᱟ᱾ ᱱᱚᱰᱮ ᱜᱚᱲ ᱵᱤᱥᱴᱤᱯᱟᱛ ᱫᱚ 300 ᱥᱮᱢᱤ, ᱪᱤᱨᱚᱦᱚᱨᱤᱛ ᱟᱨ ᱱᱟᱛᱤᱥᱤᱛᱳᱥᱱᱚ ᱩᱫᱽᱵᱷᱤᱫ ᱱᱩᱠᱩ ᱠᱚ ᱧᱮᱞᱚᱜ ᱠᱟᱱᱟ ᱱᱚᱰᱮ᱾ ᱟᱨ ᱯᱟᱨᱵᱚᱛᱛᱚ ᱡᱚᱞᱵᱟᱭᱩ ᱚᱧᱪᱚᱞ, ᱱᱚᱣᱟ ᱫᱚ ᱠᱟᱥᱢᱤᱨ ᱟᱨ ᱞᱟᱫᱟᱠᱷ ᱨᱮᱱᱟᱜ ᱚᱫᱷᱤᱠᱟᱝᱥᱚ ᱚᱧᱪᱚᱞ ᱨᱮᱜᱮ ᱱᱚᱣᱟ ᱡᱚᱞᱵᱟᱭᱩ ᱧᱮᱞᱚᱜ ᱠᱟᱱᱟ᱾ ᱱᱚᱰᱮ ᱫᱚ ᱢᱮᱱᱫᱟᱭ ᱡᱮ ᱛᱩᱥᱟᱨᱯᱟᱛ ᱦᱩᱭᱩᱜᱼᱟ, ᱵᱟᱨᱥᱤᱠ ᱵᱤᱥᱴᱤᱯᱟᱛ ᱫᱚ 25 ᱛᱷᱮᱠᱮ 50 ᱥᱮᱢᱤ, ᱟᱨ ᱥᱤᱛᱠᱟᱞᱮ ᱯᱚᱥᱪᱤᱢᱤ ᱡᱷᱚᱧᱡᱟᱨ ᱯᱨᱚᱵᱷᱟᱵᱮ ᱢᱟᱡᱷᱮ ᱢᱟᱡᱷᱮ ᱯᱨᱚᱵᱚᱞ ᱛᱩᱥᱟᱨᱯᱟᱛ ᱱᱚᱰᱮ ᱧᱮᱞᱚᱜᱼᱟ᱾ ᱵᱷᱟᱨᱚᱛ ᱨᱮᱱᱟᱜ ᱥᱟᱵᱟᱵᱤᱠ ᱩᱫᱽᱵᱷᱤᱫ, ᱚᱱᱟ ᱠᱚ ᱥᱚᱢᱯᱚᱨᱠᱮ ᱠᱟᱹᱴᱤᱡ ᱵᱟᱰᱟᱭᱟᱵᱚᱱ᱾ ᱱᱚᱰᱮ ᱵᱷᱟᱨᱚᱛ ᱨᱮᱱᱟᱜ ᱥᱟᱵᱟᱵᱤᱠ ᱩᱫᱽᱵᱷᱤᱫ ᱫᱚ ᱠᱨᱟᱱᱛᱤᱭᱚ ᱪᱤᱨᱚᱥᱚᱵᱩᱡ ᱵᱚᱱᱚᱵᱷᱩᱢᱤ, ᱱᱚᱰᱮᱱᱟᱜ ᱡᱚᱞᱵᱟᱭᱩ ᱫᱚ 25 ᱛᱷᱮᱠᱮ 27 ᱰᱤᱜᱽᱨᱤ ᱥᱮᱞᱥᱤᱭᱟᱥ, ᱵᱤᱥᱴᱤᱯᱟᱛ ᱫᱚ ᱦᱩᱭᱩᱜ ᱠᱟᱱᱟ 200 ᱥᱮᱱᱴᱤᱢᱤᱴᱟᱨ᱾ ᱟᱨ ᱱᱚᱰᱮ ᱚᱠᱟ ᱠᱚ ᱫᱟᱨᱮ ᱧᱮᱞᱚᱜᱼᱟ, ᱚᱱᱮᱠ ᱥᱚᱢᱚᱭ ᱟᱵᱚᱣᱟᱜ ᱦᱚᱭᱛᱳ ᱦᱤᱡᱩᱜ ᱜᱮᱭᱟ ᱡᱮ ᱠᱨᱟᱱᱛᱤᱭᱚ ᱪᱤᱨᱚᱦᱚᱨᱤᱛ ᱵᱚᱱᱚᱵᱷᱩᱢᱤᱨ ᱩᱫᱟᱦᱚᱨᱚᱱ ᱫᱟᱣ, ᱱᱚᱣᱟ ᱩᱫᱟᱦᱚᱨᱚᱱ ᱠᱚᱛᱮ ᱟᱵᱚ ᱠᱟᱹᱴᱤᱡ ᱢᱚᱱᱮ ᱫᱚᱦᱚᱭᱟᱵᱚᱱ᱾ ᱱᱚᱰᱮ ᱡᱮᱢᱚᱱ ᱪᱟᱯᱞᱟᱥ, ᱜᱚᱨᱡᱚᱱ, ᱨᱟᱵᱟᱨ, ᱨᱳᱡᱽᱩᱰ, ᱟᱭᱨᱚᱱ ᱩᱰ, ᱞᱳᱦᱟ ᱠᱟᱴ, ᱥᱤᱥᱩ, ᱱᱚᱣᱟ ᱠᱚ᱾ ᱟᱨ ᱱᱚᱣᱟ ᱨᱮᱱᱟᱜ ᱚᱵᱚᱥᱛᱷᱟᱱ ᱫᱚ ᱚᱠᱟᱨᱮ? ᱱᱚᱣᱟ ᱢᱟᱱᱮ ᱠᱨᱟᱱᱛᱤᱭᱚ ᱪᱤᱨᱚᱦᱚᱨᱤᱛ ᱵᱚᱱᱚᱵᱷᱩᱢᱤ ᱡᱟᱦᱟᱸ ᱢᱮᱱᱫᱟᱭ ᱡᱮ ᱯᱚᱥᱪᱤᱢ ᱜᱷᱟᱴ ᱯᱚᱨᱵᱚᱛ ᱨᱮᱱᱟᱜ ᱯᱚᱥᱪᱤᱢᱟᱝᱥᱚ ᱟᱨ ᱢᱮᱜᱷᱟᱞᱚᱭ ᱢᱟᱞᱵᱷᱩᱢᱤ ᱟᱨ ᱟᱱᱫᱟᱢᱟᱱ ᱱᱤᱠᱳᱵᱚᱨ ᱫᱤᱯᱯᱩᱧᱡᱚ, ᱞᱟᱠᱠᱷᱟᱫᱤᱯ, ᱱᱚᱣᱟ ᱠᱚᱨᱮ᱾ ᱟᱨ ᱱᱚᱰᱮᱱᱟᱜ ᱫᱟᱨᱮ ᱠᱚᱨᱮᱱᱟᱜ ᱵᱳᱭᱥᱤᱥᱴᱚ ᱪᱮᱫ? ᱢᱮᱱᱫᱟᱭ ᱡᱮ ᱫᱟᱨᱮ ᱨᱮᱱᱟᱜ ᱥᱟᱠᱟᱢ ᱢᱟᱱᱮ ᱥᱚᱵ ᱥᱚᱢᱚᱭ ᱜᱮ ᱥᱚᱵᱩᱡ ᱛᱟᱦᱮᱱᱟ, ᱳᱭ ᱡᱚᱱᱱᱮ ᱪᱤᱨᱚᱦᱚᱨᱤᱛ ᱚᱨᱚᱱᱱᱚ ᱨᱮᱱᱟᱜ ᱩᱯᱚᱥᱛᱷᱤᱛᱤ ᱱᱚᱰᱮ ᱧᱮᱞᱚᱜᱼᱟ᱾ ᱛᱟᱨᱯᱚᱨ ᱢᱮᱱᱫᱟᱭ ᱱᱚᱰᱮ ᱫᱚ ᱵᱤᱵᱷᱤᱱᱱᱚ ᱫᱟᱨᱮ ᱠᱚᱜᱮ ᱵᱤᱵᱷᱤᱱᱱᱚ ᱨᱚᱠᱚᱢ ᱫᱟᱨᱮ ᱜᱮ ᱧᱮᱞᱚᱜᱼᱟ᱾ ᱫᱟᱨᱮ ᱠᱚᱨᱮᱱᱟᱜ ᱩᱪᱪᱚᱛᱟ ᱫᱚ ᱦᱩᱭᱩᱜ ᱠᱟᱱᱟ 40 ᱛᱷᱮᱠᱮ 50 ᱢᱤᱴᱟᱨ ᱞᱚᱢᱵᱟᱜᱼᱟ᱾ ᱟᱨ ᱚᱱᱟ ᱠᱚ ᱟᱵᱚ ᱛᱚ ᱵᱟᱰᱟᱭᱟᱵᱚᱱ ᱡᱮ ᱫᱟᱨᱮ ᱠᱷᱚᱱ ᱫᱚ ᱟᱥᱵᱟᱵ ᱯᱚᱛᱨᱚ, ᱚᱲᱟᱜ ᱠᱚᱨᱮᱱᱟᱜ ᱵᱤᱵᱷᱤᱱᱱᱚ ᱨᱚᱠᱚᱢ ᱡᱤᱱᱤᱥ ᱠᱚ ᱛᱳᱭᱨᱤᱜᱼᱟ, ᱚᱱᱟ ᱛᱚ ᱡᱷᱚᱛᱚ ᱦᱚᱲ ᱜᱮ ᱵᱟᱰᱟᱭᱟᱵᱚᱱ᱾ ᱛᱟᱨᱯᱚᱨᱮ ᱡᱟᱦᱟᱸ ᱟᱨᱫᱨᱚ ᱯᱚᱨᱱᱚᱢᱳᱪᱤ ᱚᱨᱚᱱᱱᱚ, ᱱᱚᱰᱮ ᱫᱚ ᱵᱤᱥᱴᱤᱯᱟᱛ ᱫᱚ ᱦᱩᱭᱩᱜ ᱠᱟᱱᱟ 100 ᱛᱷᱮᱠᱮ 150 ᱥᱮᱱᱴᱤᱢᱤᱴᱟᱨ, ᱟᱨ ᱩᱥᱱᱚᱛᱟ ᱫᱚ ᱛᱟᱦᱮᱱ ᱠᱟᱱᱟ 26 ᱛᱷᱮᱠᱮ 27 ᱰᱤᱜᱽᱨᱤ ᱥᱮᱞᱥᱤᱭᱟᱥ᱾ ᱟᱨ ᱚᱵᱚᱥᱛᱷᱟᱱ ᱫᱚ ᱦᱩᱭᱩᱜ ᱠᱟᱱᱟ ᱦᱤᱢᱟᱞᱚᱭ ᱨᱮᱱᱟᱜ ᱛᱚᱨᱟᱭ, ᱰᱩᱣᱟᱨᱥ, ᱱᱚᱣᱟ ᱠᱚᱨᱮ᱾ ᱟᱵᱚ ᱯᱚᱥᱪᱤᱢ ᱵᱚᱝᱜᱚ, ᱢᱚᱫᱽᱫᱷᱚ ᱯᱨᱚᱫᱮᱥ, ᱢᱤᱡᱳᱨᱟᱢ, ᱚᱱᱫᱷᱨᱚ ᱯᱨᱚᱫᱮᱥ, ᱠᱚᱨᱱᱟᱴᱚᱠ, ᱢᱚᱦᱟᱨᱟᱥᱴᱨᱚ, ᱱᱚᱣᱟ ᱠᱚᱨᱮ᱾ ᱟᱨ ᱩᱫᱵᱷᱤᱫ ᱠᱚᱫᱚ ᱠᱚ ᱦᱩᱭᱩᱜ ᱠᱟᱱᱟ ᱥᱟᱞ, ᱥᱮᱜᱩᱱ, ᱥᱤᱨᱤᱥ, ᱯᱚᱞᱟᱥ, ᱢᱚᱦᱩᱣᱟ, ᱪᱚᱱᱫᱚᱱ, ᱚᱨᱡᱩᱱ, ᱥᱤᱢᱩᱞ᱾ ᱢᱮᱱᱫᱟᱭ ᱱᱚᱣᱟ ᱫᱚ ᱮᱭ ᱠᱟᱨᱚᱱ ᱛᱮ ᱯᱚᱨᱱᱚᱢᱳᱪᱤ ᱠᱚ ᱢᱮᱱᱫᱟ ᱡᱮ ᱨᱟᱵᱟᱝ ᱫᱤᱱ ᱦᱮᱡ ᱞᱮᱱᱠᱷᱟᱱ ᱱᱚᱣᱟ ᱠᱚ ᱫᱟᱨᱮ ᱨᱮᱱᱟᱜ ᱥᱟᱠᱟᱢ ᱡᱷᱚᱛᱚ ᱧᱩᱨᱩᱜ ᱜᱮᱭᱟ᱾ ᱟᱵᱚ ᱠᱷᱮᱭᱟᱞ ᱞᱮᱠᱷᱟᱱ ᱵᱚᱱ, ᱟᱵᱚ ᱵᱚᱱ ᱧᱮᱞᱟ ᱡᱮ ᱥᱟᱞ, ᱥᱮᱜᱩᱱ, ᱱᱚᱣᱟ ᱡᱮᱢᱚᱱ ᱥᱤᱢᱩᱞ, ᱪᱚᱱᱫᱚᱱ, ᱢᱚᱦᱩᱣᱟ, ᱯᱚᱞᱟᱥ ᱡᱟ ᱢᱮᱱᱟᱜᱼᱟ, ᱡᱷᱚᱛᱚ ᱜᱮ ᱨᱟᱵᱟᱝ ᱫᱤᱱ ᱦᱮᱡ ᱞᱮᱱᱠᱷᱟᱱ ᱫᱚ ᱚᱱᱟ ᱫᱟᱨᱮ ᱠᱚᱨᱮᱱᱟᱜ ᱥᱟᱠᱟᱢ ᱠᱚ ᱡᱷᱚᱨᱟᱣ ᱧᱩᱨᱩᱜᱼᱟ᱾ ᱟᱨ ᱵᱚᱨᱥᱚ ᱵᱚᱞᱚᱭ ᱱᱚᱰᱮ ᱢᱮᱱᱫᱟᱭ ᱡᱮ ᱥᱯᱚᱥᱴᱚ ᱵᱷᱟᱵᱮ ᱞᱚᱠᱠᱷᱚ ᱠᱚᱨᱟ ᱡᱟᱭ᱾ ᱵᱚᱨᱥᱚ ᱵᱚᱞᱚᱭ ᱫᱚ ᱪᱮᱫ ᱠᱟᱱᱟ? ᱢᱤᱫᱴᱮᱱ ᱫᱟᱨᱮ ᱡᱩᱫᱤ ᱟᱵᱚ ᱚᱱᱟ ᱢᱟᱜ ᱠᱟᱛᱮ ᱡᱟᱦᱟᱸ ᱜᱩᱸᱲᱤ ᱛᱟᱦᱮᱱᱟ, ᱚᱱᱟ ᱢᱚᱫᱽᱫᱷᱮ ᱟᱵᱚ ᱵᱚᱱ ᱧᱮᱞᱟ ᱡᱮ ᱵᱤᱵᱷᱤᱱᱱᱚ ᱨᱚᱠᱚᱢ ᱫᱟᱜᱽ ᱛᱟᱦᱮᱱᱟ᱾ ᱚᱸᱰᱮ ᱚᱱᱟ ᱫᱟᱜᱽ ᱠᱚ ᱧᱮᱞᱛᱮ, ᱢᱟᱱᱮ, ᱚᱱᱩᱢᱟᱱ ᱜᱮᱭᱟ ᱠᱚ ᱵᱳᱭᱜᱟᱱᱤᱠ ᱠᱚ, ᱡᱟᱦᱟᱸᱭ ᱚᱱᱟ ᱠᱚ ᱥᱚᱢᱯᱚᱨᱠᱮ ᱵᱟᱰᱟᱭᱟᱠᱚ, ᱡᱮ ᱚᱱᱟ ᱫᱟᱨᱮ ᱛᱤᱱᱟᱹᱜ ᱫᱤᱱ ᱨᱮᱱᱟᱜ ᱯᱩᱨᱚᱱᱚ ᱠᱟᱱᱟ ᱵᱟ ᱛᱤᱱᱟᱹᱜ ᱢᱟᱨᱮ ᱜᱮᱭᱟ, ᱚᱱᱟ ᱩᱱᱠᱩ ᱵᱟᱰᱟᱭ ᱧᱟᱢᱟ ᱠᱚ ᱡᱮ ᱛᱤᱱᱟᱹᱜ ᱫᱤᱱ ᱫᱷᱚᱨᱮ ᱚᱱᱟ ᱛᱤᱱᱟᱹᱜ ᱯᱩᱨᱚᱱᱚ ᱠᱟᱱᱟ, ᱚᱱᱟ ᱵᱟᱰᱟᱭ ᱧᱟᱢᱚᱜᱼᱟ᱾ ভারতের অধিকাংশ বনভূমি আর্দ্র পর্ণমোচী প্রকৃতি। ᱛᱟᱨᱯᱚᱨ ᱱᱚᱰᱮ ᱥᱩᱥᱠᱚ ᱯᱚᱨᱱᱚᱢᱳᱪᱤ ᱚᱨᱚᱱᱱᱚ ᱢᱮᱱᱟᱜ ᱛᱟᱵᱚᱱᱟ᱾ ᱱᱚᱰᱮᱱᱟᱜ ᱡᱚᱞᱚᱵᱟᱭᱩ ᱫᱚ ᱦᱩᱭᱩᱜ ᱠᱟᱱᱟ 50 ᱛᱷᱮᱠᱮ 100 ᱥᱮᱱᱴᱤᱢᱤᱴᱟᱨ ᱵᱤᱥᱴᱤᱯᱟᱛ ᱦᱩᱭᱩᱜᱼᱟ ᱱᱚᱰᱮ, ᱟᱨ ᱜᱚᱲ ᱩᱥᱱᱚᱛᱟ ᱫᱚ 25 ᱰᱤᱜᱽᱨᱤ ᱥᱮᱱᱴᱤᱜᱨᱮᱰ ᱛᱟᱦᱮᱱ ᱠᱟᱱᱟ᱾ ᱚᱵᱚᱥᱛᱷᱟᱱ ᱫᱚ ᱦᱩᱭᱩᱜ ᱠᱟᱱᱟ ᱢᱚᱦᱟᱨᱟᱥᱴᱨᱚ, ᱜᱩᱡᱽᱨᱟᱴ, ᱪᱷᱚᱛᱛᱤᱥᱜᱚᱲ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱚᱱᱫᱷᱨᱚ ᱯᱨᱚᱫᱮᱥ, ᱯᱟᱧᱡᱟᱵᱽ, ᱦᱚᱨᱤᱭᱟᱱᱟ, ᱱᱚᱣᱟ ᱠᱚᱨᱮ᱾ ᱟᱨ ᱱᱚᱰᱮ ᱫᱚ ᱢᱮᱱᱫᱟᱭ ᱡᱮᱦᱮᱛᱩ ᱠᱟᱹᱴᱤᱡ ᱠᱚᱢ ᱧᱚᱜ ᱫᱟᱜ ᱦᱩᱭᱩᱜ ᱠᱟᱱᱟ, ᱥᱮᱭ ᱠᱟᱨᱚᱱᱮ ᱱᱚᱰᱮ ᱫᱚ ᱠᱟᱸᱴᱟ ᱡᱩᱠᱛᱚ ᱫᱟᱨᱮ ᱠᱚ ᱧᱮᱞᱚᱜ ᱠᱟᱱᱟ, ᱡᱮᱢᱚᱱ ᱵᱟᱵᱞᱟ, ᱠᱷᱮᱡᱩᱨ, ᱠᱩᱞ, ᱯᱚᱞᱟᱥ, ᱱᱚᱣᱟ ᱠᱚ᱾ ᱟᱨ ᱱᱚᱰᱮ ᱦᱚᱸ ᱢᱮᱱᱫᱟᱭ ᱥᱤᱛᱠᱟᱞ ᱨᱮᱫᱚ ᱫᱟᱨᱮ ᱠᱚᱨᱮᱱᱟᱜ ᱥᱟᱠᱟᱢ ᱡᱷᱚᱨᱟᱣ ᱧᱩᱨᱩᱜ ᱠᱟᱱᱟ, ᱩᱪᱪᱚᱛᱟ ᱵᱮᱥᱤ ᱵᱟᱝ ᱦᱩᱭᱩᱜ ᱜᱮᱭᱟ᱾ ᱟᱨ ᱱᱚᱰᱮ ᱫᱚ ᱢᱮᱱᱫᱟᱭ ᱡᱮ ᱛᱨᱤᱱᱚᱵᱷᱩᱢᱤ ᱧᱮᱞᱚᱜᱼᱟ᱾ আর ঘাসের প্রাধান্য থাকায় এই অঞ্চলকে ভারতের সাভানা বলা হয়। ᱛᱟᱦᱚᱞᱮ ᱱᱚᱰᱮ ᱡᱮᱢᱚᱱ ᱤᱢᱯᱚᱨᱴᱮᱱᱴ ᱢᱮᱱᱟᱜ ᱛᱟᱵᱚᱱᱟ ᱡᱮ ᱵᱷᱟᱨᱚᱛᱮᱨ ᱥᱟᱵᱟᱱᱟ ᱫᱚ ᱚᱠᱟ ᱚᱧᱪᱚᱞ ᱠᱚ ᱢᱮᱛᱟᱜᱼᱟ? ᱛᱟᱦᱚᱞᱮ ᱚᱠᱟ ᱵᱚᱱᱚᱵᱷᱩᱢᱤ ᱠᱚ ᱢᱮᱛᱟᱜᱼᱟ? ᱥᱩᱥᱠᱚ ᱯᱚᱨᱱᱚᱢᱳᱪᱤ ᱚᱨᱚᱱᱱᱚ ᱫᱚ ᱛᱟᱦᱚᱞᱮ ᱱᱚᱣᱟ ᱵᱷᱟᱨᱚᱛᱮᱨ ᱥᱟᱵᱟᱱᱟ ᱠᱚ ᱢᱮᱛᱟᱜ ᱠᱟᱱᱟ᱾ ᱟᱨ ᱱᱚᱰᱮ ᱜᱮ ᱧᱟᱢᱚᱜᱼᱟ ᱡᱟᱦᱟᱸ ᱥᱟᱵᱟᱭ ᱜᱷᱟᱥ, ᱚᱱᱟ ᱠᱷᱚᱱ ᱠᱟᱜᱚᱡᱽ ᱛᱳᱭᱨᱤᱜ ᱠᱟᱱᱟ᱾ ᱱᱚᱣᱟ ᱯᱚᱭᱮᱱᱴ ᱦᱚᱸ ᱤᱢᱯᱚᱨᱴᱮᱱᱴ ᱜᱮ ᱛᱟᱵᱚᱱᱟ ᱡᱮ ᱥᱟᱵᱟᱭ ᱠᱟᱜᱚᱡᱽ ᱛᱚ, ᱢᱟᱱᱮ ᱥᱟᱵᱟᱭ ᱜᱷᱟᱥ ᱫᱤᱭᱮ ᱫᱚ ᱪᱮᱫ ᱦᱩᱭᱩᱜᱼᱟ? ᱠᱟᱜᱚᱡᱽ ᱛᱳᱭᱨᱤᱜ ᱛᱟᱵᱚᱱᱟ᱾ ᱛᱟᱨᱯᱚᱨ ᱱᱚᱰᱮ ᱠᱤᱪᱷᱩ ᱤᱢᱯᱚᱨᱴᱮᱱᱴ ᱢᱮᱱᱟᱜᱼᱟ, বনভূমিকে সবুজ সোনা বলা হয়। ᱛᱟᱨᱯᱚᱨ 1952 ᱥᱟᱞ ᱨᱮ ᱡᱟᱛᱤᱭᱚ ᱵᱚᱱ ᱱᱤᱛᱤ ᱜᱨᱚᱦᱚᱱ ᱞᱮᱱᱟ᱾ ᱟᱨ 1980 ᱥᱟᱞ ᱨᱮᱫᱚ ᱡᱮ ᱱᱚᱣᱟ ᱵᱚᱱᱚᱵᱷᱩᱢᱤ ᱠᱚ ᱥᱚᱝᱨᱚᱠᱠᱷᱚᱱ ᱦᱩᱭᱩᱜᱼᱟ, ᱚᱱᱟ ᱟᱭᱤᱱ ᱪᱟᱹᱞᱩ ᱞᱮᱱᱟ᱾ ᱟᱨ ᱟᱵᱚ ᱯᱚᱥᱪᱤᱢ ᱵᱚᱝᱜᱚ ᱨᱮᱫᱚ ᱟᱨᱫᱨᱚ ᱯᱚᱨᱱᱚᱢᱳᱪᱤ ᱢᱳᱣᱥᱩᱢᱤ ᱵᱚᱱᱚᱵᱷᱩᱢᱤ ᱜᱮ ᱵᱮᱥᱤ ᱧᱮᱞᱚᱜᱼᱟ᱾ ᱞᱟᱠᱠᱷᱟᱫᱤᱯ ᱨᱮᱫᱚ ᱢᱮᱱᱫᱟᱭ ᱠᱳᱱᱳ ᱵᱚᱱ ᱵᱟᱹᱱᱩᱜᱼᱟ, ᱢᱟᱛᱷᱟᱯᱤᱪᱷᱩ ᱵᱚᱱᱚᱵᱷᱩᱢᱤ ᱥᱚᱵᱪᱮᱭᱮ ᱵᱮᱥᱤ ᱚᱨᱩᱱᱟᱪᱚᱞ ᱯᱨᱚᱫᱮᱥ ᱨᱮ᱾ ᱟᱨ ᱱᱚᱰᱮ ᱡᱮᱢᱚᱱ ᱱᱚᱣᱟ ᱤᱢᱯᱚᱨᱴᱮᱱᱴ ᱜᱮ ᱛᱟᱵᱚᱱᱟ, ᱵᱤᱥᱥᱚ ᱚᱨᱚᱱᱱᱚ ᱫᱤᱵᱚᱥ ᱫᱚ ᱚᱠᱟ ᱫᱤᱱ ᱵᱚᱱ ᱯᱟᱞᱚᱱ ᱫᱟ? 21ᱥᱮ ᱢᱟᱨᱪ ᱛᱟᱦᱚᱞᱮ ᱵᱤᱥᱥᱚ ᱚᱨᱚᱱᱱᱚ ᱫᱤᱵᱚᱥ ᱦᱩᱭᱮᱱ ᱛᱟᱵᱚᱱᱟ᱾ ᱛᱟᱨᱯᱚᱨ ᱠᱨᱟᱱᱛᱤᱭᱚ ᱢᱚᱨᱩ ᱩᱫᱵᱷᱤᱫ, ᱱᱚᱰᱮ ᱡᱮᱢᱚᱱ ᱱᱚᱰᱮᱱᱟᱜ ᱜᱚᱲ ᱩᱥᱱᱚᱛᱟ ᱛᱟᱦᱮᱱ ᱠᱟᱱᱟ 35 ᱰᱤᱜᱽᱨᱤ ᱛᱷᱮᱠᱮ 45 ᱰᱤᱜᱽᱨᱤ ᱥᱮᱞᱥᱤᱭᱟᱥ, ᱵᱟᱨᱥᱤᱠ ᱵᱤᱥᱴᱤᱯᱟᱛ ᱫᱚ 50 ᱥᱮᱢᱤ ᱠᱷᱚᱱ ᱦᱚᱸ ᱠᱚᱢ᱾ ᱱᱚᱣᱟ ᱫᱚ ᱚᱠᱟ ᱠᱚ ᱡᱟᱭᱜᱟ ᱨᱮ ᱧᱮᱞᱚᱜ ᱠᱟᱱᱟ? ᱨᱟᱡᱚᱥᱛᱷᱟᱱ, ᱠᱚᱪᱪᱷᱚ, ᱠᱟᱛᱷᱤᱭᱟᱵᱟᱲ ᱩᱯᱚᱫᱽᱫᱤᱯ, ᱫᱟᱠᱠᱷᱤᱱᱟᱛᱛᱚ ᱢᱟᱞᱚᱵᱷᱩᱢᱤ, ᱚᱱᱟ ᱠᱚᱨᱮ᱾ ᱟᱨ ᱱᱚᱰᱮᱱᱟᱜ ᱩᱫᱵᱷᱤᱫ ᱫᱚ ᱦᱩᱭᱩᱜ ᱠᱟᱱᱟᱭ ᱵᱟᱵᱞᱟ, ᱠᱷᱮᱡᱩᱨ, ᱯᱷᱚᱱᱤᱢᱚᱱᱥᱟ, ᱡᱩᱞᱤᱯᱷᱞᱳᱨᱟ᱾ ᱱᱚᱰᱮ ᱦᱚᱸ ᱠᱮᱠᱴᱟᱥ ᱚᱨᱛᱷᱟᱛ ᱠᱟᱸᱴᱟ ᱡᱟᱛᱤᱭᱚ ᱩᱫᱵᱷᱤᱫ ᱱᱚᱰᱮ ᱦᱚᱸᱠᱚ ᱧᱮᱞᱚᱜ ᱠᱟᱱᱟ᱾ ᱟᱨ ᱱᱚᱰᱮ ᱡᱟᱦᱟᱸᱭ ᱩᱫᱵᱷᱤᱫ ᱠᱚ ᱧᱮᱞᱚᱜ ᱠᱟᱱᱟ ᱠᱚ, ᱩᱱᱠᱩ ᱫᱚ ᱪᱮᱞᱮ ᱵᱚᱱ ᱢᱮᱛᱟ ᱠᱚ ᱠᱟᱱᱟ? ᱡᱮᱨᱳᱯᱷᱟᱭᱤᱴ ᱵᱟ ᱞᱚᱵᱚᱱᱟᱢᱵᱩ ᱩᱫᱵᱷᱤᱫ᱾ পাতাগুলি কাঁটায় রূপান্তরিত হয়। ᱯᱷᱚᱱᱤᱢᱚᱱᱥᱟ ᱨᱮᱱᱟᱜ ᱟᱵᱚ ᱵᱚᱱ ᱵᱟᱰᱟᱭᱟ ᱡᱮ ᱚᱱᱟ ᱯᱟᱛᱟ ᱠᱚ, ᱠᱷᱮᱡᱩᱨ ᱨᱮᱱᱟᱜ ᱦᱚᱸ ᱚᱱᱟ ᱠᱚ ᱡᱮᱢᱚᱱ ᱠᱟᱸᱴᱟ ᱴᱟᱭᱤᱯ ᱜᱮᱭᱟ, ᱵᱟᱵᱞᱟ ᱨᱮᱱᱟᱜ ᱦᱚᱸ᱾ ᱟᱨ ᱡᱟᱞᱟᱱᱤ ᱠᱟᱪ, ᱚᱱᱟ ᱠᱚᱫᱚ ᱡᱚᱛᱚ ᱦᱚᱲ ᱜᱮ ᱵᱟᱰᱟᱭᱟᱵᱚᱱ᱾ ᱛᱟᱨᱯᱚᱨ ᱱᱚᱰᱮ ᱢᱮᱱᱫᱟᱭ ᱡᱮ ᱯᱟᱨᱵᱚᱛᱛᱚ ᱚᱧᱪᱚᱞ ᱨᱮᱱᱟᱜ ᱵᱚᱱᱚᱵᱷᱩᱢᱤ ᱵᱟ ᱦᱤᱢᱟᱞᱚᱭᱟᱱ ᱯᱷᱚᱨᱮᱥᱴ ᱡᱟᱦᱟᱸ, ᱱᱚᱣᱟ ᱫᱚ ᱢᱮᱱᱫᱟᱭ 75 ᱛᱷᱮᱠᱮ 125 ᱥᱮᱱᱴᱤᱢᱤᱴᱟᱨ ᱵᱤᱥᱴᱤᱯᱟᱛ ᱱᱚᱰᱮ ᱫᱚ ᱦᱩᱭᱩᱜᱼᱟ᱾ ᱟᱨ ᱩᱪᱪᱚᱛᱟ ᱫᱚ ᱱᱚᱰᱮᱱᱟᱜ ᱩᱥᱱᱚᱛᱟ ᱫᱚ, ᱩᱪᱪᱚᱛᱟ ᱫᱚ ᱵᱟᱝ, ᱱᱚᱰᱮ ᱫᱚ ᱩᱥᱱᱚᱛᱟ ᱦᱩᱭᱩᱜᱼᱟ᱾ ᱩᱥᱱᱚᱛᱟ ᱫᱚ ᱦᱩᱭᱩᱜ ᱠᱟᱱᱟ 10 ᱰᱤᱜᱽᱨᱤ ᱛᱷᱮᱠᱮ 20 ᱰᱤᱜᱽᱨᱤ ᱥᱮᱞᱥᱤᱭᱟᱥ ᱟᱨ ᱚᱵᱚᱥᱛᱷᱟᱱ ᱫᱚ ᱡᱚᱢᱢᱩ ᱠᱟᱥᱢᱤᱨ, ᱚᱨᱩᱱᱟᱪᱚᱞ ᱯᱨᱚᱫᱮᱥ, ᱦᱤᱢᱟᱞᱚᱭ ᱯᱟᱨᱵᱚᱛᱛᱚ ᱚᱧᱪᱚᱞ, ᱱᱚᱣᱟ ᱠᱚᱨᱮ᱾ ᱟᱨ ᱱᱚᱰᱮ ᱯᱨᱚᱫᱷᱟᱱ ᱩᱫᱵᱷᱤᱫ ᱡᱟᱦᱟᱸᱭ ᱠᱚᱠᱚ ᱧᱮᱞᱚᱜᱼᱟ, ᱦᱤᱢᱟᱞᱚᱭ ᱯᱟᱨᱵᱚᱛᱛᱚ ᱚᱧᱪᱚᱞ ᱨᱮᱫᱚ ᱢᱮᱱᱫᱟᱭ ᱡᱮ 1000 ᱢᱤᱴᱟᱨ ᱩᱪᱪᱚᱛᱟ ᱯᱚᱨᱡᱚᱱᱛᱚ ᱱᱚᱰᱮ ᱧᱮᱞᱚᱜᱼᱟ, ᱡᱟᱦᱟᱸ ᱠᱚ ᱵᱚᱱᱚᱵᱷᱩᱢᱤ ᱦᱤᱢᱟᱞᱚᱭ ᱯᱟᱨᱵᱚᱛᱛᱚ ᱚᱧᱪᱚᱞ ᱨᱮ, ᱚᱱᱟ ᱫᱚ ᱦᱩᱭᱩᱜ ᱠᱟᱱᱟ ᱜᱚᱨᱡᱚᱱ, ᱟᱵᱞᱩᱥ, ᱱᱚᱣᱟ ᱠᱚ᱾ ᱛᱟᱨᱯᱚᱨ 1000 ᱛᱷᱮᱠᱮ 2000 ᱢᱤᱴᱟᱨ ᱩᱪᱪᱚᱛᱟ ᱨᱮ ᱡᱟᱦᱟᱸ ᱯᱚᱨᱱᱚᱢᱳᱪᱤ ᱵᱚᱱᱚᱵᱷᱩᱢᱤ ᱠᱚ ᱧᱮᱞᱚᱜ ᱠᱟᱱ ᱛᱟᱵᱚᱱᱟ, ᱚᱱᱟ ᱠᱚᱫᱚ ᱳᱠ, ᱪᱮᱥᱴᱱᱟᱴ, ᱵᱤᱪ, ᱮᱥ, ᱱᱚᱣᱟ ᱠᱚ᱾ ᱛᱟᱨᱯᱚᱨ 2000 ᱛᱷᱮᱠᱮ 4000 ᱢᱤᱴᱟᱨ ᱩᱪᱪᱚᱛᱟ ᱨᱮ ᱡᱟᱦᱟᱸ, ᱚᱱᱟ ᱫᱚ ᱦᱩᱭᱩᱜ ᱛᱟᱵᱚᱱᱟ ᱯᱟᱭᱤᱱ, ᱯᱷᱟᱨ, ᱵᱟᱨᱪ, ᱥᱤᱰᱟᱨ, ᱱᱚᱣᱟ ᱠᱚ᱾ ᱟᱨ 4000 ᱢᱤᱴᱟᱨ ᱠᱷᱚᱱ ᱦᱚᱸ ᱵᱮᱥᱤ ᱩᱪᱪᱚᱛᱟ ᱨᱮ ᱡᱟᱦᱟᱸ ᱠᱚ ᱟᱞᱯᱤᱭᱚ ᱵᱚᱱᱚᱵᱷᱩᱢᱤ, ᱡᱟᱦᱟᱸ ᱱᱚᱣᱟ ᱫᱚ ᱡᱩᱱᱤᱯᱟᱨ, ᱨᱳᱰᱳᱰᱮᱱᱰᱨᱚᱱ, ᱚᱱᱟ ᱠᱚ᱾ ᱛᱟᱨᱯᱚᱨ ᱢᱩᱪᱟᱹᱫ ᱨᱮ ᱢᱮᱱᱟᱜ ᱛᱟᱵᱚᱱᱟ ᱢᱮᱱᱜᱨᱳᱵᱷ ᱵᱚᱱᱚᱵᱷᱩᱢᱤ᱾ ᱱᱚᱣᱟ ᱡᱮᱢᱚᱱ ᱜᱚᱝᱜᱟ, ᱜᱳᱫᱟᱵᱚᱨᱤ, ᱠᱨᱤᱥᱱᱟ, ᱠᱟᱵᱮᱨᱤ, ᱚᱱᱟ ᱠᱚ ᱱᱟᱹᱭ ᱨᱮᱱᱟᱜ ᱡᱟᱦᱟᱸ ᱵᱚᱫᱤᱯ ᱚᱧᱪᱚᱞ ᱚᱸᱰᱮ᱾ ᱟᱨ ᱯᱨᱚᱫᱷᱟᱱ ᱩᱫᱵᱷᱤᱫ ᱫᱚ ᱦᱩᱭᱩᱜ ᱠᱟᱱᱟ ᱥᱩᱱᱫᱚᱨᱤ, ᱜᱚᱨᱟᱱ, ᱜᱮᱣᱟ, ᱜᱳᱞᱯᱟᱛᱟ, ᱠᱮᱣᱲᱟ, ᱦᱮᱛᱟᱞ, ᱦᱳᱜᱽᱞᱟ, ᱱᱚᱣᱟ ᱠᱚ᱾ ᱱᱚᱰᱮ ᱢᱮᱱᱫᱟᱭ ᱡᱮ ᱡᱳᱣᱟᱨ ᱵᱷᱟᱴᱟ ᱥᱚᱢᱚᱭ ᱥᱚᱢᱩᱫᱨᱚ ᱨᱮᱱᱟᱜ ᱱᱳᱱᱟ ᱫᱟᱜ ᱯᱨᱚᱵᱮᱥ ᱫᱟᱭ, ᱫᱤᱭᱮ ᱱᱩᱠᱩ ᱩᱫᱵᱷᱤᱫ ᱠᱚ ᱢᱚᱫᱽᱫᱷᱮ ᱪᱮᱫ ᱧᱮᱞᱚᱜ ᱠᱟᱱᱟ? ᱢᱟᱱᱮ ᱥᱟᱥᱢᱩᱞ ᱟᱨ ᱴᱷᱮᱥᱢᱩᱞ ᱧᱮᱞᱚᱜ ᱠᱟᱱᱟ᱾ ᱛᱟᱦᱚᱞᱮ ᱱᱚᱰᱮ ᱡᱩᱫᱤ ᱟᱵᱚ ᱢᱮᱛᱟ ᱵᱚᱱᱟ ᱠᱚ, ᱱᱚᱰᱮ ᱦᱚᱭᱛᱳ ᱚᱯᱥᱚᱱ ᱮᱢᱟᱜ ᱵᱚᱱᱟ ᱠᱚ ᱡᱮ ᱠᱳᱱ ᱜᱟছে ঠেসমূল এবং শ্বাসমূল দেখা যায়, ᱦᱚᱭᱛᱳ ᱚᱯᱥᱚᱱ ᱠᱚᱠᱚ ᱮᱢ ᱠᱮᱫ ᱛᱟᱵᱚᱱᱟ, ᱩᱱ ᱠᱷᱮᱛᱨᱮ ᱱᱚᱣᱟ ᱩᱫᱟᱦᱚᱨᱚᱱ ᱠᱚ ᱟᱵᱚ ᱢᱚᱱᱮ ᱫᱚᱦᱚᱭ ᱦᱩᱭᱩᱜ ᱛᱟᱵᱚᱱᱟ, ᱥᱩᱱᱫᱚᱨᱤ, ᱜᱚᱨᱟᱱ, ᱜᱮᱣᱟ, ᱦᱮᱛᱟᱞ, ᱱᱚᱣᱟ ᱠᱚ, ᱜᱳᱞᱯᱟᱛᱟ, ᱠᱮᱣᱲᱟ, ᱱᱚᱣᱟ ᱠᱚ᱾ ᱛᱟᱨᱯᱚᱨ ᱱᱚᱰᱮ ᱢᱮᱱᱫᱟᱭ ᱡᱮ ᱚᱸᱰᱮ ᱡᱟᱦᱟᱸ ᱜᱳᱞ ᱯᱟᱛᱟ, ᱚᱨᱛᱷᱟᱛ ᱚᱱᱟ ᱠᱚ ᱯᱟᱛᱟ ᱨᱮᱱᱟᱜ ᱥᱟᱭᱤᱡᱽ ᱠᱚᱫᱚ ᱵᱚᱲᱚ ᱦᱩᱭᱩᱜ ᱜᱮᱭᱟ ᱡᱚᱱᱱᱮ ᱚᱱᱟ ᱠᱚᱫᱚ ᱚᱲᱟᱜ ᱫᱟᱵ ᱠᱷᱮᱛᱨᱮ ᱦᱚᱸ ᱠᱟᱡᱽ ᱨᱮ ᱞᱟᱜᱟᱜᱼᱟ᱾ ᱛᱟᱨᱯᱚᱨ ᱜᱚᱝᱜᱟ ᱨᱮᱱᱟᱜ ᱵᱚᱫᱤᱯ ᱚᱧᱪᱚᱞ ᱡᱟᱦᱟᱸ ᱢᱮᱱᱜᱨᱳᱵᱷ ᱵᱚᱱᱚᱵᱷᱩᱢᱤ ᱢᱮᱱᱟᱜ ᱛᱟᱵᱚᱱᱟ, ᱚᱸᱰᱮ ᱚᱱᱟᱜᱮ ᱢᱮᱱᱫᱟᱭ ᱚᱸᱰᱮ ᱫᱚ ᱥᱩᱱᱫᱚᱨᱤ ᱫᱟᱨᱮ ᱨᱮᱱᱟᱜ ᱯᱨᱟᱫᱷᱟᱱᱱᱚ ᱢᱮᱱᱟᱜᱼᱟ᱾ ᱟᱨ ᱥᱩᱱᱫᱚᱨᱵᱚᱱ ᱫᱚ ᱦᱩᱭᱩᱜ ᱠᱟᱱ ᱛᱟᱵᱚᱱᱟ ᱯᱨᱤᱛᱷᱤᱵᱤᱨ ᱵᱨᱤᱦᱚᱛᱛᱚᱢᱚ ᱢᱮᱱᱜᱨᱳᱵᱷ ᱚᱨᱚᱱᱱᱚ᱾ ᱱᱚᱰᱮ ᱛᱟᱦᱚᱞᱮ ᱱᱚᱣᱟ ᱤᱢᱯᱚᱨᱴᱮᱱᱴ ᱜᱮᱛᱟ ᱵᱚᱱᱟ ᱡᱮ ᱥᱩᱱᱫᱚᱨᱵᱚᱱ ᱫᱚ ᱯᱨᱤᱛᱷᱤᱵᱤ ᱨᱮᱱᱟᱜ ᱵᱨᱤᱦᱚᱛᱛᱚᱢᱚ ᱢᱮᱱᱜᱨᱳᱵᱷ ᱚᱨᱚᱱᱱᱚ ᱠᱟᱱ ᱛᱟᱵᱚᱱᱟ᱾ ᱟᱨ ᱛᱟᱢᱤᱞᱱᱟᱲᱩ ᱨᱮᱱᱟᱜ ᱯᱤᱪᱷᱟᱵᱷᱚᱨᱚᱢ ᱫᱚ ᱦᱩᱭᱩᱜ ᱠᱟᱱ ᱛᱟᱵᱚᱱᱟ ᱯᱨᱤᱛᱷᱤᱵᱤ ᱨᱮᱱᱟᱜ ᱫᱤᱛᱤᱭᱚ ᱵᱨᱤᱦᱚᱛᱛᱚᱢᱚ ᱢᱮᱱᱜᱨᱳᱵᱷ ᱚᱨᱚᱱᱱᱚ᱾ ᱯᱨᱚᱛᱷᱚᱢ ᱫᱚ ᱛᱟᱦᱚᱞᱮ ᱥᱩᱱᱫᱚᱨᱵᱚᱱ ᱦᱩᱭᱮᱱ ᱛᱟᱵᱚᱱᱟᱭ, ᱟᱨ ᱫᱤᱛᱤᱭᱚ ᱫᱚ ᱦᱩᱭᱮᱱ ᱛᱟᱵᱚᱱᱟᱭ ᱯᱤᱪᱷᱟᱵᱷᱚᱨᱚᱢ, ᱛᱟᱢᱤᱞᱱᱟᱲᱩ ᱨᱮᱱᱟᱜ᱾ ᱛᱟᱨᱯᱚᱨ ᱱᱚᱰᱮ ᱢᱮᱱᱫᱟᱭ ᱡᱚᱨᱟᱭᱩᱡ ᱚᱝᱠᱩᱨᱳᱫᱜᱚᱢ᱾ ᱡᱚᱨᱟᱭᱩᱡ ᱚᱝᱠᱩᱨᱳᱫᱜᱚᱢ ᱫᱚ ᱪᱮᱫ ᱠᱟᱱ ᱛᱟᱵᱚᱱᱟ? ᱡᱮ ᱫᱟᱨᱮ ᱨᱮ ᱡᱟᱦᱟᱸ ᱡᱚᱜ ᱠᱟᱱᱟ, ᱚᱱᱮ ᱡᱮᱢᱚᱱ ᱥᱩᱱᱫᱚᱨᱤ, ᱜᱚᱨᱟᱱ, ᱜᱮᱣᱟ, ᱦᱮᱛᱟᱞ, ᱚᱱᱟ ᱠᱚ ᱡᱟᱦᱟᱸ, ᱚᱸᱰᱮ ᱡᱟᱦᱟᱸ ᱞᱟᱹᱭᱫᱟᱭ ᱡᱮ ᱚᱱᱟ ᱡᱟᱦᱟᱸ ᱫᱟᱨᱮ ᱠᱚ ᱢᱮᱱᱟᱜᱼᱟ, ᱚᱱᱮ ᱫᱟᱨᱮ ᱨᱮ ᱡᱟᱦᱟᱸ ᱡᱚ ᱛᱟᱦᱮᱱᱟ, ᱚᱱᱟ ᱢᱟᱱᱮ ᱫᱟᱨᱮ ᱨᱮ ᱢᱟᱱᱮ ᱛᱟᱦᱮᱸ ᱚᱵᱚᱥᱛᱷᱟ ᱨᱮᱜᱮ ᱚᱸᱰᱮ ᱚᱱᱟ ᱫᱟᱨᱮ ᱨᱮᱱᱟᱜ ᱡᱟᱦᱟᱸ ᱵᱤᱡᱽ ᱵᱟ ᱤᱛᱟᱹ ᱵᱚᱱ ᱞᱟᱹᱭᱫᱟ, ᱚᱱᱟ ᱢᱚᱫᱽᱫᱷᱮ ᱞᱟᱹᱭᱫᱟᱭ ᱡᱮ ᱚᱝᱠᱩᱨᱚᱜ ᱠᱟᱱᱟ, ᱚᱨᱛᱷᱟᱛ ᱚᱝᱠᱩᱨᱳᱫᱜᱚᱢ ᱚᱸᱰᱮ ᱦᱩᱭᱩᱜ ᱠᱟᱱᱟ᱾ ᱢᱟᱱᱮ ᱚᱸᱰᱮ ᱜᱮ ᱚᱱᱟ ᱢᱟᱱᱮ ᱤᱛᱟᱹ ᱠᱷᱚᱱ ᱡᱟᱦᱟᱸ ᱫᱟᱨᱮ ᱪᱷᱳᱴᱳ ᱠᱚᱨᱮ ᱡᱟᱦᱟᱸ ᱚᱝᱠᱩᱨᱳᱫᱜᱚᱢ ᱵᱚᱱ ᱢᱮᱱᱫᱟ, ᱡᱮᱢᱚᱱ ᱟᱵᱚ ᱪᱷᱳᱞᱟ ᱵᱚᱱ ᱞᱚᱦᱚᱫ ᱞᱮᱠᱷᱟᱱ ᱡᱮᱢᱚᱱ ᱚᱱᱟ ᱫᱟᱨᱮ ᱩᱰᱩᱝ ᱡᱚᱱᱱᱮ ᱚᱝᱠᱩᱨᱳᱫᱜᱚᱢ ᱦᱩᱭᱩᱜᱼᱟ, ᱚᱱᱠᱟ ᱴᱟᱭᱤᱯ ᱜᱮ ᱞᱟᱹᱭᱫᱟᱭ, ᱚᱱᱟ ᱦᱚᱸ ᱫᱟᱨᱮ ᱨᱮ ᱛᱟᱦᱮᱸ ᱚᱵᱚᱥᱛᱷᱟ ᱨᱮᱜᱮ ᱦᱩᱭᱩᱜ ᱠᱟᱱᱟ᱾ ᱠᱤᱱᱛᱩ ᱢᱮᱱᱫᱟᱭ ᱥᱩᱱᱫᱚᱨᱤ ᱫᱟᱨᱮ ᱨᱮᱫᱚ ᱡᱚᱨᱟᱭᱩᱡ ᱚᱝᱠᱩᱨᱳᱫᱜᱚᱢ ᱵᱟᱝ ᱧᱮᱞᱚᱜᱼᱟ᱾ ᱛᱟᱦᱚᱞᱮ ᱱᱚᱰᱮ ᱦᱚᱸ ᱱᱚᱣᱟ ᱠᱚᱥᱪᱮᱱ ᱴᱟ ᱤᱢᱯᱚᱨᱴᱮᱱᱴ ᱜᱮᱛᱟᱵᱚᱱᱟ, ᱡᱮ ᱟᱵᱚ ᱦᱚᱭᱛᱳ ᱢᱮᱛᱟ ᱵᱚᱱᱟ ᱠᱚ ᱡᱮ ᱚᱠᱟ ᱫᱟᱨᱮ ᱨᱮ ᱡᱚᱨᱟᱭᱩᱡ ᱚᱝᱠᱩᱨᱳᱫᱜᱚᱢ ᱵᱟᱝ ᱧᱮᱞᱚᱜᱼᱟ, ᱦᱚᱭᱛᱳ ᱵᱤᱵᱷᱤᱱᱱᱚ ᱨᱚᱠᱚᱢ ᱚᱯᱥᱚᱱ ᱛᱟᱦᱮᱸᱭᱮᱱᱟ, ᱚᱱᱟ ᱢᱚᱫᱽᱫᱷᱮ ᱟᱵᱚ ᱛᱟᱦᱚᱞᱮ ᱥᱩᱱᱫᱚᱨᱤ ᱫᱟᱨᱮ ᱨᱮ ᱱᱚᱣᱟ ᱢᱚᱱᱮ ᱫᱚᱦᱚᱭ ᱦᱩᱭᱩᱜ ᱛᱟᱵᱚᱱᱟ ᱡᱮ ᱥᱩᱱᱫᱚᱨᱤ ᱫᱟᱨᱮ ᱨᱮᱫᱚ ᱡᱚᱨᱟᱭᱩᱡ ᱚᱝᱠᱩᱨᱳᱫᱜᱚᱢ ᱵᱟᱝ ᱧᱮᱞᱚᱜᱼᱟ᱾ ᱚᱱᱟ ᱵᱟᱫᱮ ᱡᱟᱦᱟᱸ ᱫᱟᱨᱮ ᱠᱚ ᱢᱮᱱᱟᱜᱼᱟ, ᱡᱮᱢᱚᱱ ᱱᱚᱰᱮ ᱜᱚᱨᱟᱱ, ᱜᱮᱣᱟ, ᱜᱳᱞᱯᱟᱛᱟ, ᱠᱮᱣᱲᱟ, ᱦᱮᱛᱟᱞ, ᱱᱚᱣᱟ ᱠᱚ ᱢᱚᱫᱽᱫᱷᱮ ᱫᱚ ᱧᱮᱞᱚᱜᱼᱟ᱾ ᱱᱚᱰᱮ ᱞᱟᱹᱭᱫᱟᱭ ᱡᱟᱦᱟᱸ ᱟᱵᱚᱣᱟᱜ ᱥᱩᱱᱫᱚᱨᱵᱚᱱ ᱨᱮ ᱢᱮᱱᱜᱨᱳᱵᱷ ᱚᱨᱚᱱᱱᱚ, ᱚᱱᱟ ᱨᱮᱱᱟᱜ ᱫᱳᱭᱨᱜᱷᱚ ᱫᱚ ᱦᱩᱭᱩᱜ ᱠᱟᱱ ᱛᱟᱵᱚᱱᱟ 4740 ᱵᱚᱨᱜᱚ ᱠᱤᱞᱳᱢᱤᱴᱟᱨ ᱟᱭᱚᱛᱚᱱ ᱡᱟᱦᱟᱸ᱾ ᱟᱨ ᱱᱚᱣᱟ ᱢᱚᱫᱽᱫᱷᱮ ᱢᱮᱱᱫᱟᱭ ᱟᱵᱚ ᱯᱚᱥᱪᱤᱢ ᱵᱚᱝᱜᱚ ᱨᱮᱜᱮ ᱵᱮᱥᱤ ᱮᱨᱤᱭᱟ ᱡᱩᱲᱮ ᱢᱮᱱᱟᱜᱼᱟ, 2106 ᱵᱚᱨᱜᱚ ᱠᱤᱞᱳᱢᱤᱴᱟᱨ ᱡᱩᱲᱮ᱾ ᱛᱟᱨᱯᱚᱨ ᱱᱤᱛᱚᱜ ᱫᱚ ᱟᱵᱚ ᱧᱮᱞᱟᱵᱚᱱ ᱡᱮ ᱵᱤᱵᱷᱤᱱᱱᱚ ᱫᱤᱥᱚᱢ ᱨᱮᱱᱟᱜ ᱡᱟᱦᱟᱸ ᱛᱨᱤᱱᱚᱵᱷᱩᱢᱤ ᱠᱚ ᱛᱟᱦᱮᱱᱟ, ᱚᱸᱰᱮ ᱠᱷᱚᱱ ᱟᱵᱚ ᱧᱮᱞᱟᱵᱚᱱ ᱡᱮ ᱵᱤᱵᱷᱤᱱᱱᱚ ᱯᱚᱨᱤᱠᱠᱷᱟ ᱠᱚᱨᱮ ᱜᱮ ᱟᱵᱚᱣᱟᱜ ᱦᱤᱡᱩᱜ ᱛᱟᱵᱚᱱ ᱜᱮᱭᱟ ᱡᱮ ᱵᱤᱵᱷᱤᱱᱱᱚ ᱫᱤᱥᱚᱢ ᱨᱮᱱᱟᱜ ᱛᱨᱤᱱᱚᱵᱷᱩᱢᱤ ᱠᱚ ᱚᱠᱟ ᱧᱩᱛᱩᱢ ᱛᱮ ᱯᱚᱨᱤᱪᱤᱛᱚ᱾ ᱱᱚᱰᱮ ᱡᱮᱢᱚᱱ ᱢᱮᱱᱟᱜ ᱛᱟᱵᱚᱱᱟ ᱠᱮᱱᱴᱟᱨᱵᱮᱨᱤ, ᱡᱟᱦᱟᱸ ᱫᱚ ᱱᱤᱣᱡᱤᱞᱮᱱᱰ ᱨᱮᱱᱟᱜ ᱛᱨᱤᱱᱚᱵᱷᱩᱢᱤ ᱠᱚ ᱢᱮᱛᱟᱜ ᱠᱟᱱᱟ ᱠᱮᱱᱴᱟᱨᱵᱮᱨᱤ᱾ ᱫᱚᱠᱠᱷᱤᱱ ᱟᱢᱮᱨᱤᱠᱟ ᱨᱮᱱᱟᱜ ᱫᱚ ᱯᱚᱢᱯᱟᱥ, ᱩᱛᱛᱚᱨ ᱟᱢᱮᱨᱤᱠᱟ ᱨᱮᱱᱟᱜ ᱫᱚ ᱯᱨᱮᱭᱨᱤ ᱦᱩᱭᱮᱱ ᱛᱟᱵᱚᱱᱟ᱾ ᱟᱨ ᱱᱚᱰᱮ ᱯᱩᱥᱛᱟᱡᱽ ᱡᱟᱦᱟᱸ, ᱱᱚᱣᱟ ᱫᱚ ᱦᱟᱝᱜᱮᱨᱤ᱾ ᱟᱨ ᱵᱷᱮᱱᱮᱡᱩᱭᱮᱞᱟ ᱨᱮᱱᱟᱜ ᱫᱚ ᱞᱮᱱᱳᱥ᱾ ᱛᱟᱨᱯᱚᱨᱮ ᱤᱭᱩᱨᱳᱯ ᱟᱨ ᱩᱛᱛᱚᱨ ᱮᱥᱤᱭᱟ, ᱱᱚᱰᱮᱱᱟᱜ ᱛᱨᱤᱱᱚᱵᱷᱩᱢᱤ ᱫᱚ ᱦᱩᱭᱮᱱ ᱛᱟᱵᱚᱱᱟ ᱥᱴᱮᱯᱥ, ᱟᱨ ᱤᱭᱩᱨᱳᱯ ᱟᱨ ᱮᱥᱤᱭᱟ ᱫᱚ ᱛᱳᱭᱜᱟ᱾ ᱫᱚᱠᱠᱷᱤᱱ ᱟᱯᱷᱨᱤᱠᱟ ᱫᱚ ᱦᱩᱭᱮᱱ ᱛᱟᱵᱚᱱᱟ ᱵᱷᱮᱱᱴᱥ, ᱟᱯᱷᱨᱤᱠᱟ ᱳ ᱚᱥᱴᱨᱮᱞᱤᱭᱟ ᱫᱚ ᱥᱟᱵᱟᱱᱟ, ᱟᱨ ᱚᱥᱴᱨᱮᱞᱤᱭᱟ ᱨᱮᱱᱟᱜ ᱫᱚ ᱰᱟᱣᱩᱱᱥ ᱦᱩᱭᱮᱱ ᱛᱟᱵᱚᱱᱟ, ᱟᱯᱮ ᱧᱮᱞ ᱛᱟᱵᱚᱱᱟᱯᱮ ᱵᱤᱵᱷᱤᱱᱱᱚ ᱮᱠᱡᱟᱢ ᱠᱚᱨᱮ ᱜᱮ ᱠᱚᱥᱪᱮᱱ ᱦᱤᱡᱩᱜ ᱜᱮᱭᱟ ᱢᱤᱫᱴᱮᱱ ᱵᱟᱨᱭᱟ ᱠᱟᱛᱮ᱾ ᱛᱟᱨᱯᱚᱨ ᱱᱚᱰᱮ ᱠᱮᱢᱯᱟᱥ, ᱵᱨᱟᱡᱤᱞ ᱨᱮᱱᱟᱜ ᱫᱚ ᱠᱮᱢᱯᱟᱥ ᱠᱚ ᱢᱮᱛᱟᱜ ᱠᱟᱱᱟ, ᱡᱤᱢᱵᱟᱵᱣᱮ ᱫᱚ ᱯᱟᱨᱠᱞᱮᱱᱰ, ᱱᱤᱭᱩᱡᱤᱞᱮᱱᱰ ᱨᱮᱱᱟᱜ ᱫᱚ ᱛᱩᱥᱚᱠ, ᱟᱨ ᱳᱥᱤᱭᱟᱱᱤᱭᱟ ᱟᱨ ᱱᱚᱣᱟ ᱚᱥᱴᱨᱮᱞᱤᱭᱟ, ᱱᱚᱣᱟ ᱠᱤᱱ ᱵᱟᱨᱭᱟ ᱟᱵᱟᱨ ᱢᱤᱪᱷᱮᱞ ᱦᱚᱸᱠᱚ ᱢᱮᱛᱟᱜ ᱠᱟᱱᱟ᱾ ᱟᱨ ᱟᱨᱡᱮᱱᱴᱤᱱᱟ ᱨᱮᱱᱟᱜ ᱫᱚ ᱮᱞᱜᱟᱱ ᱪᱟᱠᱳ, ᱤᱱᱫᱳᱱᱮᱥᱤᱭᱟ ᱟᱨ ᱮᱥᱤᱭᱟ ᱫᱚ ᱟᱞᱚᱝ ᱟᱞᱚᱝ, ᱟᱨ ᱵᱚᱞᱤᱵᱷᱤᱭᱟ ᱡᱟᱦᱟᱸ, ᱚᱱᱟ ᱫᱚ ᱢᱚᱱᱴᱟᱱᱟ, ᱯᱮᱨᱟᱥᱩᱭᱮ, ᱱᱚᱣᱟ ᱫᱚ ᱥᱮᱨᱳᱰᱮᱥ, ᱟᱨ ᱥᱮᱞᱵᱷᱟ, ᱫᱚᱠᱠᱷᱤᱱ ᱟᱢᱮᱨᱤᱠᱟ ᱨᱮᱱᱟᱜ ᱵᱚᱱᱚᱵᱷᱩᱢᱤ ᱫᱚ ᱥᱮᱞᱵᱷᱟ ᱧᱩᱛᱩᱢ ᱛᱮ ᱯᱚᱨᱤᱪᱤᱛᱚ ᱛᱟᱵᱚᱱ᱾ ᱡᱟᱦᱟᱸᱭᱟᱜ ᱡᱩᱫᱤ ᱡᱟᱦᱟᱱᱟᱜ ᱞᱟᱹᱭ ᱨᱮᱱᱟᱜ ᱢᱮᱱᱟᱜ ᱛᱟᱯᱮ ᱠᱷᱟᱱ ᱞᱟᱹᱭ ᱛᱟᱵᱚᱱ ᱯᱮ᱾ ᱟᱸᱡᱚᱢᱚᱜ ᱠᱟᱱᱟ ᱥᱮ ᱵᱟᱝ ᱠᱟᱹᱴᱤᱡ ᱞᱟᱹᱭ ᱛᱟᱵᱚᱱ ᱯᱮ᱾ ᱟᱸᱡᱚᱢᱮᱫ ᱛᱟᱵᱚᱱᱟᱯᱮ? ᱦᱮᱸ, ᱟᱸᱡᱚᱢᱚᱜ ᱠᱟᱱ ᱜᱮᱭᱟ᱾ ᱦᱳᱭ, ᱟᱸᱡᱚᱢᱚᱜ ᱠᱟᱱ ᱜᱮᱭᱟ᱾ ᱦᱳᱭ, ᱟᱜᱮᱨ ᱫᱤᱱ ᱟᱵᱚᱱ ᱢᱤᱫᱴᱮᱱ ᱠᱚᱥᱪᱮᱱ ᱟᱞᱳᱪᱚᱱᱟ ᱞᱮᱫᱟ ᱵᱚᱱ ᱡᱮ ᱫᱚᱠᱠᱷᱤᱱ ᱵᱷᱟᱨᱚᱛᱮᱨ ᱜᱚᱝᱜᱟ ᱫᱚ ᱚᱠᱚᱭ ᱵᱚᱱ ᱢᱮᱛᱟᱭ ᱠᱟᱱᱟ? ᱫᱤᱭᱮ ᱚᱸᱰᱮ ᱤᱧ ᱢᱮᱱ ᱞᱤᱫᱤᱧ ᱡᱮ ᱫᱚᱠᱠᱷᱤᱱ ᱵᱷᱟᱨᱚᱛᱮᱨ ᱜᱚᱝᱜᱟ ᱫᱚ ᱠᱟᱵᱮᱨᱤ ᱦᱩᱭᱩᱜ ᱛᱟᱵᱚᱱᱟᱭ᱾ ᱚᱱᱟ ᱠᱚᱥᱪᱮᱱ ᱠᱟᱵᱮᱨᱤ ᱦᱚᱸ ᱦᱩᱭᱩᱜᱼᱟᱭ, ᱟᱵᱟᱨ ᱜᱳᱫᱟᱵᱚᱨᱤ ᱦᱚᱸ ᱦᱩᱭᱩᱜᱼᱟᱭ᱾ ᱠᱟᱵᱮᱨᱤ ᱟᱨ ᱜᱳᱫᱟᱵᱚᱨᱤ᱾ ᱟᱵᱚ ᱚᱯᱥᱚᱱ ᱠᱚ ᱧᱮᱞᱟᱵᱚᱱ ᱡᱮ ᱪᱮᱫ ᱞᱮᱠᱟ ᱢᱮᱱᱟᱜ ᱛᱟᱵᱚᱱᱟ ᱚᱱᱟ ᱪᱮᱛᱟᱱ ᱨᱮ᱾ ᱯᱚᱵᱤᱛᱨᱚᱛᱟᱨ ᱫᱤᱠ ᱛᱷᱮᱠᱮ ᱫᱚ ᱟᱵᱚ ᱡᱩᱫᱤ ᱵᱚᱱ ᱞᱟᱹᱭᱟ, ᱯᱚᱵᱤᱛᱨᱚᱛᱟᱨ ᱫᱤᱠᱮ ᱢᱤᱫᱴᱮᱱ ᱫᱚ ᱦᱩᱭᱩᱜ ᱠᱟᱱ ᱛᱟᱵᱚᱱᱟᱭ ᱟᱨ ᱢᱤᱫᱴᱮᱱ ᱫᱚ ᱦᱩᱭᱩᱜ ᱠᱟᱱ ᱛᱟᱵᱚᱱᱟᱭ ᱫᱳᱭᱨᱜᱷᱚ ᱫᱤᱠ ᱫᱤᱭᱮ᱾ ᱛᱟᱨ ᱢᱚᱫᱽᱫᱷᱮ ᱟᱵᱚ ᱧᱮᱞᱟᱵᱚᱱ ᱡᱮ ᱡᱚᱠᱷᱚᱱ ᱱᱚᱝᱠᱟ ᱦᱚᱭᱛᱚ ᱢᱮᱛᱟᱜ ᱵᱚᱱᱟ ᱠᱚ ᱡᱮ ᱫᱚᱠᱠᱷᱤᱱ ᱵᱷᱟᱨᱚᱛᱮᱨ ᱜᱚᱝᱜᱟ ᱫᱚ ᱚᱠᱚᱭ ᱠᱚ ᱢᱮᱛᱟᱭᱟ, ᱚᱯᱥᱚᱱ ᱠᱚ ᱧᱮᱞᱟᱵᱚᱱ, ᱚᱱᱟ ᱡᱩᱫᱤ ᱦᱚᱭᱛᱚ ᱢᱤᱫᱴᱮᱱ ᱜᱮ ᱚᱯᱥᱚᱱ ᱛᱟᱦᱮᱸᱭᱮᱱᱟ, ᱩᱱ ᱥᱚᱢᱚᱭ ᱫᱚ ᱟᱵᱚ ᱡᱟᱦᱟᱸᱴᱟᱜ ᱜᱮ ᱛᱟᱦᱮᱱᱟ ᱚᱱᱟᱴᱟᱜ ᱮᱢᱟᱵᱚᱱ, ᱠᱟᱵᱮᱨᱤ ᱵᱟ ᱜᱳᱫᱟᱵᱚᱨᱤ ᱡᱟᱦᱟᱸ ᱜᱮ ᱛᱟᱦᱮᱱᱟ᱾ ᱟᱨ ᱡᱩᱫᱤ ᱵᱟᱱᱟᱨ ᱚᱯᱥᱚᱱ ᱛᱟᱦᱮᱱ ᱛᱟᱵᱚᱱᱟ, ᱩᱱ ᱫᱚ ᱟᱵᱚ ᱠᱟᱵᱮᱨᱤ ᱜᱮ ᱮᱢᱟᱵᱚᱱ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾